ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱱᱟᱣᱟ ᱫᱤᱱ ᱱᱟᱣᱟ ᱞᱟᱭᱤᱵᱷ ᱨᱮ ᱟᱯᱮ ᱠᱚ ᱥᱟᱞᱟᱜ ᱧᱟᱯᱟᱢ ᱦᱩᱭᱩᱜ ᱠᱟᱱᱟ, ᱨᱚᱯᱚᱲ ᱦᱩᱭᱩᱜ ᱠᱟᱱᱟ, ᱨᱚᱯᱚᱲᱚᱜ ᱞᱟᱹᱜᱤᱫ᱾ ᱟᱨ ᱟᱹᱰᱤ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ ᱦᱟᱸᱜ᱾ ᱜᱩᱰ ᱢᱚᱨᱱᱤᱝ ᱥᱟᱱᱟᱢ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱨ ᱱᱟᱥᱮ ᱫᱷᱟᱨᱟ ᱠᱟᱹᱴᱤᱡ ᱞᱟᱹᱭ ᱛᱟᱵᱚᱱ ᱯᱮ᱾ ᱟᱨ ᱤᱧ ᱱᱚᱜᱼᱚᱭ ᱛᱤᱱᱟᱹᱜ ᱜᱟᱱ 11ᱴᱟ ᱞᱮᱠᱟ ᱥᱟᱰᱮ ᱠᱟᱱᱟ ᱦᱟᱸᱜ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱜᱩᱰ ᱢᱚᱨᱱᱤᱝ, ᱥᱟᱹᱜᱩᱱ ᱡᱚᱦᱟᱨ ᱥᱮᱛᱟᱜ ᱨᱮᱭᱟᱜ᱾ ᱟᱨ ᱟᱹᱰᱤ ᱞᱚᱜᱚᱱ ᱞᱚᱜᱚᱱ ᱦᱤᱡᱩᱜ ᱛᱟᱵᱚᱱ ᱯᱮ᱾ ᱮᱱᱛᱮ ᱦᱟᱸᱜ ᱤᱧ ᱫᱚᱦᱚᱭ ᱛᱟᱵᱚᱱᱟ, ᱡᱟᱣ ᱫᱤᱱ ᱞᱮᱠᱟᱜᱮ ᱱᱚᱰᱮ ᱜᱤᱧ ᱫᱚᱦᱚᱭᱟ᱾ ᱛᱮᱦᱮᱧ ᱦᱚᱸ ᱱᱚᱰᱮ ᱜᱤᱧ ᱫᱚᱦᱚᱭᱮᱫ ᱛᱟᱵᱚᱱᱟ᱾ Turn on subscribe. ᱟᱹᱰᱤ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ ᱠᱟᱹᱴᱤᱡ ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱥᱟᱱᱟᱢ ᱜᱟᱛᱮ ᱠᱚ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ ᱪᱟᱞ ᱟᱯᱮ ᱠᱟᱱᱟ ᱦᱟᱸᱜ᱾ ᱟᱨ ᱱᱚᱛᱮ ᱨᱮᱜᱮ ᱢᱮᱨᱚᱢᱤᱧ ᱟᱲᱟᱜ ᱠᱟᱜ ᱠᱚᱣᱟ᱾ ᱛᱮᱦᱮᱧ ᱫᱚ ᱠᱟᱹᱴᱤᱡ ᱦᱚᱭ ᱮᱫᱟᱭ, ᱨᱮᱭᱟᱲ ᱨᱮᱭᱟᱲ ᱵᱩᱡᱷᱟᱹᱜ ᱠᱟᱱᱟ᱾ ᱠᱤᱪᱷᱩ ᱠᱷᱚᱱ ᱛᱟᱦᱮᱸ ᱠᱟᱛᱮ ᱦᱟᱸᱜ ᱠᱷᱟᱡ, ᱞᱟᱭᱤᱵᱷ ᱨᱮ ᱛᱟᱦᱮᱸ ᱠᱟᱛᱮ ᱦᱟᱸᱜ ᱠᱷᱟᱡ ᱛᱳᱯᱳ ᱦᱩᱭᱩᱜᱼᱟ, ᱛᱳᱯᱳ ᱟᱹᱣᱨᱤ ᱦᱩᱭᱩᱜᱼᱟ᱾ ᱟᱨ ᱪᱮᱫᱠᱟ ᱠᱞᱤᱭᱟᱨ ᱥᱟᱺᱦᱤᱡ ᱧᱟᱢᱚᱜ ᱠᱟᱱᱟ ᱥᱮ ᱵᱟᱝ, ᱚᱱᱟ ᱦᱚᱸ ᱞᱟᱹᱭ ᱛᱟᱵᱚᱱ ᱯᱮ᱾ ᱥᱟᱹᱜᱩᱱ ᱡᱚᱦᱟᱨ ᱥᱟᱱᱟᱢ ᱠᱚᱜᱮ, ᱪᱮᱫ ᱞᱮᱠᱟ ᱢᱮᱱᱟᱜ ᱯᱮ ᱛᱟᱵᱚᱱᱟ ᱞᱟᱹᱭ ᱛᱟᱵᱚᱱ ᱯᱮ ᱦᱟᱸᱜ᱾ ᱤᱧ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱟᱹᱰᱤ ᱞᱚᱜᱚᱱ ᱞᱚᱜᱚᱱ, ᱟᱹᱰᱤ ᱩᱥᱟᱹᱨᱟ ᱧᱚᱜ ᱠᱚᱢᱮᱱᱴ ᱛᱟᱵᱚᱱ ᱯᱮ᱾ ᱟᱨ ᱪᱮᱫᱠᱟ ᱦᱚᱭ ᱫᱟᱭ ᱥᱮ ᱵᱟᱝ ᱟᱯᱮ ᱥᱮᱫ? ᱟᱹᱣᱨᱤᱧ ᱛᱳᱯᱳᱱᱟ ᱦᱟᱸᱜ ᱠᱷᱟᱡ, ᱞᱟᱭᱤᱵᱷ ᱨᱮ ᱛᱟᱦᱮᱸ ᱠᱟᱛᱮ ᱦᱟᱸᱜ ᱤᱧ ᱛᱳᱯᱳᱱ ᱛᱟᱵᱚᱱᱟ᱾ ᱯᱷᱟᱥᱴ ᱞᱟᱭᱤᱠ ᱚᱠᱚᱭ ᱮᱢ ᱠᱟᱫᱟ ᱦᱟᱸᱜ, ᱟᱭᱢᱟ ᱥᱟᱨᱦᱟᱣ ᱤᱧ ᱯᱟᱦᱴᱟ ᱠᱷᱚᱱᱟᱜ᱾ ᱟᱞᱮ ᱡᱤᱭᱟᱹᱞ ᱡᱷᱟᱨᱱᱟ ᱚᱯᱷᱤᱥᱤᱭᱟᱞ, ᱡᱚᱦᱟᱨ ᱜᱮ ᱦᱤᱞᱤ ᱟᱨ ᱫᱟᱫᱟ᱾ ᱦᱤᱞᱤ ᱫᱚ ᱦᱟᱸᱜ ᱱᱤᱛᱚᱜ ᱵᱟᱹᱱᱩᱜ ᱮᱭᱟ᱾ ᱞᱟᱭᱤᱠ ᱰᱚᱱ, ᱟᱭᱢᱟ ᱥᱟᱨᱦᱟᱣ ᱡᱷᱟᱨᱱᱟ, ᱟᱭᱢᱟ ᱥᱟᱨᱦᱟᱣ᱾ ᱟᱨ ᱤᱧ ᱜᱮ ᱢᱤᱱᱟᱹᱧᱟ ᱦᱟᱸᱜ᱾ ᱦᱤᱞᱤ ᱫᱚ ᱥᱟᱠᱟᱢ ᱵᱤᱨ ᱛᱮ ᱪᱟᱞᱟᱣ ᱠᱟᱱᱟ, ᱥᱟᱠᱟᱢ ᱟᱹᱜᱩ, ᱥᱟᱨᱡᱚᱢ ᱥᱟᱠᱟᱢ ᱟᱹᱜᱩ ᱦᱟᱸᱜ, ᱥᱟᱠᱨᱟᱛ ᱞᱟᱹᱜᱤᱫ ᱛᱮ ᱦᱟᱸᱜ, ᱯᱤᱴᱷᱟᱹ ᱞᱮᱴᱚ ᱠᱚ ᱦᱟᱸᱜ ᱡᱚᱢ ᱵᱟᱲᱟ ᱦᱩᱭᱩᱜᱼᱟ, ᱚᱱᱟ ᱞᱟᱹᱜᱤᱫ ᱪᱟᱞᱟᱣ ᱠᱟᱱᱟ ᱠᱚ, ᱜᱟᱛᱮ ᱠᱚ ᱥᱟᱞᱟᱜ ᱮ ᱪᱟᱞᱟᱣ ᱠᱟᱱᱟᱭ᱾ ᱟᱨ ᱤᱧ ᱫᱚᱭ ᱢᱮᱛᱟᱹᱧ ᱠᱟᱱᱟ, "ᱢᱮᱨᱚᱢ ᱠᱚ ᱱᱚᱛᱮ ᱨᱮ ᱧᱮᱞ ᱟᱠᱚ ᱢᱮ ᱦᱟᱸᱜ᱾" ᱟᱨ ᱚᱱᱟ ᱛᱟᱭᱱᱚᱢ ᱦᱤᱡᱩᱜ ᱟᱹᱧ ᱟᱹᱰᱤ ᱞᱚᱜᱚᱱ ᱜᱮ᱾ ᱯᱮ ᱯᱩᱱ ᱦᱚᱲ ᱠᱚ ᱪᱟᱞᱟᱣ ᱠᱟᱱᱟ ᱟᱞᱮ ᱚᱲᱟᱜ ᱨᱮᱱ᱾ ᱟᱨ ᱪᱮᱫ ᱞᱮᱠᱟ ᱢᱮᱱᱟᱜ ᱢᱮᱭᱟ ᱡᱷᱟᱨᱱᱟ, ᱞᱟᱹᱭ ᱛᱟᱵᱚᱱ ᱢᱮ᱾ ᱛᱮᱦᱮᱧ ᱫᱚ ᱰᱤᱭᱩᱴᱤ ᱟᱹᱣᱨᱤᱭᱟᱜᱼᱟ ᱴᱟᱭᱤᱢ, 12 ᱵᱟᱡᱮ ᱛᱮᱢ ᱪᱟᱞᱟᱜᱼᱟ᱾ ᱟᱨ ᱥᱟᱹᱛ ᱥᱟᱯᱲᱟᱣ ᱮᱱᱟᱢ ᱥᱮ ᱵᱟᱝ? ᱵᱟᱹᱱᱩᱜ ᱮ ᱨᱮᱦᱚᱸ ᱜᱮ ᱟᱡ ᱵᱟᱠᱷᱨᱟ ᱡᱚᱦᱟᱨ ᱦᱚᱸ ᱟᱛᱟᱝ ᱛᱮ ᱦᱳᱭ ᱟᱢᱟ ᱫᱟᱫᱟ᱾ ᱦᱮᱸ, ᱟᱭᱢᱟ ᱟᱭᱢᱟ ᱥᱟᱨᱦᱟᱣ ᱟᱛᱟᱝ ᱛᱮ᱾ ᱟᱨ ᱦᱟᱸᱜ ᱚᱱᱟ ᱟᱛᱟᱝ ᱠᱟᱛᱮ ᱦᱟᱸᱜ ᱤᱧ ᱩᱪᱟᱹᱲᱟᱭᱟ ᱦᱟᱸᱜ, ᱦᱮᱡ ᱞᱮᱱᱠᱷᱟᱱᱮ ᱵᱮᱥ ᱜᱮ, ᱟᱹᱰᱤ ᱱᱟᱯᱟᱭ᱾ ᱟᱨ ᱨᱟᱵᱟᱝ ᱠᱚ ᱪᱮᱫ ᱞᱮᱠᱟ ᱚᱱᱛᱮ ᱦᱟᱸᱜ? ᱱᱚᱛᱮ ᱢᱟ ᱠᱟᱹᱴᱤᱡ ᱛᱮᱦᱮᱧ ᱫᱚᱭ ᱦᱚᱭ ᱮᱫᱟ, ᱦᱚᱞᱟ ᱢᱟ ᱵᱟᱭ ᱦᱚᱭᱮᱫ ᱛᱟᱦᱮᱸᱫ, ᱛᱮᱦᱮᱧ ᱱᱚᱜᱼᱚ ᱱᱚᱝᱠᱟ ᱵᱮᱲᱟ ᱟᱠᱟᱱ ᱨᱮᱦᱚᱸ ᱦᱚᱭ ᱮᱫᱟᱭ᱾ ᱟᱨ ᱟᱹᱣᱨᱤᱧ ᱛᱩᱯᱩᱱᱟ ᱤᱧ ᱦᱚᱸ ᱦᱟᱸᱜ, 12 ᱵᱟᱡᱮ, 1 ᱵᱟᱡᱮ ᱥᱮᱫ ᱛᱤᱧ ᱛᱩᱯᱩᱱᱟ ᱦᱟᱸᱜ᱾ ᱢᱮᱨᱚᱢ ᱠᱚᱜᱮ ᱦᱟᱸᱜ ᱤᱧ ᱧᱮᱞᱮᱫ ᱠᱚᱣᱟ, ᱥᱮᱛᱟ ᱠᱚ ᱱᱚᱛᱮ ᱠᱚ ᱦᱮᱡ ᱮᱱ ᱠᱷᱟᱱ ᱱᱚᱛᱮ ᱨᱮᱜᱮ ᱟᱫᱚᱧ ᱞᱟᱹᱭᱫᱟ ᱪᱮᱫ ᱤᱧ ᱪᱤᱠᱟᱹᱭᱟ᱾ ᱥᱚᱠᱛᱚ ᱨᱮᱭᱟᱲ ᱠᱟᱱᱟ ᱫᱟᱫᱟ᱾ ᱦᱮᱸ, ᱟᱹᱰᱤ ᱥᱚᱠᱛᱚ ᱜᱮ ᱨᱮᱭᱟᱲ ᱠᱟᱱᱟ ᱛᱮᱦᱮᱧ ᱢᱟ᱾ ᱦᱚᱞᱟ ᱫᱚ ᱴᱷᱤᱠ ᱜᱮ ᱛᱟᱦᱮᱸ ᱠᱟᱱᱟ, ᱛᱮᱦᱮᱧ ᱢᱟ ᱵᱟᱹᱲᱛᱤ ᱨᱮᱭᱟᱲ ᱠᱟᱱᱟ, ᱵᱟᱹᱲᱛᱤ ᱠᱷᱚᱱ ᱵᱟᱹᱲᱛᱤ ᱜᱮ ᱨᱮᱭᱟᱲ ᱠᱟᱱᱟ ᱛᱮᱦᱮᱧ ᱢᱟ, ᱟᱹᱰᱤ ᱵᱟᱹᱲᱛᱤ ᱜᱮ ᱥᱮᱛᱟᱜ ᱥᱮᱫ ᱠᱷᱚᱱᱟᱜ ᱜᱮ᱾ ᱟᱨ ᱟᱹᱰᱤ ᱩᱥᱟᱹᱨᱟ ᱤᱧ ᱦᱚᱸᱧ ᱛᱩᱯᱩᱱᱟ ᱦᱟᱸᱜ, ᱛᱩᱯᱩ ᱞᱤᱭᱟᱹ ᱜᱮ ᱡᱷᱚᱛᱚ ᱠᱷᱚᱱᱟᱜ ᱢᱟᱨᱟᱝ ᱴᱮᱱᱥᱮᱱ ᱤᱧᱟᱹᱜ ᱫᱚ, ᱛᱩᱯᱩ ᱜᱮ᱾ ᱛᱮᱦᱮᱧ ᱫᱚ ᱨᱮᱜᱮ ᱚᱱᱟ ᱨᱮᱦᱚᱸ MB ᱪᱟᱵᱟᱭᱮᱱ ᱛᱤᱧᱟ ᱫᱟᱫᱟ᱾ ᱪᱤᱠᱟᱹᱛᱮ ᱪᱟᱵᱟᱭᱮᱱ ᱛᱟᱢᱟ? ᱵᱤᱠᱟᱥ ᱴᱩᱰᱩ, ᱜᱩᱰ ᱢᱚᱨᱱᱤᱝ ᱫᱟᱫᱟ᱾ ᱦᱮᱸ, ᱜᱩᱰ ᱢᱚᱨᱱᱤᱝ ᱵᱤᱠᱟᱥ ᱴᱩᱰᱩ, ᱞᱟᱹᱭ ᱢᱮ ᱪᱮᱫ ᱞᱮᱠᱟ ᱠᱷᱚᱵᱚᱨ ᱠᱚ ᱞᱟᱹᱭ ᱛᱟᱞᱟᱝ ᱢᱮ᱾ ᱵᱮᱥ ᱵᱟᱲᱟ ᱟᱯᱮ ᱥᱮ ᱵᱟᱝ? ᱯᱷᱮᱢᱮᱞᱤ ᱨᱮ ᱱᱟᱯᱟᱭ ᱜᱮᱭᱟ ᱯᱮ ᱥᱮ ᱵᱟᱝ? ᱟᱨ MB ᱫᱚ ᱡᱷᱟᱨᱱᱟ ᱪᱤᱠᱟᱹ ᱞᱮᱠᱟᱛᱮ ᱪᱟᱵᱟᱭᱮᱱᱟ ᱦᱟᱸᱜ? ᱱᱤᱛᱚᱜ ᱢᱟ 11, 11:30 ᱜᱟᱱ ᱦᱩᱭᱩᱜ ᱠᱟᱱᱟ᱾ ᱤᱧᱟᱹᱜ ᱢᱟ MB ᱜᱮ ᱵᱟᱭ ᱪᱟᱵᱟ ᱞᱟᱹᱜᱤᱫᱚᱜᱼᱟ, ᱟᱹᱰᱤ ᱛᱮᱫ ᱜᱮ ᱛᱟᱦᱮᱱᱟ᱾ ᱤᱧ ᱢᱟ ᱧᱮᱞ ᱨᱮᱭᱟᱜ ᱥᱚᱢᱚᱭ ᱠᱚᱜᱮ ᱵᱟᱹᱧ ᱧᱟᱢᱟ᱾ ᱫᱟᱫᱟ, 24 ᱡᱚᱱ ᱢᱮᱱᱟᱜ ᱠᱚᱣᱟ ᱟᱨ ᱞᱮᱠᱤᱱ ᱵᱟᱠᱚ SMS ᱮᱫᱟ᱾ ᱦᱮᱸ, ᱚᱱᱟ ᱢᱟ ᱠᱟᱛᱷᱟ ᱠᱟᱱ ᱜᱮ, 24 ᱡᱚᱱ ᱠᱚ ᱛᱟᱦᱮᱸ ᱠᱟᱱᱟ, ᱵᱟᱠᱚ SMS ᱫᱟ᱾ ᱟᱹᱰᱤ ᱞᱚᱜᱚᱱ ᱞᱚᱜᱚᱱ ᱠᱚᱢᱮᱱᱴ ᱛᱟᱵᱚᱱ ᱯᱮ ᱦᱟᱸᱜ, ᱤᱧ ᱨᱤᱯᱞᱟᱭ ᱮᱢ ᱞᱟᱹᱜᱤᱫ ᱯᱩᱨᱟᱹ ᱨᱮᱰᱤ ᱢᱤᱱᱟᱹᱧᱟ, ᱯᱩᱨᱟᱹ ᱨᱟᱵᱟᱝ ᱨᱟᱵᱟᱝ ᱨᱮᱭᱟᱲ ᱨᱮᱭᱟᱲ ᱨᱮᱰᱤ ᱢᱤᱱᱟᱹᱧᱟ᱾ ᱟᱹᱰᱤ ᱩᱥᱟᱹᱨᱟ ᱠᱚᱢᱮᱱᱴ ᱛᱟᱵᱚᱱ ᱯᱮ, ᱟᱹᱰᱤ ᱞᱚᱜᱚᱱ ᱞᱚᱜᱚᱱ ᱠᱚᱢᱮᱱᱴ ᱛᱟᱵᱚᱱ ᱯᱮ, ᱦᱟᱞᱪᱟᱞ ᱠᱩᱞᱤᱧ ᱛᱟᱵᱚᱱ ᱯᱮ, ᱟᱯᱮ ᱠᱚᱣᱟᱜ ᱦᱚᱸ ᱞᱟᱹᱭ ᱛᱟᱵᱚᱱ ᱯᱮ ᱪᱮᱫ ᱞᱮᱠᱟ᱾ ᱟᱨ ᱱᱤᱭᱟᱹ ᱨᱟᱵᱟᱝ ᱨᱮᱫᱚ ᱵᱟᱹᱲᱛᱤ ᱨᱟᱵᱟᱝ ᱠᱚᱨᱮᱱᱟᱜ ᱜᱮ ᱠᱟᱛᱷᱟᱜᱼᱟ ᱦᱟᱸᱜ᱾ ᱟᱨ ᱱᱚᱣᱟ ᱡᱩᱱ ᱥᱟᱠᱨᱟᱛ ᱵᱟᱝ ᱯᱟᱨᱚᱢ ᱞᱮᱱᱠᱷᱟᱱ ᱦᱟᱸᱜ ᱤᱧᱟᱹᱜ ᱦᱚᱸ ᱵᱟᱝ ᱪᱟᱵᱟᱜᱼᱟ ᱫᱟᱲᱮᱭᱟᱜ ᱠᱟᱱᱟ ᱫᱟᱫᱟ᱾ ᱦᱮᱸ, ᱚᱱᱟ ᱢᱟ ᱠᱟᱛᱷᱟ ᱠᱟᱱ ᱜᱮ, ᱤᱧ ᱢᱟ ᱵᱟᱡᱮ ᱤᱭᱟᱹ ᱠᱚᱨᱮ ᱵᱟᱹᱧ ᱤᱭᱩᱡᱽ ᱵᱟᱲᱟᱭ ᱜᱮᱭᱟ, ᱞᱟᱹᱠᱛᱤ ᱢᱚᱛᱚ ᱜᱮ ᱦᱟᱸᱜ ᱤᱧ ᱤᱭᱟᱹᱭᱟ᱾ ᱟᱹᱰᱤ ᱩᱥᱟᱹᱨᱟ ᱪᱟᱵᱟᱜ ᱠᱟᱱ ᱛᱤᱧᱟ᱾ ᱧᱮᱞ ᱢᱮ ᱦᱟᱸᱜ ᱪᱮᱫ ᱟᱯᱞᱳᱰ ᱠᱚᱨᱮ ᱢᱮᱱᱟᱜᱼᱟ, ᱡᱟᱦᱟᱱᱟᱜ ᱥᱟᱨᱪᱤᱝ ᱠᱚᱨᱮ ᱡᱩᱫᱤ ᱢᱮᱱᱟᱜ ᱠᱷᱟᱱ, ᱵᱮᱠᱜᱨᱟᱣᱩᱱᱰ ᱨᱮ ᱡᱩᱫᱤ ᱪᱟᱞᱟᱜ ᱠᱟᱱ ᱠᱷᱟᱱ, ᱚᱱᱟ ᱛᱮᱦᱚᱸ MB ᱪᱟᱵᱟᱜ ᱜᱮᱭᱟ ᱟᱹᱰᱤ ᱞᱚᱜᱚᱱ᱾ ᱵᱟᱢ ᱤᱭᱩᱡᱽ ᱨᱮᱦᱚᱸ ᱵᱮᱠᱜᱨᱟᱣᱩᱱᱰ ᱨᱮ ᱡᱩᱫᱤ ᱡᱟᱦᱟᱱᱟᱜ ᱢᱤᱫᱴᱟᱝ ᱯᱞᱮ ᱞᱤᱥᱴ ᱨᱮ ᱡᱩᱫᱤ ᱪᱟᱞᱟᱣ ᱟᱠᱟᱱ ᱠᱷᱟᱱ, ᱚᱸᱰᱮ ᱠᱷᱚᱱᱟᱜ ᱦᱚᱸ ᱪᱟᱵᱟᱜᱼᱟ᱾ ᱛᱮᱛᱟᱝ ᱥᱤᱨᱟᱞᱤ ᱠᱤᱥᱠᱩ, ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮᱫᱚ ᱟᱨ ᱞᱟᱭᱤᱵᱷ ᱨᱮ ᱡᱚᱲᱟᱣ ᱟᱠᱟᱱ ᱦᱚᱲ ᱠᱚ? ᱥᱟᱱᱟᱢ ᱠᱚᱜᱮ ᱞᱟᱹᱭ ᱛᱟᱵᱚᱱ ᱯᱮ᱾ ᱟᱞᱮ, ᱤᱧ ᱯᱟᱦᱴᱟ ᱠᱷᱚᱱᱟᱜ ᱫᱚ ᱥᱟᱱᱟᱢ ᱠᱚᱜᱮ ᱱᱟᱯᱟᱭ ᱜᱮᱭᱟᱞᱮ᱾ ᱟᱨ ᱨᱤᱢᱤᱞ ᱫᱚ ᱵᱟᱭ ᱦᱮᱡ ᱟᱠᱟᱱᱟ ᱥᱮ ᱫᱟᱫᱟ? ᱦᱩᱸᱭ ᱛᱚ ᱥᱮᱴᱮᱨ ᱟᱠᱟᱱᱟ ᱦᱟᱸᱜ, ᱟᱹᱰᱤ ᱩᱥᱟᱹᱨᱟ ᱜᱮ ᱦᱮᱡ ᱟᱠᱟᱱᱟᱭ᱾ ᱟᱨ ᱞᱟᱭᱤᱵᱷ ᱨᱮᱦᱚᱸ ᱵᱮᱥᱤ ᱜᱷᱟᱹᱲᱤᱡ ᱵᱟᱹᱧ ᱦᱩᱭ ᱟᱠᱟᱱ ᱛᱟᱵᱚᱱᱟ, ᱦᱚᱸᱜᱼᱚᱭ ᱱᱤᱛ ᱜᱷᱟᱹᱲᱤᱡ ᱜᱮ ᱦᱟᱸᱜ ᱤᱧ 5 ᱢᱤᱱᱤᱴ 56 ᱥᱮᱠᱮᱱᱰ, 57 ᱥᱮᱠᱮᱱᱰ ᱦᱩᱭᱱᱟ᱾ ᱱᱚᱜᱼᱚᱭ ᱵᱟᱹᱲᱛᱤ ᱴᱟᱭᱤᱢ ᱵᱟᱹᱧ ᱦᱩᱭ ᱟᱠᱟᱱ ᱛᱟᱵᱚᱱᱟ᱾ ᱥᱟᱹᱜᱩᱱ ᱡᱚᱦᱟᱨ ᱢᱟᱱᱤ, ᱪᱮᱫ ᱞᱮᱠᱟ ᱢᱮᱱᱟᱜ ᱵᱮᱱᱟ? ᱯᱞᱤᱡᱽ ᱞᱟᱹᱭ ᱢᱮ, ᱞᱟᱹᱭᱟᱭ ᱛᱟᱵᱚᱱ ᱢᱮ ᱪᱮᱫ ᱞᱮᱠᱟ ᱢᱮᱱᱟᱜ ᱢᱮᱭᱟ᱾ ᱡᱤᱭᱟᱹᱞ ᱡᱷᱟᱨᱱᱟ ᱚᱯᱷᱤᱥᱤᱭᱟᱞ 1999, ᱟᱹᱰᱤ ᱞᱚᱝ ᱧᱩᱛᱩᱢ ᱠᱟᱱᱟ, ᱡᱤᱭᱟᱹᱞ ᱡᱷᱟᱨᱱᱟ ᱚᱯᱷᱤᱥᱤᱭᱟᱞ 1999᱾ ᱵᱮᱠᱜᱨᱟᱣᱩᱱᱰ ᱨᱮ ᱡᱩᱫᱤ ᱡᱟᱦᱟᱱᱟᱜ ᱤᱭᱟᱹ ᱪᱟᱞᱟᱜ ᱠᱷᱟᱱ, ᱚᱱᱟ ᱛᱮᱦᱚᱸ MB ᱪᱟᱵᱟᱜ ᱜᱮᱭᱟ, ᱟᱨ ᱵᱟᱝᱠᱷᱟᱱ ᱫᱚ ᱤᱭᱩᱡᱽ ᱛᱮᱢᱟ ᱵᱟᱵᱚ ᱪᱟᱵᱟ ᱫᱟᱲᱮᱭᱟᱜᱼᱟ᱾ SMS ᱟᱠᱟᱫᱟᱹᱧ, ᱢᱮᱥᱮᱡᱽ ᱨᱤᱯᱞᱟᱭ ᱵᱟᱢ ᱮᱢ ᱮᱫᱟ ᱪᱮᱫᱟᱜ? SMS ᱟᱠᱟᱫᱟᱭ, ᱢᱮᱥᱮᱡᱽ ᱨᱮᱱᱟᱜ ᱨᱤᱯᱞᱟᱭ ᱮᱢᱟᱭ ᱛᱟᱭ ᱢᱮ, ᱮᱢᱟ ᱛᱟᱭ ᱢᱮ ᱦᱟᱸᱜ᱾ ᱟᱨ ᱵᱟᱝᱠᱷᱟᱱ ᱫᱚ ᱵᱟᱝ ᱪᱟᱵᱟ ᱞᱟᱹᱜᱤᱫᱚᱜᱼᱟ, ᱦᱚᱴ ᱢᱮᱱᱛᱮ ᱫᱚ ᱵᱟᱭ ᱪᱟᱵᱟᱜᱼᱟ᱾ ᱡᱩᱫᱤ ᱵᱮᱠᱜᱨᱟᱣᱩᱱᱰ ᱨᱮ ᱡᱟᱦᱟᱱᱟᱜ ᱡᱩᱫᱤ ᱪᱟᱞᱟᱜᱼᱟ ᱥᱮ, ᱚᱱᱟ ᱛᱮᱦᱚᱸ ᱪᱟᱵᱟᱜᱼᱟ᱾ ᱟᱨ ᱪᱮᱫ ᱠᱚ ᱞᱟᱹᱭᱟ ᱠᱚ, ᱞᱳᱰ ᱨᱮ ᱡᱩᱫᱤ ᱟᱹᱰᱤ ᱜᱟᱱ ᱡᱤᱱᱤᱥ, ᱢᱟᱱᱮ ᱪᱮᱫ ᱠᱚ ᱞᱟᱹᱭᱟ ᱠᱚ, ᱥᱚᱯᱷᱴᱣᱮᱭᱟᱨ ᱢᱟᱡᱷᱮ ᱢᱟᱡᱷᱮ ᱢᱟᱨᱟᱣ ᱤᱫᱤ ᱞᱮᱠᱷᱟᱱ ᱚᱱᱟ ᱠᱞᱤᱭᱟᱨ ᱠᱚᱫᱚ ᱦᱩᱭᱩᱜ ᱜᱮᱭᱟ᱾ ᱢᱟᱲᱟᱝ ᱤᱧᱟᱹᱜ ᱦᱚᱸ ᱚᱱᱠᱟ ᱥᱚᱢᱚᱥᱥᱟ ᱠᱚᱫᱚ ᱛᱟᱦᱮᱸ ᱠᱟᱱ ᱛᱟᱦᱮᱸᱫ ᱟᱹᱰᱤ ᱜᱟᱱ, ᱟᱨ ᱱᱤᱛᱚᱜ ᱫᱩᱧ ᱵᱟᱲᱟᱭ ᱧᱟᱢ ᱠᱮᱫᱟ ᱡᱮ MB ᱪᱤᱠᱟᱹ ᱞᱮᱠᱟᱛᱮ ᱪᱟᱵᱟᱜ ᱠᱟᱱᱟ, ᱪᱮᱫ ᱠᱟᱨᱚᱱ ᱛᱮ ᱪᱟᱵᱟᱜ ᱠᱟᱱᱟ᱾ ᱵᱮᱠᱜᱨᱟᱣᱩᱱᱰ ᱨᱮ ᱡᱩᱫᱤ ᱡᱟᱦᱟᱱᱟᱜ ᱪᱟᱞᱟᱜᱼᱟ, ᱢᱟᱱᱮ ᱟᱱᱞᱳᱰᱤᱝ ᱯᱨᱚᱥᱮᱥ ᱨᱮ ᱡᱩᱫᱤ ᱛᱟᱦᱮᱱᱟ ᱥᱮ ᱦᱟᱱᱟ ᱠᱨᱳᱢ ᱥᱮᱫ ᱠᱷᱚᱱᱟᱜ, ᱛᱟᱦᱚᱞᱮ ᱚᱱᱟ ᱛᱮᱦᱚᱸ MB ᱜᱚᱦᱚᱲᱟᱭ᱾ ᱟᱨ ᱵᱟᱝᱠᱷᱟᱱ ᱱᱚᱨᱢᱮᱞ ᱟᱵᱚ ᱫᱚ ᱵᱟᱵᱚ ᱪᱟᱵᱟ ᱫᱟᱲᱮᱭᱟᱜᱼᱟ᱾ ᱤᱧᱟᱹᱜ ᱢᱟ ᱪᱟᱵᱟ ᱜᱮ ᱵᱟᱝ ᱪᱟᱵᱟᱜᱼᱟ, ᱪᱟᱵᱟ ᱠᱳᱱᱳ ᱫᱤᱱ ᱵᱟᱝ ᱪᱟᱵᱟ ᱵᱟᱲᱟ ᱟᱠᱟᱱ ᱛᱤᱧᱟᱹ ᱱᱚᱝᱠᱟ ᱡᱮ ᱵᱟᱹᱲᱛᱤ ᱴᱟᱭᱤᱢ᱾ ᱟᱫᱚ ᱧᱮᱞ ᱨᱮᱱᱟᱜ ᱴᱟᱭᱤᱢ ᱠᱚᱦᱚᱸ ᱫᱚᱢᱮ ᱤᱧ ᱫᱚ ᱵᱟᱹᱧ ᱧᱮᱞ ᱵᱟᱲᱟᱭᱟ, ᱞᱟᱹᱠᱛᱤ ᱢᱚᱛᱚ ᱜᱤᱧ ᱵᱮᱵᱚᱦᱟᱨᱟ᱾ ᱟᱨ ᱟᱵᱚᱱᱤᱡ ᱦᱤᱞᱤ ᱢᱮᱱᱟᱭ ᱛᱟᱵᱚᱱᱟ, ᱩᱱᱤ ᱡᱩᱫᱤ ᱧᱟᱢᱟᱭ ᱥᱮ ᱥᱤᱨᱤᱭᱟᱞ, ᱯᱷᱮᱵᱟᱨᱮᱴ ᱟᱭᱟᱜ ᱫᱚ ᱦᱩᱭᱩᱜ ᱠᱟᱱᱟ ᱥᱤᱨᱤᱭᱟᱞ᱾ ᱥᱤᱨᱤᱭᱟᱞ ᱢᱤᱫ ᱫᱷᱟᱣ ᱡᱩᱫᱤ ᱫᱷᱩᱨᱟᱹᱜ ᱟᱭ ᱥᱮ, 50% ᱫᱚ ᱯᱩᱨᱟᱹᱭ ᱪᱟᱵᱟ ᱜᱚᱫ ᱠᱟᱜᱼᱟᱭ᱾ ᱟᱹᱰᱤ ᱥᱤᱨᱤᱭᱟᱞ ᱯᱨᱚᱛᱤ ᱫᱚ ᱪᱮᱫᱟᱜ ᱪᱚ ᱴᱟᱱ ᱛᱟᱭ᱾ ᱠᱚᱭᱚᱜ ᱛᱷᱤᱨ ᱠᱟᱜᱼᱟ ᱠᱚ ᱟᱹᱰᱤ ᱜᱩᱨᱩᱛᱛᱚ ᱠᱟᱛᱮ᱾ ᱚᱸᱰᱮ ᱢᱟ ᱥᱟᱡᱟᱣ ᱥᱟᱯᱲᱟᱣ ᱨᱮᱱᱟᱜ ᱢᱤᱫᱴᱟᱝ ᱤᱭᱟᱹ ᱛᱟᱦᱮᱱᱟ, ᱥᱠᱨᱤᱯᱴ ᱵᱷᱟᱵᱽᱛᱮ ᱚᱞ ᱠᱟᱛᱮ ᱛᱟᱦᱮᱱᱟ, ᱱᱚᱣᱟ ᱡᱤᱱᱤᱥᱴᱟ ᱱᱚᱝᱠᱟ, ᱚᱱᱟ ᱡᱤᱱᱤᱥᱴᱟ ᱚᱱᱠᱟ᱾ ᱮᱛᱚ ᱨᱩᱪᱤ ᱠᱟᱛᱮ ᱠᱚ ᱠᱚᱭᱚᱜ ᱠᱟᱜᱼᱟ ᱥᱮ ᱵᱟᱝ, ᱱᱩᱱᱟᱹᱜ ᱨᱩᱪᱤ ᱠᱟᱛᱮ ᱠᱚ ᱠᱚᱭᱚᱜ ᱠᱟᱜᱼᱟ᱾ ᱤᱧ ᱫᱚ ᱥᱤᱨᱤᱭᱟᱞ ᱧᱮᱞ ᱠᱷᱚᱱᱟᱜ ᱡᱟᱦᱟᱸᱭ ᱥᱤᱨᱤᱭᱟᱞ ᱠᱚ ᱧᱮᱞᱟ, ᱩᱱᱠᱩ ᱦᱚᱲ ᱫᱚᱢᱮ ᱧᱮᱞ ᱥᱟᱱᱟᱧᱟ᱾ ᱟᱞᱮ ᱚᱲᱟᱜ ᱨᱮᱢᱟ ᱵᱟᱨ ᱯᱮ ᱦᱚᱲ ᱠᱚ ᱡᱩᱫᱤ ᱩᱱᱠᱩ ᱵᱟᱹᱦᱩ ᱮᱨᱟ ᱠᱚ ᱡᱚᱴᱟᱜᱼᱟ ᱥᱮ ᱵᱟᱝ, ᱱᱩᱱᱟᱹᱜ ᱱᱚᱝᱠᱟ ᱠᱟᱛᱮ ᱠᱚ ᱠᱚᱭᱚᱜ ᱠᱟᱜᱼᱟ ᱥᱮ᱾ ᱚᱸᱰᱮᱱᱟᱜ ᱢᱩভᱢᱮᱱᱴ ᱪᱮᱫ ᱞᱮᱠᱟᱜᱼᱟ? ᱦᱚᱞᱟ ᱦᱚᱸ ᱞᱚᱜᱚᱱ ᱪᱟᱵᱟᱭᱮᱱᱟ, ᱚᱱᱟᱛᱮ ᱮᱥᱴᱤ ᱫᱟᱫᱟ ᱛᱤᱠᱤᱱᱟᱜ ᱨᱮ ᱵᱟᱹᱧ ᱡᱚᱲᱟᱣ ᱫᱟᱲᱮ ᱠᱟᱣᱫᱟ᱾ ᱟᱪᱪᱷᱟ, ᱵᱮᱠᱜᱨᱟᱣᱩᱱᱰ ᱨᱮ ᱧᱮᱞ ᱢᱮ, ᱡᱟᱦᱟᱱᱟᱜ ᱪᱟᱞᱟᱜ ᱠᱟᱱᱟ, ᱪᱮᱫᱟᱜ ᱠᱨᱳᱢ ᱠᱷᱚᱱᱟᱜ, ᱚᱸᱰᱮ ᱠᱷᱚᱱᱟᱜ ᱪᱟᱞᱟᱜ ᱠᱟᱱᱟ, ᱚᱸᱰᱮ ᱠᱷᱚᱱᱟᱜ ᱜᱮ ᱵᱟᱹᱲᱛᱤ ᱪᱟᱵᱟᱜᱼᱟ᱾ ᱵᱮᱠᱜᱨᱟᱣᱩᱱᱰ ᱨᱮ ᱡᱟᱦᱟᱱᱟᱜ ᱯᱨᱚᱥᱮᱥ ᱨᱮ ᱡᱩᱫᱤ ᱢᱮᱱᱟᱜ ᱠᱷᱟᱱ, ᱯᱨᱚᱥᱮᱥᱤᱝ ᱨᱮ ᱡᱩᱫᱤ ᱢᱮᱱᱟᱜ ᱠᱷᱟᱱ, ᱚᱸᱰᱮ ᱠᱷᱚᱱᱟᱜ ᱦᱚᱸ ᱮᱢᱵᱤ ᱪᱟᱵᱟᱜ ᱜᱮᱭᱟ, ᱵᱟᱝᱠᱷᱟᱱ ᱫᱚ ᱱᱚᱨᱢᱮᱞ ᱛᱚ ᱵᱟᱭ ᱪᱟᱵᱟᱜᱼᱟ᱾ ᱢᱮᱠᱥᱤᱢᱟᱢ ᱥᱟᱱᱟᱢ ᱦᱚᱲ ᱜᱮᱠᱚ ᱨᱤᱪᱟᱨᱡᱟ, 1.5 ᱡᱤᱵᱤ ᱫᱚᱠᱚ ᱨᱤᱪᱟᱨᱡᱽ ᱜᱮᱭᱟ ᱠᱚ, 1.5 ᱡᱤᱵᱤ ᱢᱟ ᱪᱟᱵᱟ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱯᱷᱮᱥᱵᱩᱠ ᱨᱮᱫᱚ ᱠᱤᱱᱛᱩ ᱵᱟᱹᱲᱛᱤ ᱜᱚᱦᱚᱲᱟᱭ᱾ ᱯᱷᱮᱥᱵᱩᱠ ᱨᱮ ᱡᱟᱦᱟᱸᱭ ᱠᱚ ᱤᱭᱩᱡᱟᱠᱚ, ᱚᱠᱟᱭᱮᱱᱟᱢ ᱵᱚᱭᱦᱟ ᱨᱤᱢᱤᱞ, ᱵᱟᱢ ᱨᱚᱯᱚᱲ ᱫᱟ ᱛᱚ, ᱢᱟ ᱛᱚᱵᱮ ᱵᱟᱭ ᱫᱟᱫᱟ᱾ ᱵᱟᱝ, ᱢᱮᱱᱟᱭ ᱜᱮᱭᱟ ᱮᱥᱮᱢᱮᱥ ᱞᱟᱹᱜᱤᱫ ᱢᱟ ᱯᱟᱨᱢᱤᱥᱚᱱ ᱵᱟᱹᱜᱤ ᱮᱢᱟ ᱟᱠᱟᱫᱟ, ᱢᱟᱱᱮ ᱯᱟᱨᱢᱤᱥᱚᱱ ᱮᱢᱟᱹᱧ ᱛᱚ ᱨᱤᱯᱞᱟᱭ ᱟᱢᱟᱹᱧ ᱢᱟᱱᱮ᱾ ᱟᱪᱪᱷᱟ, ᱯᱟᱨᱢᱤᱥᱚᱱ ᱮᱢᱟᱭ ᱢᱮ ᱦᱟᱸᱜ, ᱨᱤᱯᱞᱟᱭ ᱟᱢᱟᱭ᱾ ᱱᱚᱨᱢᱮᱞ ᱞᱮᱠᱟ ᱛᱚ ᱵᱟᱭ ᱪᱟᱵᱟᱜᱼᱟᱭ᱾ ᱞᱟᱸᱫᱟ ᱟᱫᱟᱭ ᱠᱟᱹᱴᱤᱡ᱾ ᱡᱤᱭᱟᱹᱞ ᱡᱷᱟᱨᱱᱟ ᱚᱯᱷᱤᱥᱤᱭᱟᱞ, ᱦᱮᱸ, ᱞᱟᱸᱫᱟ ᱨᱮᱱᱟᱜ ᱤᱭᱟᱹᱴᱟᱜ ᱮᱢ᱾ ᱟᱨ ᱵᱟᱝᱠᱷᱟᱱ ᱫᱚ ᱵᱟᱭ ᱪᱟᱵᱟᱜᱼᱟ᱾ ᱪᱮᱫ ᱤᱧ ᱞᱟᱹᱭᱮᱫ ᱛᱟᱦᱮᱸᱫ, ᱳ, ᱥᱤᱨᱤᱭᱟᱞ ᱡᱟᱦᱟᱸᱭ ᱠᱚ ᱧᱮᱞᱟ ᱠᱚ, ᱩᱱᱠᱩᱣᱟᱜ ᱢᱩভᱢᱮᱱᱴ ᱡᱟᱦᱟᱸᱭ ᱯᱮ ᱧᱮᱞ ᱵᱟᱲᱟ ᱟᱠᱟᱫᱟ, ᱥᱤᱨᱤᱭᱟᱞ ᱡᱟᱦᱟᱸᱭ ᱠᱚ ᱧᱮᱞᱟ ᱠᱚ, ᱱᱚᱝᱠᱟ ᱠᱟᱛᱮ ᱠᱚ ᱠᱚᱭᱚᱜ ᱛᱷᱤᱨ ᱠᱟᱜᱼᱟ᱾ ᱡᱩᱫᱤ ᱚᱸᱰᱮᱱᱟᱜ ᱡᱩᱫᱤ ᱤᱢᱳᱥᱚᱱᱟᱞ ᱥᱤᱱ ᱦᱚᱸ ᱡᱩᱫᱤ ᱪᱟᱞᱟᱜᱼᱟ ᱥᱮ, ᱤᱢᱳᱥᱚᱱᱟᱞᱚᱜᱼᱟ ᱠᱚ, ᱟᱠᱚᱣᱟᱜ ᱢᱮᱫᱦᱟ ᱨᱮᱦᱚᱸ ᱤᱢᱳᱥᱚᱱᱟᱞ ᱦᱮᱡ ᱩᱛᱟᱹᱨᱚᱜᱼᱟ᱾ ᱟᱨ ᱡᱩᱫᱤ ᱨᱳᱢᱟᱱᱴᱤᱠ ᱢᱩᱰ ᱪᱟᱞᱟᱜᱼᱟ, ᱛᱟᱦᱚᱞᱮ ᱠᱟᱹᱴᱤᱡ ᱱᱟᱥᱮᱱᱟᱜ ᱱᱚᱝᱠᱟ ᱠᱚ ᱞᱟᱸᱫᱟ ᱟᱫᱟ᱾ ᱤᱧ ᱫᱚ ᱱᱩᱠᱩ ᱠᱚᱜᱮ ᱵᱟᱹᱲᱛᱤᱧ ᱠᱚᱭᱚᱜ ᱠᱚᱣᱟ᱾ ᱮᱛᱚ ᱠᱚ, ᱢᱟᱱᱮ, ᱮᱛᱚ ᱚᱸᱰᱮᱱᱟᱜ ᱡᱟᱦᱟᱸ ᱥᱤᱨᱤᱭᱟᱞ ᱨᱮᱱᱟᱜ ᱡᱟᱦᱟᱸ ᱢᱩভᱢᱮᱱᱴ ᱛᱟᱦᱮᱱᱟ, ᱚᱱᱟ ᱢᱩভᱢᱮᱱᱴ ᱛᱮᱜᱮ ᱟᱠᱚᱣᱟᱜ ᱯᱷᱮᱥᱴᱟᱜ ᱦᱚᱸ ᱚᱱᱟ, ᱪᱮᱫ ᱠᱚ ᱞᱟᱹᱭᱟ ᱠᱚ, ᱟᱹᱨᱩ ᱯᱷᱮᱨᱟᱣ ᱤᱫᱤᱜᱼᱟ, ᱯᱟᱞᱴᱟᱣ ᱤᱫᱤᱜᱼᱟ, ᱯᱚᱨᱤᱵᱚᱨᱛᱚᱱ ᱤᱫᱤᱜᱼᱟ᱾ ᱱᱚᱝᱠᱟ ᱡᱟᱦᱟᱸᱭ ᱵᱟᱹᱲᱛᱤ ᱟᱞᱮ ᱚᱸᱰᱮ ᱠᱚ ᱧᱮᱞ ᱜᱮᱭᱟ ᱠᱚ, ᱟᱞᱮ ᱚᱲᱟᱜ ᱨᱮᱱ ᱦᱚᱸᱠᱚ ᱧᱮᱞ ᱜᱮᱭᱟ ᱠᱚ᱾ ᱢᱟᱱᱮ, ᱚᱸᱰᱮᱱᱟᱜ ᱢᱩভᱢᱮᱱᱴ ᱪᱮᱫᱠᱟ ᱛᱟᱦᱮᱱᱟ ᱥᱮ, ᱥᱮᱢ ᱚᱸᱰᱮ ᱡᱩᱫᱤ ᱮᱠᱫᱚᱢ ᱤᱢᱳᱥᱚᱱᱟᱞ ᱠᱤᱝᱵᱟ ᱨᱟᱹᱜᱤ ᱨᱮᱭᱟᱜ ᱢᱤᱫᱴᱟᱝ, ᱚᱠᱟᱭᱮᱱᱟᱢ ᱢᱟᱱᱮ, ᱯᱞᱤᱡᱽ ᱞᱟᱹᱭ ᱢᱮ᱾ ᱡᱤᱭᱟᱹᱞ ᱡᱷᱟᱨᱱᱟ ᱚᱯᱷᱤᱥᱤᱭᱟᱞ, ᱢᱮᱱᱟᱢ ᱛᱟᱵᱚᱱ ᱠᱷᱟᱱ ᱨᱤᱯᱞᱟᱭ ᱢᱮ᱾ ᱚᱸᱰᱮᱱᱟᱜ ᱢᱩভᱢᱮᱱᱴ ᱡᱟᱦᱟᱸ ᱛᱟᱦᱮᱱᱟ ᱥᱮ, ᱮᱛᱚ ᱵᱷᱟᱵᱽ ᱛᱮᱠᱚ, ᱢᱟᱱᱮ ᱠᱚ, ᱟᱠᱚ ᱦᱚᱸᱠᱚ ᱯᱩᱨᱟᱹ ᱮᱠᱫᱚᱢ ᱢᱚᱱᱮ ᱡᱤᱣᱤ ᱛᱮ ᱯᱩᱨᱟᱹ ᱮᱠᱫᱚᱢ, ᱪᱮᱫ ᱠᱚ ᱞᱟᱹᱭᱟ ᱠᱚ, ᱯᱩᱨᱟᱹ ᱢᱩভᱢᱮᱱᱴ ᱥᱚᱢᱮᱛ ᱠᱚ ᱧᱮᱞᱟ ᱠᱚ, ᱱᱩᱱᱟᱹᱜ ᱨᱚᱢᱚᱡᱽ ᱠᱚ ᱧᱮᱞᱚᱜᱼᱟ ᱥᱮ ᱵᱟᱝ᱾ ᱡᱟᱭᱦᱳᱠ, ᱚᱱᱟ ᱫᱚ ᱟᱠᱚᱣᱟᱜ ᱵᱟᱹᱲᱛᱤ ᱡᱟᱦᱟᱸ, ᱤᱧ ᱫᱚ ᱥᱤᱨᱤᱭᱟᱞ ᱛᱚ ᱵᱟᱹᱧ ᱧᱮᱞ ᱵᱟᱲᱟᱭ ᱜᱮᱭᱟ᱾ ᱟᱨ ᱚᱱᱟ ᱫᱚ ᱥᱠᱨᱤᱯᱴ ᱨᱮᱭᱟᱜ ᱡᱤᱱᱤᱥ ᱠᱟᱱᱟ ᱛᱚ, ᱵᱮᱥ ᱪᱮᱦᱨᱟ ᱥᱟᱡᱟᱣ ᱥᱟᱯᱲᱟᱣ ᱠᱟᱛᱮ ᱠᱚ, ᱵᱟᱨ ᱵᱟᱨ ᱠᱚ ᱪᱮᱠᱤᱝ ᱠᱟᱛᱮ ᱠᱚ ᱟᱲᱟᱜ ᱟᱠᱟᱫᱟ ᱠᱚ, ᱚᱱᱟ ᱫᱚ ᱧᱮᱞ ᱛᱮ ᱵᱟᱫᱽᱫᱷᱚᱜ ᱟᱢ, ᱢᱟᱱᱮ ᱮᱛᱚ ᱢᱟᱱᱮ ᱤᱭᱟᱹ ᱠᱟᱜᱼᱟ ᱠᱚ, ᱢᱟᱱᱮ ᱪᱮᱫ ᱤᱧ ᱞᱟᱹᱭᱟ, ᱱᱚᱣᱟ ᱛᱟᱭᱱᱚᱢ ᱪᱮᱫ ᱦᱩᱭ ᱫᱟᱲᱮᱭᱟᱜᱼᱟ, ᱦᱚᱸᱜᱼᱚᱭ ᱡᱮ ᱢᱤᱫᱴᱟᱝ ᱤᱭᱟᱹ ᱠᱚ ᱫᱚᱦᱚ ᱦᱚᱴᱚ ᱠᱟᱜᱼᱟ ᱠᱚ ᱢᱚᱱᱮ ᱨᱮ, ᱟᱫᱚ ᱚᱱᱟ ᱧᱮᱞ ᱞᱟᱹᱜᱤᱫ ᱛᱮ ᱚᱱᱟ ᱴᱟᱭᱤᱢ ᱜᱮᱠᱚ ᱛᱟᱺᱜᱤ ᱠᱟᱜᱼᱟ ᱠᱚ᱾ ᱟᱨᱦᱚᱸ ᱠᱚᱢᱮᱱᱴ ᱛᱟᱵᱚᱱ ᱯᱮ ᱢᱟ ᱱᱟᱯᱟᱭ ᱱᱟᱯᱟᱭ᱾ ᱟᱨ ᱞᱟᱭᱤᱵᱷ ᱨᱮ ᱛᱤᱱᱟᱹᱜ ᱜᱟᱱ ᱯᱮ ᱡᱚᱲᱟᱣ ᱟᱠᱟᱱ ᱛᱟᱵᱚᱱᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱮ ᱟᱞᱮ ᱯᱟᱦᱴᱟ ᱠᱷᱚᱱᱟᱜ᱾ ᱫᱟᱫᱟ, ᱤᱧᱟᱹᱜ SMS ᱵᱟᱭ ᱧᱮᱞᱚᱜ ᱠᱟᱱᱟ ᱠᱟᱱᱛᱮ? ᱦᱚᱸᱜᱼᱚᱭ ᱛᱚ ᱧᱮᱞᱚᱜ ᱠᱟᱱᱟ᱾ ᱟᱨ ᱱᱚᱣᱟ ᱞᱟᱦᱟᱱᱟᱜ ᱛᱚ, ᱚᱱᱟ ᱠᱷᱚᱱ ᱢᱟᱲᱟᱝ ᱨᱮ ᱛᱟᱦᱮᱸ ᱠᱟᱱᱟ ᱡᱤᱭᱟᱹᱞ ᱡᱷᱟᱨᱱᱟ ᱚᱯᱷᱤᱥᱤᱭᱟᱞ, ᱞᱟᱸᱫᱟ ᱨᱮᱱᱟᱜ ᱢᱤᱫᱴᱟᱝ ᱤᱢᱳᱡᱤ ᱢᱮᱱᱟᱜᱼᱟ, ᱨᱤᱢᱤᱞ, ᱞᱟᱥᱴᱮ ᱚᱞ ᱢᱮᱱᱟᱜᱼᱟ᱾ ᱦᱚᱸᱜᱼᱚᱭ ᱛᱚ ᱧᱮᱞᱚᱜ ᱠᱟᱱᱟ ᱱᱤᱭᱟᱹᱴᱟᱜ ᱡᱟᱦᱟᱸᱢ ᱠᱚᱢᱮᱱᱴ ᱟᱠᱟᱫᱟ, ᱫᱟᱫᱟ ᱤᱧᱟᱹᱜ SMS ᱵᱟᱭ ᱧᱮᱞᱚᱜ ᱠᱟᱱᱛᱮ? ᱦᱚᱸᱜᱼᱚᱭ ᱛᱚ ᱧᱮᱞᱚᱜ ᱠᱟᱱᱟ᱾ ᱟᱨ ᱪᱮᱱᱮᱞ ᱨᱮ ᱡᱟᱦᱟᱸᱭ, ᱞᱟᱭᱤᱵᱷ ᱨᱮ ᱡᱟᱦᱟᱸᱭ ᱯᱮ ᱱᱟᱣᱟ ᱜᱮ ᱛᱟᱵᱚᱱᱟ, ᱥᱟᱱᱟᱢ ᱠᱚᱜᱮ ᱦᱟᱸᱜ, ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱧᱮᱞᱚᱜ ᱠᱟᱱᱟ, ᱧᱮᱞᱚᱜ ᱠᱟᱱᱟ ᱦᱚᱸᱜᱼᱚᱭ᱾ ᱫᱟᱫᱟ, ᱤᱧᱟᱹᱜ SMS ᱵᱟᱭ ᱧᱮᱞᱚᱜ ᱠᱟᱱᱛᱮ? ᱧᱮᱞᱚᱜ ᱠᱟᱱᱟ ᱦᱚᱸᱜᱼᱚᱭ, ᱯᱚᱨᱤᱥᱠᱟᱨ ᱜᱮ ᱦᱤᱡᱩᱜ ᱠᱟᱱᱟ᱾ ᱟᱨ ᱱᱚᱣᱟ ᱦᱚᱸ ᱢᱟᱡᱷᱮ ᱢᱟᱡᱷᱮ ᱚᱠᱟ ᱞᱮᱠᱟ ᱪᱚ ᱦᱟᱸᱜ, ᱟᱹᱰᱤ ᱜᱟᱱ ᱞᱟᱭᱤᱵᱷ ᱠᱚ ᱪᱟᱹᱞᱩ ᱵᱟᱲᱟᱭᱟᱠᱚ, ᱚᱱᱠᱟ ᱠᱟᱛᱮ ᱦᱚᱴᱟᱛ ᱠᱚᱢᱮᱱᱴ, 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 ᱠᱚᱢᱮᱱᱴ ᱠᱟᱛᱮ ᱦᱚᱴᱟᱛ ᱜᱮ ᱵᱚᱱᱫᱚᱜ ᱜᱮᱭᱟ᱾ ᱚᱱᱟᱴᱟᱜ ᱡᱤᱱᱤᱥ ᱜᱮ ᱤᱧᱟᱹᱜ ᱨᱮᱦᱚᱸ ᱢᱤᱫ ᱫᱷᱟᱣ ᱵᱚᱱᱫᱚ ᱞᱮᱱᱟ, ᱚᱱᱟ ᱛᱟᱭᱱᱚᱢ ᱫᱚ ᱦᱟᱯᱮ ᱵᱟᱭ ᱦᱮᱡ ᱟᱠᱟᱱᱟ᱾ ᱫᱟᱠᱟ ᱩᱛᱩ ᱤᱥᱤᱱ ᱦᱩᱭᱱᱟ ᱢᱟᱹᱱᱤ? ᱯᱞᱤᱡᱽ ᱞᱟᱹᱭ ᱢᱮ᱾ ᱟᱪᱪᱷᱟ, ᱫᱟᱠᱟ ᱩᱛᱩ ᱠᱚᱢ ᱤᱥᱤᱱ ᱠᱮᱫᱟ ᱥᱮ ᱵᱟᱝ, ᱞᱟᱹᱭ ᱛᱟᱵᱚᱱ ᱢᱮ᱾ ᱛᱮᱛᱟᱝ ᱥᱤᱨᱟᱞᱤ ᱠᱤᱥᱠᱩᱭ ᱞᱟᱹᱭᱫᱟ, ᱫᱟᱠᱟ ᱩᱛᱩ ᱤᱥᱤᱱ ᱦᱩᱭᱱᱟ ᱥᱮ ᱵᱟᱝ, ᱞᱟᱹᱭ ᱛᱟᱵᱚᱱ ᱢᱮ᱾ ᱫᱟᱠᱟ ᱡᱚᱢ ᱠᱮᱫᱟᱢ ᱢᱟᱹᱱᱤ? ᱯᱞᱤᱡᱽ ᱞᱟᱹᱭ ᱢᱮ, ᱨᱤᱯᱞᱟᱭ ᱮᱢ ᱢᱮ ᱢᱟᱹᱱᱤ᱾ ᱤᱧ ᱢᱟᱹᱱᱤᱭᱮᱫᱟ, ᱡᱤᱭᱟᱹᱞ ᱡᱷᱟᱨᱱᱟ ᱚᱯᱷᱤᱥᱤᱭᱟᱞ᱾ ᱡᱷᱟᱨᱱᱟ, ᱨᱤᱯᱞᱟᱭ ᱮᱢ ᱢᱮ, ᱢᱮᱱᱟᱢ ᱜᱮᱭᱟ ᱯᱟᱞᱮᱱ᱾ ᱟᱨᱦᱚᱸ ᱞᱟᱭᱤᱵᱷ ᱨᱮ ᱛᱤᱱᱟᱹᱜ ᱜᱟᱱ ᱢᱮᱱᱟᱜ ᱵᱚᱱᱟ, ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱟᱨ ᱢᱮᱱᱟᱜ ᱢᱟ ᱟᱹᱰᱤ ᱜᱟᱱ ᱦᱚᱲ ᱜᱮ ᱢᱮᱱᱟᱜ ᱵᱚᱱᱟ᱾ ᱦᱳᱭ, ᱨᱤᱯᱞᱟᱭ ᱢᱮᱱᱟᱭ ᱜᱮ ᱛᱟᱵᱚᱱᱟ, ᱫᱟᱠᱟ ᱩᱛᱩ ᱤᱥᱤᱱ ᱠᱚᱫᱚ ᱦᱩᱭ ᱟᱠᱟᱱ ᱛᱟᱭᱟ ᱦᱟᱸᱜ᱾ ᱡᱚᱢ ᱠᱮᱫᱟᱢ ᱥᱮ ᱵᱟᱝ? ᱨᱤᱯᱞᱟᱭ ᱢᱮ᱾ ᱤᱧ ᱢᱟ ᱥᱮᱛᱟᱜ ᱨᱮᱜᱮᱧ ᱡᱚᱢ ᱟᱠᱟᱫ ᱛᱟᱵᱚᱱᱟ, ᱯᱩᱨᱟᱹ ᱛᱮᱦᱮᱧ ᱫᱚᱧ ᱡᱚᱢ ᱟᱠᱟᱫᱟ 7:30 ᱵᱟᱡᱮ ᱨᱮᱜᱮᱧ ᱡᱚᱢ ᱟᱠᱟᱫᱟ᱾ ᱱᱤᱛᱚᱜ ᱫᱚ ᱟᱨᱦᱚᱸ ᱫᱚᱦᱲᱟ ᱛᱮ ᱨᱮᱸᱜᱮᱡ ᱤᱧ ᱠᱟᱱᱟ᱾ ᱟᱨ ᱟᱞᱮ ᱱᱚᱰᱮ ᱦᱟᱸᱜ, ᱱᱚᱰᱮ ᱠᱷᱚᱱ ᱫᱚ ᱵᱟᱝ, ᱵᱟᱭ ᱥᱩᱨᱟᱭ, ᱥᱟᱺᱜᱤᱧ ᱧᱚᱜ ᱜᱮᱭᱟ᱾ 2.5 ᱠᱤᱞᱳᱢᱤᱴᱟᱨ ᱞᱮᱠᱟ ᱦᱩᱭᱩᱜᱼᱟ ᱦᱟᱸᱜ᱾ ᱤᱧ ᱢᱚᱱᱮᱭᱮᱫᱟᱹᱧ ᱪᱟᱞᱟᱜᱼᱟ, ᱵᱷᱮᱡᱟ ᱛᱩᱧ ᱦᱮᱯᱨᱟᱣ ᱢᱮᱱᱟᱜᱼᱟ ᱛᱮᱦᱮᱧ ᱫᱚ᱾ ᱚᱸᱰᱮ ᱜᱮ ᱦᱟᱸᱜ 3 ᱵᱟᱡᱮ 2-2:30 ᱥᱮᱫ ᱛᱤᱧ ᱩᱰᱩᱠ ᱪᱟᱞᱟᱜᱼᱟ, ᱫᱟᱠᱟ ᱠᱚ ᱡᱚᱢ ᱵᱟᱲᱟ ᱠᱟᱛᱮᱫ, ᱛᱩᱯᱩ ᱯᱷᱟᱨᱪᱟ ᱯᱷᱟᱹᱨᱪᱤ ᱠᱟᱛᱮᱫ᱾ ᱫᱟᱫᱟ, ᱟᱨᱦᱚᱸ ᱢᱤᱫᱴᱟᱝ SMS ᱵᱟᱭ ᱵᱟᱹᱜᱤᱭᱟᱫᱟ, ᱚᱠᱟ ᱴᱷᱮᱱᱟᱜ? ᱦᱟᱯᱮᱧ ᱧᱮᱞ ᱞᱮᱜᱮ᱾ ᱦᱚᱞᱟ ᱨᱮᱱᱟᱜ ᱫᱚᱧ ᱯᱟᱲᱦᱟᱣ ᱠᱟᱫᱟ, ᱚᱠᱟᱭᱮᱱᱟᱢ ᱵᱚᱭᱦᱟ ᱨᱤᱢᱤᱞ, ᱚᱱᱟ ᱦᱚᱸᱧ ᱯᱟᱲᱦᱟᱣ ᱠᱟᱫᱟ᱾ ᱟᱨ ᱚᱱᱮ ᱞᱟᱸᱫᱟ ᱤᱢᱳᱡᱤ ᱯᱚᱨ ᱠᱷᱚᱱᱟᱜ ᱫᱚ ᱡᱷᱚᱛᱚ, ᱫᱟᱫᱟ ᱤᱧᱟᱹᱜ SMS ᱵᱟᱭ ᱧᱮᱞᱚᱜ ᱠᱟᱱᱟ, ᱦᱚᱸᱜᱼᱚᱭ ᱛᱚ ᱱᱚᱣᱟᱴᱟᱜ ᱦᱚᱸᱧ ᱯᱟᱲᱦᱟᱣ ᱠᱟᱫᱟ᱾ ᱟᱪᱪᱷᱟ, ᱚᱱᱟ ᱛᱟᱭᱱᱚᱢ ᱛᱮᱛᱟᱝ ᱥᱤᱨᱤᱭᱟᱞᱤᱭᱟᱜ ᱦᱮᱡ ᱟᱠᱟᱱᱟ᱾ ᱟᱨ ᱡᱤᱭᱟᱹᱞ ᱡᱷᱟᱨᱱᱟ ᱚᱯᱷᱤᱥᱤᱭᱟᱞ, ᱦᱳᱭ, ᱱᱚᱣᱟᱴᱟᱜ ᱦᱮᱡ ᱟᱠᱟᱱᱟ, ᱱᱚᱣᱟ ᱠᱷᱚᱱ ᱢᱟᱲᱟᱝ ᱨᱮᱛᱚ ᱟᱫᱚ ᱵᱟᱝ ᱦᱮᱡ ᱟᱠᱟᱱᱟ᱾ ᱦᱟᱱᱟ ᱠᱚᱫᱚ ᱦᱟᱸᱜ ᱤᱧ ᱨᱤᱯᱞᱟᱭ ᱟᱠᱟᱫ ᱛᱟᱵᱚᱱᱟ᱾ ᱢᱟᱥᱮ ᱟᱨ ᱢᱤᱫ ᱫᱷᱟᱣ ᱠᱚᱢᱮᱱᱴ ᱛᱟᱵᱚᱱ ᱢᱮ᱾ ᱫᱟᱫᱟ, ᱟᱨᱦᱚᱸ ᱢᱤᱫᱴᱟᱝ SMS ᱵᱟᱹᱜᱤᱭᱟᱫᱟᱢ᱾ ᱯᱟᱞᱮᱱ ᱚᱠᱟ ᱴᱷᱮᱱᱤᱧ ᱵᱟᱹᱜᱤᱭᱟᱫᱟ ᱥᱮ ᱪᱮᱫ? ᱨᱚᱯᱚᱲ᱾ ᱚᱠᱟᱭᱮᱱᱟᱢ ᱵᱚᱭᱦᱟ ᱨᱤᱢᱤᱞ, ᱚᱸᱰᱮ ᱫᱷᱟᱹᱵᱤᱡ ᱛᱚᱧ ᱛᱟᱦᱮᱸ ᱠᱟᱱ ᱜᱮᱭᱟ᱾ ᱦᱚᱞᱟ ᱦᱚᱸ ᱞᱚᱜᱚᱱ ᱪᱟᱵᱟᱭᱮᱱ ᱛᱤᱧᱟ, ᱚᱱᱛᱮ ᱛᱚᱧ ᱯᱟᱲᱦᱟᱣ ᱠᱟᱫᱟ ᱦᱟᱸᱜ᱾ ᱫᱟᱫᱟ, ᱟᱨᱦᱚᱸ ᱢᱤᱫᱴᱟᱝ SMS ᱵᱟᱹᱜᱤᱭᱟᱫᱟᱢ᱾ ᱦᱳᱭ, ᱦᱳᱭ ᱪᱮᱛᱟᱱ ᱨᱮᱠᱤ ᱟᱨ ᱢᱤᱫᱴᱟᱝ ᱛᱟᱦᱮᱸ ᱠᱟᱱᱟ? ᱱᱚᱰᱮ ᱢᱟ ᱵᱟᱭ ᱥᱳᱜ ᱠᱟᱱᱟ ᱦᱟᱸᱜ᱾ ᱟᱨ ᱚᱱᱟ ᱞᱟᱦᱟ ᱨᱮᱫᱚ ᱥᱳᱜ ᱠᱟᱱᱟ, ᱫᱟᱠᱟ ᱡᱚᱢ ᱠᱮᱫᱟᱢ ᱢᱟᱱᱮ ᱯᱞᱤᱡᱽ ᱞᱟᱹᱭ ᱢᱮ, ᱛᱮᱛᱟᱝ ᱥᱤᱨᱤᱭᱟᱞᱤᱭᱟᱜ ᱤᱭᱟᱹ ᱛᱟᱦᱮᱸ ᱠᱟᱱᱟ, ᱠᱚᱢᱮᱱᱴ ᱛᱟᱦᱮᱸ ᱠᱟᱱᱟ᱾ ᱨᱤᱢᱡᱷᱤᱢ, ᱟᱢ ᱧᱮᱞ ᱱᱟᱢ ᱥᱮ ᱵᱟᱝ? ᱨᱤᱢᱡᱷᱤᱢ ᱢᱮᱱᱟᱢ ᱠᱷᱟᱱ ᱞᱟᱹᱭ ᱛᱟᱵᱚᱱ ᱢᱮ, ᱧᱮᱧᱟᱢ ᱫᱟᱢ ᱥᱮ ᱵᱟᱝ ᱦᱟᱸᱜ? ᱱᱚᱜᱼᱚᱭ ᱱᱤᱭᱟᱹᱴᱟᱜ ᱡᱷᱟᱨᱱᱟ, ᱱᱤᱭᱟᱹᱴᱟᱜ ᱫᱚ ᱦᱮᱡ ᱟᱠᱟᱱᱟ᱾ ᱨᱤᱢᱡᱷᱤᱢ, ᱟᱢ ᱧᱮᱞ ᱧᱟᱢ ᱫᱟᱢ ᱥᱮ ᱵᱟᱝ ᱞᱟᱹᱭ ᱢᱮ᱾ ᱱᱳᱴᱤᱯᱷᱤᱠᱮᱥᱚᱱ᱾ ᱟᱪᱪᱷᱟ, ᱤᱧ ᱴᱷᱮᱱ ᱫᱚ ᱱᱤᱭᱟᱹ ᱠᱚ ᱦᱮᱡ ᱟᱠᱟᱱᱟ᱾ ᱫᱟᱫᱟ, ᱟᱨᱦᱚᱸ ᱢᱤᱫᱴᱟᱝ SMS ᱵᱟᱹᱜᱤ ᱦᱚᱴᱚᱣᱟᱫᱟᱢ, ᱚᱱᱟ ᱛᱟᱭᱱᱚᱢ ᱨᱮ ᱢᱮᱱᱟᱜᱼᱟ, ᱨᱤᱢᱡᱷᱤᱢ, ᱟᱢ ᱧᱮᱞ ᱧᱟᱢ ᱫᱟᱢ ᱥᱮ ᱵᱟᱝ, ᱧᱮᱞ ᱧᱟᱢ ᱥᱮ ᱵᱟᱝ, ᱢᱟᱱᱮ ᱧᱮᱞ ᱧᱟᱢ ᱫᱟᱢ ᱥᱮ ᱵᱟᱝ? ᱚᱱᱟ ᱛᱟᱭᱱᱚᱢ ᱫᱚ ᱦᱟᱸᱜ ᱵᱟᱝ ᱦᱮᱡ ᱟᱠᱟᱱᱟ᱾ ᱱᱚᱣᱟ ᱢᱤᱫᱴᱟᱝ, ᱱᱚᱣᱟ ᱡᱷᱚᱛᱚ ᱠᱷᱚᱱᱟᱜ ᱵᱤᱨᱚᱠᱛᱚ, ᱵᱷᱟᱜᱮ ᱵᱟᱭ ᱵᱩᱡᱷᱟᱹᱜᱼᱟ᱾ ᱠᱚᱢᱮᱱᱴ ᱠᱟᱛᱮ ᱡᱩᱫᱤ ᱦᱚᱸᱜᱼᱚ ᱱᱚᱝᱠᱟ ᱢᱮᱥᱤᱱᱴᱟᱜ ᱜᱚᱱᱰᱚᱜᱳᱞᱚᱜᱼᱟ ᱥᱮ, ᱢᱟᱱᱮ ᱡᱟᱦᱟᱸᱭ ᱠᱚᱠᱚ ᱢᱮᱱᱟ, ᱩᱱᱠᱩ ᱵᱮᱥ ᱵᱟᱠᱚ ᱵᱩᱡᱷᱟᱹᱣᱟ᱾ ᱤᱧᱟᱹᱜ ᱦᱚᱸ ᱚᱱᱠᱟ ᱵᱟᱲᱟ ᱟᱠᱟᱱᱟ ᱟᱹᱰᱤ ᱜᱟᱱ᱾ ᱪᱤᱠᱟᱹ ᱟᱠᱟᱱ ᱪᱚ ᱱᱤᱭᱟᱹ ᱵᱟᱹᱲᱛᱤ ᱦᱚᱲᱟᱜ ᱞᱟᱭᱤᱵᱷ ᱨᱮᱜᱮ ᱦᱚᱸᱜᱼᱚ ᱱᱚᱝᱠᱟ ᱵᱮᱥᱤ ᱤᱭᱟᱹ ᱟᱠᱟᱱᱟ᱾ ᱱᱚᱣᱟ ᱦᱟᱯᱮ ᱱᱚᱣᱟ ᱤᱫᱤ ᱠᱟᱛᱮ ᱠᱟᱹᱴᱤᱡ ᱵᱟᱲᱟᱭ ᱧᱚᱜ ᱦᱩᱭᱩᱜ ᱛᱤᱧᱟᱹ᱾ ᱞᱟᱭᱤᱵᱷ ᱪᱚᱞᱟᱠᱟᱞᱤᱱ ᱨᱮ ᱦᱚᱴᱟᱛ ᱠᱚᱢᱮᱱᱴ ᱠᱚ ᱜᱟᱭᱚᱵᱚᱜᱼᱟ, ᱦᱟᱹᱱᱠᱩ ᱠᱚᱴᱷᱮᱱ ᱫᱚ ᱥᱳᱜᱼᱟ᱾ ᱤᱧ ᱦᱚᱸ ᱱᱚᱝᱠᱟ ᱵᱟᱲᱟ ᱟᱠᱟᱱᱟ, ᱡᱟᱦᱟᱸᱭ ᱠᱚᱢᱮᱱᱴ, ᱡᱮᱢᱚᱱ ᱱᱚᱰᱮ ᱡᱟᱦᱟᱸᱭ ᱠᱚᱢᱮᱱᱴ ᱫᱟᱭ, ᱟᱨ ᱢᱤᱫ ᱦᱚᱲ ᱦᱤᱞᱤ, SK creation ᱦᱟᱭ, ᱠᱨᱤᱭᱮᱥᱚᱱ, SKS creation ᱦᱟᱭ, ᱳᱠᱮ, ᱰᱤᱭᱩᱴᱤ ᱞᱟᱹᱜᱤᱫ ᱨᱮᱰᱤ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱰᱤᱭᱩᱴᱤ ᱛᱟᱵᱚᱱ ᱢᱮ᱾ ᱟᱨ SKS creation 435, 40, 100, ᱦᱟᱭ, ᱦᱮᱞᱳ, ᱡᱚᱦᱟᱨ᱾ SK creation, ᱢᱮᱫ ᱠᱚᱦᱚᱸ ᱪᱤᱠᱟᱹᱭᱮᱱ ᱛᱤᱧᱟ, ᱟᱹᱞᱥᱟᱹᱭᱮᱱ ᱛᱤᱧᱟ ᱥᱮ ᱪᱤᱠᱟᱹᱭᱮᱱ ᱛᱤᱧᱟ᱾ ᱤᱧ ᱦᱚᱸ ᱠᱟᱬᱟᱜ ᱪᱤᱧ ᱪᱤᱠᱟᱹᱜ ᱪᱚᱧ᱾ ᱵᱟᱝ, ᱤᱧ ᱫᱚ ᱵᱟᱹᱲᱛᱤ ᱴᱟᱭᱤᱢ ᱠᱚᱫᱚ ᱵᱟᱹᱧ ᱤᱭᱩᱡᱽ ᱵᱟᱲᱟᱭᱟ ᱢᱳᱵᱟᱭᱤᱞ ᱠᱚᱫᱚ᱾ ᱯᱷᱨᱤ ᱯᱷᱟᱭᱟᱨ ᱡᱟᱦᱟᱸᱭ ᱠᱚ ᱠᱷᱮᱞᱟ ᱩᱱᱠᱩᱣᱟᱜ ᱵᱟᱝ ᱪᱤᱠᱟᱹᱜ ᱠᱟᱱᱟ, ᱟᱯᱱᱟᱨ ᱠᱚᱣᱟᱜ ᱢᱮᱫ ᱜᱮ, ᱟᱯᱱᱟᱨ ᱜᱮ ᱩᱱᱟᱹᱜ ᱵᱚᱭᱮᱥ ᱦᱩᱭᱮᱱ ᱛᱮ᱾ ᱦᱟᱭ, ᱦᱮᱞᱳ, ᱡᱚᱦᱟᱨ, ᱱᱚᱢᱚᱥᱛᱮ, SKS creation, SKS᱾ ᱫᱟᱫᱟ, ᱪᱮᱫ ᱞᱮᱠᱟ ᱢᱮᱱᱟᱜ ᱵᱤᱱᱟ? ᱟᱹᱰᱤ ᱱᱟᱯᱟᱭ ᱜᱮ, SKS᱾ ᱤᱧ ᱢᱟ ᱟᱹᱰᱤ ᱧᱩᱛᱩᱢ ᱯᱟᱲᱦᱟᱣ ᱛᱮᱦᱚᱸ ᱟᱹᱰᱤ ᱢᱚᱡᱽ ᱜᱮ᱾ ᱰᱤᱭᱩᱴᱤ ᱪᱟᱞᱟᱜ ᱢᱮ, ᱢᱟᱹᱱᱤ ᱛᱮᱛᱟᱝ ᱥᱮᱨᱟᱞᱤ ᱠᱤᱥᱠᱩ᱾ SKS creation, ᱫᱟᱫᱟ, ᱪᱮᱫ ᱞᱮᱠᱟ ᱢᱮᱱᱟᱜ ᱵᱤᱱᱟ? ᱟᱹᱰᱤ ᱱᱟᱯᱟᱭ ᱜᱮ᱾ ᱟᱢ ᱜᱮ ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱢ ᱛᱟᱵᱚᱱᱟ, ᱥᱟᱶᱛᱮ ᱯᱷᱮᱢᱮᱞᱤ ᱨᱮ ᱪᱮᱫ ᱞᱮᱠᱟ ᱢᱮᱱᱟᱜ ᱠᱚᱣᱟ, ᱵᱩᱜᱤᱭᱟ ᱠᱚ ᱥᱮ ᱵᱟᱝ, ᱠᱟᱹᱴᱤᱡ ᱞᱟᱹᱭ ᱛᱟᱵᱚᱱ ᱢᱮ᱾ ᱟᱨ ᱚᱠᱟ ᱥᱮᱫ ᱠᱷᱚᱱᱟᱜ ᱮᱢ ᱧᱮᱞᱮᱫ ᱛᱟᱵᱚᱱᱟ, ᱚᱠᱟ ᱫᱤᱥᱚᱢ ᱥᱮᱫ ᱠᱷᱚᱱᱟᱜ? SKS creation, ᱟᱭᱢᱟ ᱥᱟᱨᱦᱟᱣ ᱨᱤᱢᱤᱞ᱾ ᱦᱮᱸ, ᱤᱧ ᱯᱟᱦᱴᱟ ᱠᱷᱚᱱᱟᱜ ᱱᱟᱯᱟᱭ ᱛᱮ ᱪᱟᱞᱟᱜ ᱛᱟᱵᱚᱱ ᱢᱮ, ᱱᱟᱯᱟᱭ ᱛᱮ ᱰᱤᱭᱩᱴᱤ ᱛᱟᱵᱚᱱ ᱢᱮ, ᱡᱤᱭᱟᱹᱞ ᱡᱷᱟᱨᱱᱟ ᱚᱯᱷᱤᱥᱤᱭᱟᱞ᱾ ᱟᱨᱦᱚᱸ ᱦᱟᱸᱜ ᱵᱚ ᱨᱚᱯᱚᱲ ᱜᱮᱭᱟ, ᱟᱵᱚ ᱢᱟᱵᱚ ᱨᱚᱯᱚᱲ ᱠᱟᱱ ᱜᱮᱭᱟ ᱞᱟᱭᱤᱵᱷ ᱨᱮ, ᱡᱟᱦᱟᱸᱭᱟᱜ ᱵᱟᱝ ᱡᱟᱦᱟᱸᱭᱟᱜ ᱞᱟᱭᱤᱵᱷ ᱨᱮᱵᱚ ᱨᱚᱯᱚᱲ ᱠᱟᱱ ᱜᱮᱭᱟ᱾ ᱟᱨ SKS creation, ᱫᱟᱫᱟ ᱪᱮᱫ ᱞᱮᱠᱟ ᱢᱮᱱᱟᱜ? ᱟᱨ ᱞᱟᱹᱭ ᱛᱟᱵᱚᱱ ᱢᱮ ᱦᱟᱸᱜ, SKS creation, ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ? ᱟᱞᱮ ᱢᱟ ᱯᱩᱨᱟᱹ ᱱᱟᱯᱟᱭ ᱜᱮᱭᱟᱞᱮ, ᱵᱮᱥ ᱜᱮᱭᱟᱞᱮ᱾ ᱟᱨ ᱟᱢᱜᱮ ᱞᱟᱹᱭ ᱛᱟᱵᱚᱱ ᱢᱮ ᱦᱟᱸᱜ᱾ 16 ᱢᱤᱱᱤᱴ ᱦᱩᱭᱮᱱ ᱛᱟᱵᱚᱱᱟ᱾ ᱟᱨᱦᱚᱸ ᱞᱟᱭᱤᱵᱷ ᱨᱮ ᱡᱟᱦᱟᱸ ᱛᱤᱱᱟᱹᱜ ᱯᱮ ᱡᱚᱲᱟᱣ ᱟᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱞᱟᱹᱭ ᱛᱟᱵᱚᱱ ᱯᱮ᱾ ᱛᱮᱛᱟᱝ ᱥᱤᱨᱟᱞᱤ ᱠᱤᱥᱠᱩ, ᱢᱟᱹᱱᱤ ᱟᱹᱰᱤ ᱜᱟᱱ ᱜᱮ ᱨᱟᱹᱜᱤ ᱟᱠᱟᱱᱟᱭ᱾ ᱢᱟᱥᱮ ᱢᱟᱹᱱᱤ, ᱵᱟᱝ ᱥᱮ ᱢᱟᱹᱱᱤ? ᱟᱪᱪᱷᱟ, SKS creation, ᱟᱹᱞᱤᱧ ᱫᱚ ᱩᱲᱤᱥᱥᱟ ᱠᱷᱚᱡᱟᱜ᱾ ᱟᱪᱪᱷᱟ, ᱩᱲᱤᱥᱥᱟ ᱫᱤᱥᱚᱢ ᱠᱷᱚᱱᱟᱜ ᱟᱭᱢᱟ ᱥᱟᱨᱦᱟᱣ᱾ ᱯᱟᱞᱮ ᱱᱚᱣᱟ ᱞᱟᱭᱤᱵᱷ ᱨᱮᱫᱚ ᱱᱟᱣᱟ ᱵᱤᱱ ᱥᱮᱴᱮᱨ ᱟᱠᱟᱱᱟ ᱦᱟᱸᱜ᱾ ᱟᱞᱮ ᱫᱚ ᱵᱮᱝᱜᱚᱞ, ᱳᱭᱮᱥᱴ ᱵᱮᱝᱜᱚᱞ ᱠᱷᱚᱱᱟᱜ, ᱯᱚᱥᱪᱤᱢ ᱢᱮᱫᱽᱱᱟᱯᱩᱨ ᱠᱷᱚᱱᱟᱜ ᱞᱮ ᱞᱟᱭᱤᱵᱷ ᱠᱟᱹᱫᱟᱹᱧ᱾ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱠᱷᱚᱱᱟᱜ ᱤᱧ ᱞᱟᱭᱤᱵᱷ ᱟᱠᱟᱫ ᱛᱟᱵᱚᱱᱟ᱾ ᱩᱲᱤᱥᱥᱟ ᱠᱷᱚᱱᱟᱜ ᱡᱚᱲᱟᱣ ᱠᱷᱟᱹᱛᱤᱨ ᱛᱮ, ᱞᱟᱹᱜᱤᱫ ᱛᱮ ᱟᱭᱢᱟ ᱟᱭᱢᱟ ᱥᱟᱨᱦᱟᱣ ᱟᱞᱮ ᱛᱚ ᱯᱟᱦᱴᱟ ᱠᱷᱚᱱᱟᱜ᱾ ᱟᱨ ᱨᱟᱵᱟᱝ ᱠᱚᱫᱚ ᱪᱮᱫ ᱞᱮᱠᱟ? ᱵᱟᱹᱲᱛᱤ ᱧᱚᱜ ᱜᱮ ᱱᱚᱛᱮ ᱢᱟ ᱠᱟᱹᱴᱤᱡ, ᱦᱚᱞᱟ ᱠᱷᱚᱱᱟᱜ ᱫᱚ ᱛᱮᱦᱮᱧ ᱫᱚ ᱟᱹᱰᱤ ᱵᱟᱹᱲᱛᱤ ᱵᱩᱡᱷᱟᱹᱜ ᱠᱟᱱᱟ, ᱢᱚᱴᱟᱢᱩᱴᱤ ᱵᱟᱹᱲᱛᱤ ᱧᱚᱜ᱾ ᱦᱚᱞᱟ ᱱᱚᱣᱟ ᱚᱭᱮᱫᱟᱨ ᱢᱟᱡᱷᱮ ᱢᱟᱡᱷᱮ ᱟᱯ ᱰᱟᱣᱩᱱᱮ ᱢᱟᱨᱟᱣ ᱫᱟᱭ, ᱢᱤᱫ ᱞᱮᱵᱮᱞ ᱥᱟᱺᱦᱤᱡ ᱫᱚ ᱵᱟᱭ ᱛᱟᱦᱮᱱ ᱠᱟᱱᱟᱭ᱾ ᱛᱮᱦᱮᱧ ᱫᱚ ᱦᱚᱭ ᱫᱟ, ᱦᱚᱞᱟ ᱡᱮᱢᱚᱱ ᱵᱟᱭ ᱦᱚᱭ ᱞᱮᱫ ᱛᱟᱦᱮᱸᱫ, ᱛᱮᱦᱮᱧ ᱫᱚ ᱦᱚᱭ ᱠᱟᱨᱚᱱ ᱛᱮᱜᱮ ᱵᱟᱹᱲᱛᱤ ᱨᱟᱵᱟᱝ ᱵᱩᱡᱷᱟᱹᱜ ᱠᱟᱱᱟ᱾ ᱟᱨ ᱫᱤᱱ ᱵᱷᱳᱨ ᱢᱟ ᱥᱟᱨᱟ ᱜᱷᱟᱹᱲᱤ ᱜᱮ ᱢᱤᱫᱴᱟᱝ ᱠᱩᱣᱟᱹᱥᱟ ᱠᱩᱣᱟᱹᱥᱟ ᱱᱚᱛᱮ ᱢᱟ ᱛᱟᱦᱮᱱ ᱠᱟᱱ ᱜᱮᱭᱟ, ᱟᱨ ᱱᱤᱭᱟᱹ ᱥᱚᱢᱚᱭ ᱫᱚ ᱛᱟᱦᱮᱱᱟ, ᱮᱱᱛᱮ ᱨᱮᱦᱚᱸ ᱵᱟᱹᱲᱛᱤ ᱧᱚᱜ ᱛᱟᱦᱮᱱ ᱠᱟᱱᱟ, ᱟᱹᱰᱤ ᱵᱟᱹᱲᱛᱤ ᱧᱚᱜ ᱜᱮ ᱛᱟᱦᱮᱱ ᱠᱟᱱᱟ᱾ ᱥᱮᱛᱟᱜ, ᱦᱮᱸ, ᱫᱤᱱ ᱛᱤᱠᱤᱱ ᱫᱷᱟᱹᱵᱤᱡ ᱦᱚᱸ ᱚᱱᱟ ᱠᱩᱣᱟᱹᱥᱟ ᱵᱷᱳᱨ ᱜᱮ ᱛᱟᱦᱮᱱ ᱠᱟᱱᱟ᱾ ᱱᱚᱜᱼᱚᱭ ᱱᱤᱛᱚᱜ ᱱᱚᱣᱟ ᱠᱚᱨᱮ ᱦᱚᱸ ᱚᱱᱠᱟ ᱜᱮ ᱧᱮᱞᱚᱜ ᱠᱟᱱᱟ᱾ ᱠᱮᱢᱮᱨᱟ ᱢᱟ ᱛᱟᱹᱦᱩ ᱜᱮ ᱟᱨᱦᱚᱸ ᱵᱟᱹᱲᱛᱤ ᱥᱟᱵᱚᱜ ᱠᱟᱱᱟ ᱚᱱᱟ ᱠᱮᱢᱮᱨᱟ ᱪᱟᱹᱞᱩ ᱞᱮᱠᱷᱟᱱ᱾ ᱟᱨ SK creation 435᱾ ᱟᱨ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱦᱟᱸᱜ ᱞᱟᱹᱭ ᱛᱟᱵᱚᱱ ᱢᱮ, ᱟᱯᱮ ᱠᱚᱣᱟᱜ ᱪᱮᱱᱮᱞ ᱨᱮᱦᱚᱸ ᱪᱟᱞᱟᱣ ᱦᱩᱭᱩᱜᱼᱟ, ᱥᱟᱯᱳᱨᱴ ᱮᱢ ᱦᱩᱭᱩᱜᱼᱟ, ᱪᱮᱱᱮᱞ ᱠᱚᱦᱚᱸ ᱥᱟᱵᱥᱠᱨᱟᱭᱤᱵ ᱦᱩᱭᱩᱜᱼᱟ᱾ ᱟᱨ ᱟᱵᱚ ᱦᱚᱲ ᱦᱚᱲ ᱜᱮ ᱦᱟᱸᱜ ᱵᱚ ᱥᱟᱯᱳᱨᱴᱚᱜᱼᱟ ᱵᱟᱹᱲᱛᱤ ᱠᱟᱭᱛᱮ, ᱪᱮᱫᱟᱜ ᱥᱮ ᱟᱵᱚ ᱥᱟᱱᱛᱟᱞᱤ ᱵᱷᱟᱥᱟ ᱢᱟ ᱵᱟᱹᱲᱛᱤ ᱮᱴᱟᱜ ᱡᱟᱹᱛ ᱢᱟ ᱵᱟᱠᱚ ᱵᱟᱲᱟᱭ, ᱵᱟᱠᱚ ᱵᱩᱡᱷᱟᱹᱣ ᱫᱟᱲᱮᱭᱟᱜᱼᱟ ᱠᱚ᱾ ᱮᱱᱛᱮ ᱨᱮᱦᱚᱸ ᱟᱹᱰᱤ ᱜᱟᱱ ᱦᱚᱲ ᱜᱮᱠᱚ ᱥᱟᱯᱳᱨᱴ ᱫᱚᱠᱚ ᱮᱢ ᱜᱮᱭᱟ ᱠᱚ᱾ ᱦᱮᱸ, ᱟᱨ ᱪᱮᱱᱮᱞ ᱢᱮᱱᱟᱜ ᱠᱷᱟᱱ SKS creation 435, ᱟᱹᱰᱤ ᱢᱟᱨᱟᱝ ᱧᱩᱛᱩᱢ ᱠᱟᱱᱟ᱾ ᱤᱭᱩᱴᱩᱵᱽ ᱨᱮ ᱪᱮᱱᱮᱞ ᱢᱮᱱᱟᱜ ᱛᱟᱵᱤᱱ ᱠᱷᱟᱱ ᱦᱟᱸᱜ ᱞᱟᱹᱭ ᱛᱟᱵᱚᱱ ᱵᱤᱱ, ᱞᱟᱹᱭ ᱢᱮ᱾ ᱟᱨ ᱟᱯᱮ ᱠᱚᱣᱟᱜ ᱪᱮᱱᱮᱞ ᱠᱚᱦᱚᱸ ᱦᱟᱸᱜ ᱥᱟᱵᱥᱠᱨᱟᱭᱤᱵ ᱫᱚᱦᱚ ᱠᱟᱜ ᱦᱩᱭᱩᱜᱼᱟ᱾ ᱟᱨᱦᱚᱸ ᱠᱚᱢᱮᱱᱴ ᱛᱟᱵᱚᱱ ᱯᱮ ᱞᱟᱭᱤᱵᱷ ᱨᱮ, ᱡᱟᱦᱟᱸ ᱛᱤᱱᱟᱹᱜ ᱜᱮ ᱱᱟᱣᱟ ᱦᱚᱲ ᱯᱮ ᱡᱚᱲᱟᱣ ᱟᱠᱟᱱ ᱛᱟᱵᱚᱱᱟ, ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱨᱮᱦᱚᱸ ᱪᱟᱞᱟᱣ ᱦᱩᱭᱩᱜᱼᱟ᱾ ᱤᱧ ᱢᱟ ᱯᱷᱮᱥᱵᱩᱠ ᱢᱟ ᱵᱟᱹᱧ ᱪᱟᱹᱞᱩ ᱵᱟᱲᱟᱭ ᱜᱮᱭᱟ, ᱟᱭᱰᱤ ᱢᱟᱧ ᱵᱮᱱᱟᱣ ᱠᱟᱛᱮ, ᱯᱷᱮᱥᱵᱩᱠ ᱯᱮᱡᱽ ᱦᱚᱸ ᱵᱮᱱᱟᱣ ᱠᱟᱛᱮ ᱤᱧ ᱫᱚᱦᱚ ᱟᱠᱟᱫᱟ, ᱟᱨ ᱤᱱᱥᱴᱟᱜᱨᱟᱢ ᱢᱟ ᱵᱟᱹᱧ ᱪᱟᱹᱞᱩ ᱵᱟᱲᱟᱭ ᱜᱮᱭᱟ᱾ ᱪᱟᱹᱞᱩᱭᱟᱹᱧ ᱢᱚᱱᱮᱭᱮᱫᱟ ᱱᱤᱭᱟᱹ ᱤᱭᱟᱹ ᱥᱮᱫ ᱠᱷᱚᱱᱟᱜ, 2025 ᱢᱟ ᱧᱩᱨ ᱟᱠᱟᱱᱟ, ᱟᱨ ᱠᱤᱪᱷᱩ ᱫᱤᱱ ᱠᱷᱚᱱᱟᱜ ᱜᱤᱧ ᱚᱱᱟ ᱨᱮᱦᱚᱸ ᱦᱟᱸᱜ ᱤᱧ ᱵᱚᱞᱚᱱᱟ᱾ ᱟᱫᱚ ᱯᱮᱭᱟ ᱡᱟᱭᱜᱟ ᱨᱮ ᱦᱟᱸᱜ ᱤᱭᱟᱹ ᱢᱟᱱᱮ ᱠᱟᱹᱴᱤᱡ ᱴᱟᱯ ᱜᱚᱫᱚᱜᱼᱟ, ᱵᱟᱹᱲᱛᱤ ᱥᱚᱢᱚᱭ ᱮᱢᱟᱜ ᱦᱩᱭᱩᱜᱼᱟ᱾ ᱨᱟᱹᱜᱤ ᱟᱠᱟᱱᱟᱹᱧ, ᱞᱮᱠᱤᱱ ᱵᱟᱹᱧ ᱨᱟᱹᱜᱤ ᱠᱟᱱᱟ ᱥᱚᱵ ᱫᱤᱱ ᱞᱟᱹᱜᱤᱫ᱾ ᱡᱤᱭᱮᱞ ᱡᱷᱟᱨᱱᱟ ᱚᱯᱷᱤᱥᱤᱭᱟᱞ, ᱡᱤᱭᱮᱞ ᱡᱷᱟᱨᱱᱟ ᱚᱯᱷᱤᱥᱤᱭᱟᱞ, ᱨᱟᱹᱜᱤ ᱟᱠᱟᱱᱟᱹᱧ, ᱞᱮᱠᱤᱱ ᱵᱟᱹᱧ ᱨᱟᱹᱜᱤ ᱟᱠᱟᱱᱟ ᱥᱚᱵ ᱫᱤᱱ ᱞᱟᱹᱜᱤᱫ᱾ ᱚ, ᱨᱟᱹᱜᱤ ᱟᱠᱟᱱᱟᱭ, ᱞᱮᱠᱤᱱ ᱵᱟᱭ ᱨᱟᱹᱜᱤ ᱟᱠᱟᱱᱟ ᱥᱚᱵ ᱫᱤᱱ ᱞᱟᱹᱜᱤᱫ ᱛᱮᱫᱚ᱾ ᱟᱹᱰᱤ ᱟᱭᱢᱟ ᱥᱟᱨᱦᱟᱣ᱾ ᱟᱨ ᱨᱟᱹᱜᱤ ᱫᱚ ᱥᱚᱵ ᱫᱤᱱ ᱠᱚᱫᱚ ᱵᱟᱭ ᱵᱮᱥᱟᱭ ᱦᱟᱸᱜ᱾ ᱟᱨ ᱟᱵᱚ ᱠᱚᱣᱟᱜ ᱨᱟᱹᱜᱤ ᱫᱚ ᱪᱮᱫ ᱫᱚᱢ ᱨᱟᱹᱜᱤᱜᱼᱟ, ᱥᱟᱱᱟᱢ ᱞᱮᱠᱟ ᱜᱮᱵᱚ ᱵᱩᱡᱟ᱾ ᱟᱫᱚ ᱨᱟᱹᱜᱤ ᱠᱟᱛᱮ ᱢᱟ ᱵᱟᱭ ᱜᱟᱱᱚᱜᱼᱟ᱾ ᱨᱟᱹᱜᱤ ᱡᱤᱱᱤᱥ ᱜᱮ ᱡᱷᱚᱛᱚ ᱠᱷᱚᱱᱟᱜ ᱵᱮᱴᱟᱨᱤᱧ ᱢᱮᱱ ᱞᱟᱹᱭᱟ ᱢᱮᱱᱛᱮ ᱠᱷᱟᱨᱟᱯ ᱡᱤᱱᱤᱥ ᱠᱟᱱᱟ᱾ ᱨᱟᱹᱜᱤ ᱢᱮᱱᱴᱮᱱ ᱜᱮ ᱡᱷᱚᱛᱚ ᱠᱷᱚᱱᱟᱜ ᱢᱟᱨᱟᱝ ᱩᱫᱽᱫᱮᱥᱥᱚ᱾ ᱨᱟᱹᱜᱤ ᱟᱹᱲᱤᱥ ᱠᱚᱫᱚ ᱦᱤᱡᱩᱜ ᱜᱮᱭᱟ, ᱟᱹᱲᱤᱥ ᱠᱚᱦᱚᱸ ᱦᱤᱡᱩᱜ ᱜᱮᱭᱟ, ᱮᱱᱛᱮ ᱨᱮᱦᱚᱸ ᱢᱮᱱᱴᱮᱱ ᱜᱮ ᱡᱷᱚᱛᱚ ᱠᱷᱚᱱᱟᱜ ᱞᱤᱢᱤᱴ ᱨᱮ ᱫᱚᱦᱚ ᱠᱟᱜ ᱦᱩᱭᱩᱜᱼᱟ᱾ ᱡᱷᱚᱛᱚ ᱠᱷᱚᱱᱟᱜ ᱚᱱᱟᱜᱮ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱟᱨ ᱨᱟᱹᱜᱤ ᱫᱚ ᱡᱷᱚᱛᱚ ᱡᱤᱱᱤᱥ ᱨᱮᱜᱮ ᱵᱟᱝ ᱵᱷᱟᱜᱮᱭᱟ᱾ ᱡᱚᱢ ᱧᱩ ᱨᱮᱦᱚᱸ ᱡᱟᱦᱟᱱᱟᱜ ᱡᱩᱫᱤᱢ ᱨᱟᱹᱜᱤ, "ᱱᱚᱣᱟ ᱵᱟᱠᱚ ᱫᱚᱦᱚ ᱟᱹᱫᱤᱧᱟ, ᱚᱱᱟ ᱵᱟᱠᱚ ᱫᱚᱦᱚ ᱟᱹᱫᱤᱧᱟ, ᱚᱱᱟᱧ ᱞᱟᱹᱭᱟᱫ ᱠᱚᱣᱟ ᱱᱚᱣᱟ", ᱚᱱᱟ ᱠᱚᱦᱚᱸ ᱢᱤᱫᱴᱟᱝ ᱵᱟᱡᱮ ᱞᱮᱠᱟᱱ ᱡᱤᱱᱤᱥ ᱠᱟᱱᱟ ᱨᱟᱹᱜᱤ ᱠᱚᱫᱚ᱾ ᱨᱟᱹᱜᱤ ᱢᱮᱱᱴᱮᱱ ᱜᱮ ᱡᱷᱚᱛᱚ ᱠᱷᱚᱱᱟᱜ ᱢᱟᱲᱟᱝ ᱯᱟᱹᱭᱞᱟᱹ ᱩᱫᱽᱫᱮᱥᱥᱚ ᱫᱚᱦᱚ ᱦᱩᱭᱩᱜ ᱛᱟᱵᱚᱱᱟ, ᱨᱟᱹᱜᱤ ᱪᱤᱠᱟᱹ ᱞᱮᱠᱟᱛᱮ ᱢᱮᱱᱴᱮᱱ ᱜᱟᱱᱚᱜᱼᱟ᱾ ᱟᱢᱟᱜ ᱢᱤᱫᱴᱟᱝ ᱢᱤᱫᱴᱟᱝ ᱠᱟᱛᱷᱟ ᱛᱮ ᱟᱹᱰᱤ ᱨᱟᱹᱜᱤᱧ ᱵᱩᱡᱷᱟᱹᱣᱟ, ᱞᱮᱠᱤᱱ ᱯᱷᱤᱨ ᱵᱷᱤ ᱨᱚᱯᱚᱲ ᱥᱟᱱᱟᱧ ᱪᱮᱫᱟᱜ? ᱟᱪᱪᱷᱟ, ᱡᱤᱭᱟᱹᱞ ᱡᱷᱟᱨᱱᱟ ᱚᱯᱷᱤᱥᱤᱭᱟᱞ ᱞᱟᱹᱭᱫᱟ, ᱟᱢᱟᱜ ᱢᱤᱫᱴᱟᱝ ᱢᱤᱫᱴᱟᱝ ᱠᱟᱛᱷᱟ ᱛᱮ ᱟᱹᱰᱤ ᱨᱟᱹᱜᱤᱧ ᱵᱩᱡᱷᱟᱹᱣᱟ, ᱯᱷᱤᱨ ᱵᱷᱤ ᱨᱚᱯᱚᱲ ᱥᱟᱱᱟᱧ ᱜᱮᱭᱟ ᱪᱮᱫᱟᱜ? ᱳᱠᱮ ᱫᱟᱫᱟ, MB ᱠᱷᱚᱛᱚᱢᱮᱱ ᱛᱤᱧᱟ᱾ ᱟᱹᱰᱤ ᱩᱥᱟᱹᱨᱟ ᱜᱮ MB extra ᱛᱮᱦᱮᱧ ᱫᱚ ᱨᱤᱪᱟᱨᱡᱽ ᱦᱩᱭᱩᱜ ᱛᱟᱢᱟ ᱯᱟᱞᱮᱱ, ᱵᱟᱝᱠᱷᱟᱱ ᱫᱚ ᱵᱟᱢ ᱡᱚᱲᱟᱣ ᱫᱟᱲᱮᱭᱟᱜᱼᱟ ᱦᱟᱹᱱᱠᱩ ᱱᱟᱠᱚᱣᱟᱜ ᱞᱟᱭᱤᱵᱷ ᱨᱮ, ᱠᱤᱝᱵᱟ ᱮᱠᱥᱴᱨᱟ ᱟᱢ ᱡᱟᱦᱟᱱᱟᱜ ᱜᱮ ᱵᱟᱢ ᱧᱮᱞ ᱫᱟᱲᱮᱭᱟᱜᱼᱟ᱾ ᱱᱤᱛ ᱨᱮᱜᱮ ᱢᱟ ᱪᱟᱵᱟᱭᱮᱱ ᱛᱟᱢᱟ᱾ ᱳᱠᱮ ᱫᱟᱫᱟ, MB ᱪᱟᱵᱟᱭᱮᱱ ᱛᱤᱧᱟ᱾ ᱵᱟᱭ ᱵᱟᱭ, 200 MB ᱛᱟᱦᱮᱸ ᱠᱟᱱᱟ, ᱛᱟᱦᱮᱸ ᱠᱟᱱ ᱛᱤᱧᱟ 200 MB, ᱟᱹᱰᱤ ᱠᱚᱢ MB ᱛᱟᱦᱮᱸ ᱠᱟᱱᱟ᱾ ᱛᱚ ᱟᱹᱰᱤ ᱜᱟᱱ ᱠᱚᱢᱮᱱᱴ ᱦᱮᱡ ᱟᱠᱟᱱᱟ, ᱟᱭᱢᱟ ᱥᱟᱨᱦᱟᱣ᱾ ᱠᱚᱢ MB ᱵᱷᱤᱛᱤᱨ ᱨᱮᱦᱚᱸᱢ ᱨᱚᱯᱚᱲ ᱫᱟᱲᱮᱭᱟᱜ ᱛᱟᱵᱚᱱᱟ, ᱩᱱᱟᱹᱜ ᱜᱟᱱ ᱦᱚᱲ ᱥᱟᱞᱟᱜ ᱥᱟᱶᱛᱮ ᱵᱚ ᱛᱟᱦᱮᱸ ᱠᱟᱱᱟ᱾ ᱟᱨ ᱴᱷᱤᱠ ᱜᱮᱭᱟ, ᱟᱨᱦᱚᱸ ᱵᱚᱱ ᱧᱟᱯᱟᱢᱟ ᱦᱟᱸᱜ᱾ ᱪᱤᱠᱟᱹ ᱨᱮᱭᱟᱜ? ᱦᱮᱸ? ᱱᱩᱭ ᱫᱚ ᱦᱮᱡ ᱠᱟᱛᱮ ᱠᱚᱭᱚᱜ ᱠᱟᱹᱫᱤᱧᱟ᱾ ᱱᱚᱸᱰᱮ ᱢᱮᱱᱟᱭᱟ᱾ ᱫᱚᱢᱮ ᱦᱚᱭ ᱫᱟᱭ ᱥᱮ ᱱᱚᱸᱰᱮ? ᱦᱚᱭ ᱫᱟᱭ ᱟᱹᱰᱤ ᱵᱟᱹᱲᱛᱤ᱾ ᱟᱨ ᱢᱮᱨᱚᱢ ᱠᱚᱢᱟ ᱚᱱᱛᱮ ᱨᱮᱜᱮᱧ ᱫᱚᱦᱚ ᱟᱠᱟᱫ ᱠᱚᱣᱟ, ᱩᱱᱠᱩ ᱧᱮᱞ ᱧᱮᱞ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ 21 ᱢᱤᱱᱤᱴ ᱦᱩᱭᱮᱱ ᱛᱟᱵᱚᱱᱟ᱾ ᱞᱟᱭᱤᱵᱷ ᱨᱮ ᱡᱚᱛᱚ ᱜᱩᱞᱟᱹ ᱦᱚᱲ ᱢᱮᱱᱟᱜ ᱠᱚ ᱛᱟᱵᱚᱱᱟ, ᱥᱟᱱᱟᱢ ᱠᱚᱜᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱟᱦᱟᱸᱭ ᱠᱚᱯᱮ ᱱᱟᱣᱟ ᱜᱮᱭᱟ, ᱟᱯᱮ ᱠᱚᱣᱟᱜ ᱵᱷᱤᱰᱤᱭᱳ, ᱤᱭᱩᱴᱩᱵᱽ ᱨᱮ ᱵᱷᱤᱰᱤᱭᱳ ᱠᱚᱯᱮ ᱵᱮᱱᱟᱣ ᱠᱷᱟᱱ, ᱵᱷᱤᱰᱤᱭᱳ ᱪᱮᱱᱮᱞ ᱢᱮᱱᱟᱜ ᱛᱟᱯᱮ ᱠᱷᱟᱱ, ᱚᱱᱟ ᱦᱚᱸ ᱞᱟᱹᱭᱟᱹᱧ ᱛᱟᱵᱚᱱ ᱯᱮ, ᱟᱯᱮ ᱠᱚᱣᱟᱜ ᱪᱮᱱᱮᱞ ᱨᱮᱦᱚᱸ ᱡᱚᱲᱟᱣ ᱦᱩᱭᱩᱜᱼᱟ᱾ ᱟᱨ ᱠᱚᱢᱮᱱᱴ ᱛᱟᱵᱚᱱ ᱯᱮ, ᱱᱤᱱᱟᱹᱜ ᱜᱟᱱ ᱦᱚᱲ ᱢᱮᱱᱟᱜ ᱵᱚᱱᱟ, ᱠᱚᱢᱮᱱᱴ ᱯᱮ᱾ ᱢᱚᱬᱮ ᱦᱚᱲ ᱱᱤᱛ ᱫᱷᱟᱹᱵᱤᱡ ᱛᱮᱵᱚᱱ ᱧᱮᱞᱚᱜ ᱠᱟᱱᱟ, ᱥᱳᱜ ᱠᱟᱱᱟ ᱤᱧ ᱴᱷᱮᱱ᱾ ᱟᱨ ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱟᱨ ᱪᱮᱫ ᱞᱮᱠᱟ ᱢᱮᱱᱟᱜ ᱯᱮᱭᱟ, ᱨᱟᱵᱟᱝ ᱠᱚ ᱪᱮᱫ ᱞᱮᱠᱟ, ᱟᱨ ᱛᱩᱯᱩ ᱯᱷᱟᱨᱪᱟ ᱯᱷᱟᱹᱨᱪᱤᱭᱮᱱᱟ ᱯᱮ ᱥᱮ ᱵᱟᱝ? ᱤᱧ ᱫᱚ ᱟᱹᱣᱨᱤᱭᱟᱜ ᱟᱹᱧ ᱦᱟᱸᱜ, ᱠᱤᱪᱷᱩ ᱠᱷᱚᱱ ᱛᱟᱭᱱᱚᱢ ᱠᱷᱟᱱ ᱜᱤᱧ ᱛᱩᱯᱩᱱᱟ᱾ ᱨᱮᱭᱟᱲ ᱵᱩᱡᱷᱟᱹᱜ ᱠᱟᱱᱟ ᱱᱚᱛᱮ ᱠᱷᱚᱱᱟᱜ, ᱟᱞᱮᱭᱟᱜ ᱱᱚᱛᱮ ᱠᱷᱚᱱᱟᱜ ᱜᱮ ᱦᱚᱭ ᱫᱟᱭ ᱛᱚ, ᱩᱛᱛᱚᱨ ᱥᱮᱫ ᱠᱷᱚᱱᱟᱜ ᱨᱮᱭᱟᱲ ᱵᱩᱡᱷᱟᱹᱜ ᱠᱟᱱᱟ᱾ ᱦᱮᱸ ᱥᱮ? ᱞᱚᱞᱚ ᱫᱟᱜ ᱛᱮ ᱛᱩᱯᱩ ᱦᱩᱭᱩᱜᱼᱟ ᱛᱮᱦᱮᱧ ᱫᱚ᱾ ᱱᱚᱛᱮ ᱨᱮᱜᱮ ᱛᱟᱦᱮᱸ ᱢᱟᱱᱮ ᱟᱹᱰᱤ ᱨᱮᱭᱟᱲ ᱵᱩᱡᱷᱟᱹᱜ ᱠᱟᱱᱟ᱾ ᱵᱟᱹᱠᱤ ᱦᱚᱲ ᱫᱚ ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱠᱚ ᱛᱟᱦᱮᱸ ᱠᱟᱱ ᱛᱟᱞᱮᱭᱟ, ᱩᱱᱠᱩ ᱢᱟ ᱥᱮᱛᱟᱜ 8, 9ᱴᱟ, 10ᱴᱟ ᱵᱷᱤᱛᱤᱨ ᱨᱮᱜᱮ ᱞᱮ ᱛᱩᱯᱩ ᱟᱠᱟᱫ ᱠᱚᱣᱟ᱾ ᱪᱮᱫᱟᱜ ᱥᱮ ᱱᱤᱛᱚᱜ ᱫᱚ ᱵᱟᱹᱲᱛᱤ ᱩᱱᱠᱩ ᱢᱟ ᱜᱤᱫᱽᱨᱟᱹ ᱡᱷᱚᱛᱚ ᱠᱷᱚᱱᱟᱜ ᱢᱮᱱᱴᱮᱱ ᱟᱠᱚ ᱦᱩᱭᱩᱜᱼᱟ, ᱵᱟᱝᱠᱷᱟᱱ ᱫᱚ ᱩᱱᱠᱩ ᱠᱚ ᱤᱭᱟᱹ ᱜᱚᱫᱟ, ᱪᱮᱫ ᱠᱚ ᱞᱟᱹᱭᱟ ᱠᱚ, ᱠᱚᱢᱮᱱᱴ ᱵᱚᱫᱚᱞ ᱵᱟᱭ ᱥᱳᱜ ᱠᱟᱱᱟ ᱥᱮ? ᱞᱟᱭᱤᱵᱷ ᱨᱮ ᱡᱟᱦᱟᱸᱭ ᱯᱮ ᱡᱚᱲᱟᱣ ᱟᱠᱟᱱ ᱛᱟᱵᱚᱱᱟ, ᱠᱟᱹᱴᱤᱡ ᱠᱚᱢᱮᱱᱴ ᱛᱟᱵᱚᱱ ᱯᱮ, ᱠᱚᱢᱮᱱᱴ ᱢᱟ ᱵᱚᱱᱫᱚᱭᱮᱱᱟ ᱦᱟᱸᱜ᱾ ᱟᱨ ᱵᱟᱠᱷᱟᱱ ᱵᱟᱹᱧ ᱵᱩᱡᱽ ᱫᱟᱲᱮᱭᱟᱜᱼᱟ ᱦᱟᱸᱜ, ᱤᱧ ᱢᱟᱧ ᱨᱚᱲ ᱤᱫᱤᱭᱟ, ᱠᱚᱢᱮᱱᱴ ᱜᱮ ᱛᱷᱤᱨ ᱠᱚᱜᱼᱟ ᱯᱮ, ᱢᱟᱯᱮ ᱠᱚᱢᱮᱱᱴ ᱤᱫᱤᱭᱟ ᱦᱟᱸᱜ, ᱠᱚᱢᱮᱱᱴ ᱵᱚᱱᱫᱚ ᱢᱟ ᱠᱚᱢᱮᱱᱴ ᱨᱮᱱᱟᱜ ᱞᱟᱹᱭᱟᱭ᱾ ᱪᱤᱠᱟᱹ ᱠᱟᱱᱟ, ᱢᱟᱡᱷᱮ ᱢᱟᱡᱷᱮ ᱱᱤᱭᱟᱹ ᱵᱟᱹᱲᱛᱤ ᱦᱚᱲᱟᱜ ᱞᱟᱭᱤᱵᱷ ᱠᱚᱨᱮ ᱜᱤᱧ ᱧᱮᱞ ᱵᱟᱲᱟᱭᱮᱫᱟ, ᱚᱱᱟ ᱥᱮᱴᱤᱝ ᱫᱤᱭᱮ ᱧᱮᱞ ᱦᱩᱭᱩᱜ ᱛᱤᱧᱟᱹ ᱦᱟᱸᱜ᱾ ᱱᱤᱛ ᱫᱚ ᱵᱟᱹᱧ ᱜᱷᱟᱱᱴᱟᱭᱟ, ᱯᱚᱨᱮᱧ ᱜᱷᱟᱱᱴᱟᱭᱟ᱾ ᱱᱚᱜᱼᱚ ᱱᱚᱝᱠᱟ ᱡᱩᱫᱤ ᱵᱚᱱᱫᱚᱜᱼᱟ ᱵᱟᱝ᱾ ᱥᱟᱨᱤᱛᱟ ᱠᱩᱲᱤ, ᱦᱟᱭ ᱫᱟᱫᱟ, ᱡᱚᱦᱟᱨ ᱜᱮ, ᱡᱚᱦᱟᱨ ᱜᱮ ᱥᱟᱨᱤᱛᱟ᱾ ᱜᱩᱰ ᱟᱯᱷᱴᱟᱨᱱᱩᱱ᱾ ᱦᱮᱸ, ᱜᱩᱰ ᱟᱯᱷᱴᱟᱨᱱᱩᱱ᱾ ᱟᱞᱮ ᱯᱟᱦᱴᱟ ᱥᱮᱫ ᱠᱷᱚᱱᱟᱜ ᱦᱚᱸ ᱟᱭᱢᱟ ᱡᱚᱦᱟᱨ ᱞᱮ ᱪᱟᱞᱟᱢ ᱠᱟᱱᱟ ᱥᱟᱨᱤᱛᱟ ᱠᱩᱲᱤ᱾ ᱟᱨ ᱵᱷᱤᱰᱤᱭᱳ ᱠᱚ ᱠᱚᱢ ᱧᱟᱢᱚᱜ ᱠᱟᱱ ᱛᱟᱢᱟ, ᱨᱤᱪᱟᱨᱡᱽ ᱞᱮᱜᱤᱧ ᱫᱟᱫᱟ, ᱦᱟᱯᱮ ᱢᱟ ᱨᱤᱪᱟᱨᱡᱽ ᱛᱟᱵᱚᱱ ᱢᱮ᱾ ᱟᱨ ᱥᱟᱨᱤᱛᱟ ᱠᱩᱲᱤ ᱢᱟ ᱵᱷᱤᱰᱤᱭᱳ ᱠᱚᱢ ᱜᱮ ᱦᱤᱡᱩᱜ ᱠᱟᱱᱟ, ᱪᱮᱫ ᱵᱮᱯᱟᱨ? ᱮᱴᱟᱜ ᱠᱟᱹᱢᱤ ᱠᱚᱨᱮ ᱵᱮᱥᱛᱚ ᱟᱠᱟᱱ ᱛᱟᱵᱚᱱᱟᱢ ᱯᱟᱞᱮᱱ? ᱵᱷᱤᱰᱤᱭᱳ ᱠᱚᱢᱟ ᱟᱹᱰᱤ ᱠᱚᱢᱤᱧ ᱧᱟᱢ ᱮᱫᱟ ᱦᱟᱸᱜ᱾ ᱪᱮᱫ ᱞᱮᱠᱟ ᱢᱮᱱᱟᱜ ᱢᱮᱭᱟ? ᱟᱹᱰᱤ ᱱᱟᱯᱟᱭ ᱢᱮᱱᱟᱧᱟ, ᱟᱹᱰᱤ ᱯᱷᱩᱨᱛᱤ ᱥᱟᱺᱦᱤᱡ ᱛᱮᱦᱮᱧ ᱫᱚ ᱢᱮᱱᱟᱧᱟ᱾ ᱟᱨ ᱡᱷᱚᱛᱚ ᱜᱮ ᱱᱟᱯᱟᱭ ᱜᱮᱭᱟᱞᱮ, ᱚᱲᱟᱜ ᱨᱮ ᱥᱟᱱᱟᱢ ᱦᱚᱲ ᱜᱮᱞᱮ ᱱᱟᱯᱟᱭ ᱜᱮᱭᱟ, ᱯᱷᱮᱢᱮᱞᱤ ᱨᱮ ᱛᱤᱱᱟᱹᱜ ᱜᱟᱱ ᱦᱚᱲ ᱢᱮᱱᱟᱜ ᱞᱮᱭᱟ ᱡᱷᱚᱛᱚ ᱜᱮ ᱪᱟᱸᱫᱳ ᱵᱚᱸᱜᱟ ᱟᱥᱤᱨᱵᱟᱫᱽ ᱛᱮ ᱱᱟᱯᱟᱭ ᱜᱮᱭᱟᱞᱮ, ᱟᱯᱮ ᱠᱚᱣᱟᱜ ᱫᱟᱭᱟ ᱫᱩᱞᱟᱹᱲ ᱛᱮ ᱟᱹᱰᱤ ᱵᱮᱥ ᱢᱮᱱᱟᱜ ᱞᱮᱭᱟ᱾ ᱟᱢᱜᱮ ᱞᱟᱹᱭ ᱛᱟᱵᱚᱱ ᱢᱮ ᱥᱟᱨᱤᱛᱟ ᱠᱩᱲᱤ, ᱪᱮᱫ ᱞᱮᱠᱟ ᱢᱮᱱᱟᱢ ᱛᱟᱵᱚᱱᱟ? ᱱᱟᱯᱟᱭ ᱜᱮᱭᱟᱢ ᱥᱮ ᱵᱟᱝ? ᱟᱨ ᱵᱷᱤᱰᱤᱭᱳ ᱠᱚ ᱟᱹᱰᱤ ᱠᱚᱢ ᱦᱤᱡᱩᱜ ᱠᱟᱱ ᱛᱟᱢᱟ ᱦᱟᱸᱜ᱾ ᱤᱧ ᱢᱟ ᱨᱮᱭᱟᱲᱤᱧ ᱠᱟᱱᱟ᱾ ᱨᱤᱪᱟᱨᱡᱽ ᱞᱮᱜᱤᱧ ᱫᱟᱫᱟ᱾ ᱥᱟᱨᱤᱛᱟ ᱠᱩᱲᱤ, ᱫᱟᱫᱟ ᱦᱩᱲᱩ ᱫᱟᱞ ᱪᱟᱞᱟᱣ ᱞᱮᱱᱟᱹᱧ, ᱟᱫᱚ ᱱᱮᱴᱣᱟᱨᱠ ᱵᱟᱭ ᱥᱟᱵ ᱫᱟ᱾ ᱚᱱᱟ ᱢᱟ ᱠᱟᱛᱷᱟ ᱠᱟᱱᱟ, ᱟᱛᱳ ᱫᱤᱥᱚᱢ ᱛᱮ ᱛᱟᱦᱮᱸ ᱞᱮᱱᱠᱷᱟᱱ ᱵᱟᱭ ᱥᱟᱯᱟᱭ ᱱᱮᱴᱣᱟᱨᱠ ᱢᱟ᱾ ᱟᱪᱪᱷᱟ, ᱦᱩᱲᱩ ᱠᱚᱫᱚ ᱟᱢ ᱦᱚᱸᱢ ᱫᱟᱞ ᱠᱮᱫᱟ ᱥᱮ ᱟᱢ ᱫᱚ ᱥᱩᱫᱷᱩ ᱧᱮᱞ ᱡᱚᱝ ᱞᱮᱠᱟᱢ ᱪᱟᱣ ᱞᱮᱱᱟ? ᱠᱟᱹᱢᱤ ᱫᱚ ᱫᱚᱨᱠᱟᱨ ᱠᱟᱱᱟ ᱦᱟᱸᱜ᱾ ᱠᱟᱹᱢᱤ ᱵᱟᱝᱠᱷᱟᱱ ᱫᱚ ᱟᱵᱚ ᱪᱮᱫ ᱦᱚᱸ ᱵᱟᱭ ᱦᱩᱭᱩᱜᱼᱟ᱾ ᱟᱨ ᱪᱟᱦᱮ ᱡᱟᱦᱟᱱ ᱠᱟᱹᱢᱤ ᱜᱮ ᱦᱩᱭᱩᱜ, ᱫᱟᱞ ᱠᱤᱫᱟᱹᱧ, ᱟᱹᱰᱤ ᱟᱭᱢᱟ ᱥᱟᱨᱦᱟᱣ᱾ ᱠᱟᱹᱢᱤ ᱨᱮ ᱢᱮᱱᱟᱜ ᱢᱮ ᱛᱟᱵᱚᱱᱟ, ᱦᱩᱲᱩ ᱠᱚᱦᱚᱸᱢ ᱫᱟᱞ ᱠᱮᱫ ᱛᱟᱵᱚᱱᱟ, ᱟᱹᱰᱤ, ᱚᱱᱟ ᱥᱟᱶ ᱥᱟᱶ ᱛᱮᱦᱚᱸ ᱟᱭᱢᱟ ᱠᱤᱪᱷᱩ ᱮᱴᱟᱜ ᱠᱟᱹᱢᱤ ᱠᱚᱦᱚᱸ ᱛᱟᱦᱮᱱ ᱛᱟᱢᱟ᱾ ᱚᱲᱟᱜ ᱨᱮᱱᱟᱜ ᱠᱟᱹᱢᱤ ᱛᱚ ᱠᱟᱹᱢᱤ ᱜᱮ ᱱᱤᱦᱟᱹᱛ ᱫᱚᱨᱠᱟᱨ ᱢᱮᱱᱟᱜᱼᱟ᱾ ᱟᱨ ᱪᱮᱫ ᱞᱮᱠᱟ, ᱱᱟᱯᱟᱭ ᱜᱮᱭᱟ ᱯᱮ ᱥᱮ ᱵᱟᱝ ᱦᱟᱸᱜ, ᱞᱟᱹᱭ ᱛᱟᱵᱚᱱ ᱢᱮ᱾ ᱟᱞᱮ ᱢᱟ ᱡᱷᱚᱛᱚ ᱜᱮᱞᱮ ᱱᱟᱯᱟᱭ ᱜᱮᱭᱟ, ᱛᱤᱱᱟᱹᱜ ᱜᱟᱱ ᱯᱚᱨᱤᱵᱟᱨ ᱨᱮ ᱡᱚᱛᱚ ᱜᱮᱞᱮ ᱦᱚᱲ ᱢᱮᱱᱟᱜ ᱞᱮᱭᱟ, ᱡᱷᱚᱛᱚ ᱜᱮᱞᱮ ᱱᱟᱯᱟᱭ ᱜᱮᱭᱟ᱾ ᱟᱛᱳ ᱫᱤᱥᱚᱢ ᱨᱮᱫᱚ ᱡᱷᱚᱛᱚ ᱠᱷᱚᱱᱟᱜ ᱢᱤᱫᱴᱟᱝ ᱢᱟᱨᱟᱝ ᱥᱚᱢᱚᱥᱥᱟ ᱛᱟᱦᱮᱱᱟ ᱥᱮ, ᱱᱮᱴᱣᱟᱨᱠ ᱨᱮᱱᱟᱜ ᱡᱷᱚᱛᱚ ᱠᱷᱚᱱᱟᱜ ᱯᱨᱚᱵᱞᱮᱢ᱾ ᱟᱞᱮ ᱱᱚᱛᱮ ᱨᱮ ᱦᱮᱡ ᱠᱟᱛᱮ ᱪᱮᱫᱟᱜ ᱤᱧ ᱞᱟᱹᱭ ᱯᱮᱧ ᱠᱚᱨᱟᱣᱟ ᱵᱟᱲᱟᱭᱟᱯᱮ? ᱵᱟᱹᱲᱛᱤ ᱱᱚᱛᱮ ᱨᱮᱫᱚ ᱦᱟᱸᱜ ᱱᱮᱴᱣᱟᱨᱠ ᱵᱟᱭ ᱯᱨᱚᱵᱞᱮᱢᱟ᱾ ᱟᱨ ᱟᱞᱮ ᱚᱲᱟᱜ ᱨᱮ ᱡᱩᱫᱤᱧ ᱛᱟᱦᱮᱱᱟ ᱦᱟᱸᱜ, ᱚᱸᱰᱮ ᱫᱚ ᱞᱟᱭᱤᱵᱷ ᱫᱚ ᱵᱟᱭ ᱪᱟᱞᱟᱜ ᱜᱮᱭᱟ, ᱤᱭᱩᱴᱩᱵᱽ ᱦᱚᱸ ᱵᱟᱭ ᱧᱮᱞᱚᱜᱼᱟᱭ᱾ ᱡᱚᱛᱚ ᱠᱟᱹᱢᱤ ᱜᱮ ᱵᱟᱲᱟᱭ ᱜᱤᱭᱟᱹᱧ ᱟᱨ ᱡᱚᱛᱚ ᱜᱮ ᱠᱟᱹᱢᱤ ᱜᱤᱭᱟᱹᱧ, ᱦᱩᱲᱩ ᱨᱚᱦᱚᱭ ᱠᱚ, ᱛᱚᱞ ᱠᱚᱦᱚᱸ᱾ ᱟᱹᱰᱤ ᱟᱭᱢᱟ ᱵᱷᱟᱜᱮ ᱡᱤᱱᱤᱥ᱾ ᱟᱹᱰᱤ ᱜᱟᱱ ᱱᱮᱛᱟᱨ ᱢᱟ ᱠᱩᱲᱤ ᱜᱤᱫᱽᱨᱟᱹ ᱵᱟᱠᱚ ᱪᱮᱫᱚᱜ ᱞᱟᱹᱜᱤᱫᱚᱜ ᱠᱟᱱᱟ, ᱪᱮᱫᱟᱜ ᱥᱮ ᱦᱩᱲᱩ ᱨᱚᱦᱚᱭ, ᱟᱢ ᱢᱟ ᱦᱩᱲᱩ ᱨᱚᱦᱚᱭᱮᱢ ᱵᱟᱲᱟᱭ ᱜᱮᱭᱟᱢ, ᱦᱩᱲᱩ ᱛᱚᱞ ᱠᱟᱹᱢᱤ ᱦᱚᱸ, ᱦᱩᱲᱩ ᱫᱟᱞ ᱠᱟᱹᱢᱤ ᱦᱚᱸ, ᱦᱩᱲᱩ ᱨᱮᱱᱟᱜ ᱵᱟᱹᱲᱛᱤ ᱠᱟᱭᱛᱮ ᱟᱛᱳ ᱫᱤᱥᱚᱢ ᱨᱮᱱᱟᱜ ᱡᱚᱛᱚ ᱜᱩᱞᱟᱹ ᱚᱱᱟ, ᱪᱮᱫ ᱠᱚ ᱞᱟᱹᱭᱟ, ᱵᱟᱹᱫᱽ ᱵᱟᱹᱭᱦᱟᱹᱲ ᱨᱮᱱᱟᱜ ᱠᱟᱹᱢᱤ, ᱱᱚᱣᱟ ᱠᱚᱢᱟ ᱱᱤᱛᱚᱜ ᱜᱮ ᱟᱞᱮ ᱨᱮᱱ ᱜᱤᱧ ᱞᱟᱹᱭ ᱟᱠᱚ ᱜᱮ, ᱟᱞᱮ ᱨᱮᱱᱟᱜ ᱠᱟᱛᱷᱟ ᱜᱤᱧ ᱞᱟᱹᱭ ᱞᱮᱜᱮ, ᱟᱞᱮ ᱨᱮᱱ ᱛᱤᱱᱟᱹᱜ ᱜᱟᱱ ᱠᱩᱲᱤ ᱜᱤᱫᱽᱨᱟᱹ ᱠᱚ ᱛᱟᱦᱮᱸ ᱠᱟᱱ ᱛᱟᱞᱮᱭᱟ, ᱩᱱ ᱢᱟ ᱴᱷᱤᱠ ᱥᱟᱺᱦᱤᱡ ᱵᱟᱠᱚ ᱠᱟᱹᱢᱤ ᱠᱮ ᱛᱟᱦᱮᱸᱫ᱾ ᱟᱨ ᱱᱚᱣᱟ ᱠᱚᱫᱚ ᱪᱮᱫᱚᱜ ᱱᱤᱦᱟᱹᱛ ᱜᱮ ᱫᱚᱨᱠᱟᱨ ᱠᱟᱱᱟ, ᱪᱮᱫᱟᱜ ᱥᱮ ᱱᱤᱛᱚᱜ ᱫᱚ ᱡᱟᱦᱟᱸ ᱡᱟᱭᱜᱟ ᱨᱮᱜᱮ ᱠᱚᱯᱤᱨᱟᱭᱤᱴ ᱦᱮᱡ ᱞᱮᱱᱟ ᱫᱟᱫᱟ ᱤᱧᱟᱹᱜ ᱞᱟᱭᱤᱵᱷ ᱨᱮ, ᱟᱫᱚ ᱴᱷᱤᱠ ᱮᱱᱟ᱾ ᱤᱧ ᱫᱚ ᱯᱟᱹᱭᱞᱟᱹ ᱛᱮᱜᱮᱧ ᱢᱮᱛᱟᱜ ᱢᱮᱭᱟ, ᱵᱮᱠᱜᱨᱟᱣᱩᱱᱰ ᱨᱮ ᱡᱚᱠᱷᱚᱱ ᱞᱟᱭᱤᱵᱷ ᱮᱢ ᱪᱟᱹᱞᱩᱭᱟ ᱥᱮ, ᱵᱮᱠᱜᱨᱟᱣᱩᱱᱰ ᱨᱮ ᱠᱳᱱᱳ ᱢᱤᱭᱩᱡᱤᱠ ᱟᱞᱚᱢ ᱪᱟᱹᱞᱩᱭᱟ, ᱥᱤᱨᱯ ᱟᱢᱟᱜ ᱨᱚᱲ ᱜᱮ ᱛᱟᱦᱮᱱ ᱢᱟ᱾ ᱟᱨ ᱦᱩᱰᱤᱧ ᱜᱤᱫᱽᱨᱟᱹ ᱠᱚ ᱡᱟᱦᱟᱸ ᱵᱤᱱᱟᱹ ᱠᱤᱪᱨᱤ ᱛᱮ ᱟᱞᱚᱢ ᱥᱚᱫᱚᱨ ᱠᱚᱣᱟ᱾ ᱚᱱᱟ ᱠᱚ ᱡᱤᱱᱤᱥᱮᱢ ᱥᱟᱦᱟ ᱞᱮᱠᱷᱟᱱ ᱜᱮ ᱠᱚᱯᱤᱨᱟᱭᱤᱴ ᱠᱚᱫᱚ ᱵᱟᱭ ᱦᱤᱡᱩᱜᱼᱟ᱾ ᱠᱚᱭᱮᱠᱴᱤ ᱡᱤᱱᱤᱥ ᱠᱷᱮᱭᱟᱞ ᱫᱚᱦᱚ ᱠᱟᱜ ᱦᱩᱭᱩᱜᱼᱟ, ᱵᱮᱠᱜᱨᱟᱣᱩᱱᱰ ᱨᱮ ᱠᱳᱱᱳ ᱢᱤᱭᱩᱡᱤᱠ ᱟᱞᱚ ᱛᱟᱦᱮᱱ ᱢᱟ᱾ ᱡᱮᱢᱚᱱ ᱱᱚᱰᱮᱧ ᱪᱟᱹᱞᱩ ᱟᱠᱟᱫᱟ, ᱱᱚᱛᱮ ᱨᱮ ᱡᱟᱦᱟᱸᱭ ᱥᱮᱨᱮᱧ ᱟᱞᱚ ᱠᱚ ᱟᱲᱟᱜ ᱠᱟᱜ ᱢᱟ, ᱚᱱᱟ ᱡᱤᱱᱤᱥᱮ ᱠᱮᱯᱪᱟᱨ ᱞᱮᱠᱷᱟᱱ ᱜᱮ ᱠᱚᱯᱤᱨᱟᱭᱤᱴ ᱦᱤᱡᱩᱜ ᱜᱮᱭᱟ᱾ ᱟᱨ ᱡᱟᱢᱟ ᱯᱮᱱᱴ ᱦᱚᱨᱚᱜ ᱠᱟᱛᱮᱫ ᱡᱟᱦᱟᱸ ᱛᱤᱱᱟᱹᱜ ᱦᱩᱰᱤᱧ ᱜᱤᱫᱽᱨᱟᱹ ᱠᱚ ᱦᱩᱭᱩᱜᱼᱟ, ᱡᱟᱢᱟ ᱯᱮᱱᱴ ᱦᱚᱨᱚᱜ ᱠᱟᱛᱮᱫ ᱮᱢ ᱥᱚᱫᱚᱨ ᱠᱚᱢᱟ, ᱵᱟᱠᱚ ᱪᱤᱠᱟᱹᱜᱼᱟ, ᱠᱚᱯᱤᱨᱟᱭᱤᱴ ᱠᱚᱫᱚ ᱵᱟᱭ ᱦᱤᱡᱩᱜᱼᱟᱭ᱾ ᱟᱨ ᱱᱚᱨᱢᱟᱞ ᱡᱩᱫᱤ ᱵᱮᱠᱜᱨᱟᱣᱩᱱᱰ ᱨᱮ ᱦᱤᱡᱩᱜᱼᱟ, ᱢᱤᱭᱩᱡᱤᱠ ᱠᱚ ᱦᱤᱡᱩᱜᱼᱟ, ᱛᱟᱦᱚᱞᱮ ᱚᱱᱟ ᱨᱮᱫᱚ ᱠᱚᱨᱟᱨ ᱠᱤᱪᱷᱩ ᱵᱟᱹᱱᱩᱜᱼᱟ, ᱠᱚᱯᱤᱨᱟᱭᱤᱴ ᱦᱤᱡᱩᱜ ᱜᱮᱭᱟ᱾ ᱚᱱᱟ ᱠᱚ ᱤᱭᱟᱹ ᱫᱚᱦᱚ ᱠᱟᱜ ᱢᱮ, ᱫᱤᱥᱟᱹ ᱫᱚᱦᱚ ᱠᱟᱜ ᱢᱮ᱾ ᱟᱢᱟᱜ ᱨᱮᱢᱟ ᱦᱟᱢᱮᱥᱟ ᱜᱮ ᱥᱮᱨᱮᱧ ᱠᱚᱧ, ᱡᱚᱠᱷᱚᱱ ᱞᱟᱭᱤᱵᱷ ᱮᱢ ᱦᱮᱡ ᱠᱚᱜ ᱛᱟᱵᱚᱱᱟ, ᱦᱟᱢᱮᱥᱟ ᱜᱮ ᱥᱮᱨᱮᱧ ᱠᱚ ᱦᱟᱸᱜ ᱤᱧ ᱧᱮᱞ ᱟᱸᱡᱚᱢ ᱵᱟᱲᱟ ᱠᱮᱫ ᱛᱟᱦᱮᱸᱫ᱾ ᱟᱫᱚ ᱢᱤᱫᱴᱟᱝ ᱵᱷᱤᱰᱤᱭᱳ ᱨᱮ ᱯᱟᱞᱮᱱᱤᱧ ᱢᱮᱛᱟᱜ ᱢᱮ ᱛᱟᱦᱮᱸᱫ ᱡᱮ ᱠᱚᱯᱤᱨᱟᱭᱤᱴ ᱦᱤᱡᱩᱜᱼᱟ, ᱵᱮᱠᱜᱨᱟᱣᱩᱱᱰ ᱨᱮ ᱢᱤᱭᱩᱡᱤᱠ ᱟᱞᱚᱢ ᱪᱟᱞᱟᱣ ᱦᱚᱪᱚ ᱠᱚᱣᱟ᱾ ᱟᱨ ᱚᱱᱠᱟᱱ ᱡᱟᱭᱜᱟ ᱨᱮ ᱞᱟᱭᱤᱵᱷ ᱪᱟᱹᱞᱩᱭ ᱢᱮ ᱡᱟᱦᱟᱸ ᱫᱚ ᱟᱢ ᱥᱩᱢᱩᱝ ᱜᱮᱢ ᱛᱟᱦᱮᱱᱟ, ᱟᱨ ᱡᱩᱫᱤ ᱦᱚᱲ ᱠᱚ ᱛᱟᱦᱮᱱ ᱠᱷᱟᱱ ᱫᱚ ᱠᱳᱱᱳ ᱢᱤᱭᱩᱡᱤᱠ ᱟᱞᱚ, ᱥᱮᱨᱮᱧ ᱠᱚᱫᱚ ᱟᱞᱚᱢ ᱪᱟᱹᱞᱩᱭᱟ, ᱛᱟᱦᱚᱞᱮ ᱵᱟᱭ ᱪᱤᱠᱟᱹᱜᱼᱟᱭ᱾ ᱟᱨ ᱜᱤᱫᱽᱨᱟᱹ ᱠᱚᱫᱚ ᱚᱱᱟ ᱵᱤᱱᱟᱹ ᱠᱤᱪᱷᱩ, ᱡᱮ ᱡᱟᱢᱟ ᱯᱮᱱᱴ ᱛᱮ ᱟᱞᱚᱢ ᱥᱚᱫᱚᱨ ᱠᱚᱣᱟ᱾ ᱢᱟᱱᱮ ᱟᱵᱚ ᱟᱹᱛᱩ ᱫᱤᱥᱚᱢ ᱨᱮᱱ ᱜᱤᱫᱽᱨᱟᱹ ᱢᱟᱠᱚ ᱛᱟᱦᱮᱱ ᱜᱮᱭᱟ ᱠᱚ ᱦᱟᱸᱜ, ᱡᱟᱦᱟᱱ ᱚᱵᱚᱥᱛᱟ ᱨᱮᱜᱮ ᱠᱚ ᱫᱮᱠᱷᱟᱜ ᱜᱮᱭᱟ ᱠᱚ᱾ ᱢᱟᱱᱮ ᱫᱟᱹᱲ ᱦᱮᱡ ᱮᱱᱟ, ᱱᱚᱰᱮ ᱨᱚᱯᱚᱲ ᱦᱩᱭᱩᱜ ᱠᱟᱱᱟ, ᱦᱚᱭᱛᱳ ᱫᱮᱠᱷᱟ ᱜᱮᱞᱚ ᱦᱮᱡ ᱮᱱᱟᱭ, ᱚᱱᱮ ᱚᱱᱠᱟᱱ ᱡᱤᱱᱤᱥ ᱠᱚ ᱵᱟᱝ ᱛᱟᱦᱮᱸ ᱞᱮᱱᱠᱷᱟᱱ ᱠᱚᱯᱤᱨᱟᱭᱤᱴ ᱵᱟᱝ ᱦᱤᱡᱩᱜᱼᱟ᱾ ᱟᱨ ᱵᱟᱹᱲᱛᱤ ᱠᱟᱭᱛᱮ ᱢᱤᱭᱩᱡᱤᱠ, ᱥᱮᱨᱮᱧ ᱢᱤᱭᱩᱡᱤᱠ ᱠᱚ, ᱡᱮᱠᱳᱱᱳ ᱢᱤᱭᱩᱡᱤᱠ ᱠᱚ ᱡᱩᱫᱤ ᱯᱮ ᱦᱤᱡᱩᱜᱼᱟ ᱥᱮ, ᱛᱟᱦᱚᱞᱮ ᱚᱱᱟ ᱵᱮᱠᱜᱨᱟᱣᱩᱱᱰ ᱨᱮ ᱛᱟᱦᱮᱱᱟ, ᱠᱚᱯᱤᱨᱟᱭᱤᱴ ᱦᱤᱡᱩᱜ ᱜᱮᱭᱟ ᱚᱱᱟ ᱫᱚ᱾ ᱟᱨ ᱠᱚᱯᱤᱨᱟᱭᱤᱴ ᱟᱞᱚᱢ ᱦᱮᱡ ᱦᱚᱪᱚᱭᱟ᱾ ᱠᱟᱹᱴᱤᱡ ᱨᱮ ᱜᱚᱜᱚ ᱤᱫᱤᱫᱤᱧ ᱠᱟᱱᱟᱭ ᱛᱟᱦᱮᱸᱫ, ᱵᱟᱹᱧ ᱪᱟᱞᱟᱜ ᱠᱷᱟᱱ ᱮᱜᱮᱨᱤᱧ ᱛᱟᱦᱮᱸ ᱠᱟᱱᱟ᱾ ᱟᱫᱚ ᱪᱮᱫ ᱠᱤᱫᱟᱹᱧ ᱡᱚᱛᱚ ᱠᱟᱹᱢᱤ᱾ ᱚ, ᱟᱹᱰᱤ ᱱᱟᱯᱟᱭ ᱠᱟᱛᱷᱟ᱾ ᱜᱚᱜᱚ, ᱞᱟᱹᱴᱩ ᱦᱚᱲ ᱫᱚᱠᱚ ᱦᱟᱸᱜ ᱠᱷᱟᱱ ᱠᱚ ᱵᱷᱟᱜᱮ ᱞᱟᱹᱜᱤᱫ ᱜᱮᱠᱚ ᱪᱮᱫᱟ᱾ ᱦᱚᱸᱜᱼᱚᱭ ᱩᱱ ᱥᱚᱢᱚᱭ ᱨᱮ ᱡᱩᱫᱤ ᱵᱟᱢ ᱪᱟᱞᱟᱣ ᱠᱚᱜᱼᱟ, ᱱᱤᱛᱚᱜ ᱵᱟᱢ ᱪᱮᱫ ᱠᱮᱭᱟ᱾ ᱟᱨ ᱱᱤᱛᱚᱜ ᱪᱮᱫ ᱠᱟᱛᱮ ᱦᱚᱸᱜᱼᱚᱭ ᱟᱞᱮ ᱠᱚ ᱥᱟᱢᱟᱝ ᱨᱮᱦᱚᱸᱢ ᱞᱟᱹᱭ ᱫᱟᱲᱮᱭᱟᱜ ᱠᱟᱱᱟ ᱡᱮ ᱱᱚᱣᱟ ᱱᱚᱣᱟ ᱠᱟᱹᱢᱤ ᱠᱚᱧ ᱵᱟᱲᱟᱭᱟ᱾ ᱟᱨ ᱵᱟᱢ ᱵᱟᱲᱟᱭ ᱞᱮᱠᱷᱟᱱ ᱟᱹᱰᱤ ᱚᱥᱩᱵᱤᱫᱷᱟ᱾ ᱟᱢ ᱢᱟᱱᱮ ᱪᱮᱫ ᱤᱧ ᱞᱟᱹᱭᱟ, ᱠᱟᱹᱢᱤ ᱠᱚᱫᱚ ᱱᱤᱦᱟᱹᱛᱤ ᱵᱟᱲᱟᱭ ᱫᱚᱨᱠᱟᱨ ᱠᱟᱱᱟ, ᱡᱟᱦᱟᱸ ᱞᱮᱠᱟᱱᱟᱜ ᱠᱟᱹᱢᱤ ᱠᱚᱜᱮ, ᱡᱚᱛᱚᱢ ᱨᱚᱠᱚᱢᱟᱜ ᱠᱟᱹᱢᱤ ᱠᱚᱜᱮ ᱠᱩᱲᱤ ᱜᱤᱫᱽᱨᱟᱹ ᱫᱚ ᱵᱟᱹᱲᱛᱤ ᱵᱟᱲᱟᱭ ᱡᱚᱝ ᱞᱟᱹᱠᱛᱤ ᱢᱮᱱᱟᱜᱼᱟ᱾ ᱚᱠᱚᱭ ᱪᱚ ᱚᱠᱟ ᱚᱲᱟᱜ ᱨᱮᱠᱚ ᱪᱟᱞᱟᱜᱼᱟ ᱦᱟᱸᱜ, ᱟᱨ ᱡᱚᱛᱚᱢ ᱨᱚᱠᱚᱢ ᱠᱟᱹᱢᱤ ᱠᱟᱛᱮᱫ ᱟᱯᱟᱥᱩᱞᱚᱜ ᱦᱩᱭᱩᱜ ᱛᱟᱠᱚᱣᱟ᱾ ᱠᱟᱹᱢᱤ ᱠᱚᱫᱚ ᱱᱤᱦᱟᱹᱛᱤ ᱫᱚᱨᱠᱟᱨ ᱠᱟᱱᱟ᱾ ᱞᱟᱹᱴᱩ ᱦᱚᱲᱟᱜ ᱠᱟᱛᱷᱟ ᱫᱚ ᱤᱱᱟᱹ ᱛᱮᱜᱮ ᱠᱚ ᱞᱟᱹᱭᱟ ᱠᱚ, ᱜᱚᱜᱚ ᱵᱟᱵᱟ ᱛᱟᱠᱚ ᱡᱟᱦᱟᱱ ᱠᱟᱛᱷᱟ ᱠᱚ ᱞᱟᱹᱭᱟ, ᱚᱱᱟ ᱫᱚ ᱫᱷᱮᱭᱟᱱ ᱠᱟᱛᱮ ᱟᱸᱡᱚᱢ ᱫᱚᱦᱚ ᱞᱮᱠᱷᱟᱱ ᱵᱷᱟᱜᱮᱜᱼᱟ᱾ ᱯᱟᱹᱴᱭᱟᱹ ᱜᱟᱞᱟᱝ ᱵᱟᱹᱧ ᱵᱟᱲᱟᱭ ᱠᱷᱟᱹᱞᱤ᱾ ᱚ, ᱯᱟᱹᱴᱭᱟᱹ ᱜᱟᱞᱟᱝ, ᱡᱚᱱᱚᱜ ᱜᱟᱞᱟᱝ ᱫᱚᱢ ᱵᱟᱲᱟᱭᱟ ᱥᱮ ᱵᱟᱝ? ᱯᱟᱹᱴᱭᱟᱹ ᱜᱟᱞᱟᱝ ᱡᱤᱱᱤᱥ ᱠᱚᱫᱚ ᱟᱨᱦᱚᱸ ᱵᱟᱲᱟᱭ ᱪᱮᱫᱚᱜ ᱫᱚᱨᱠᱟᱨ ᱠᱟᱱᱟ, ᱪᱮᱫᱟᱜ ᱥᱮ ᱥᱟᱱᱛᱟᱲ ᱚᱲᱟᱜ ᱨᱮᱫᱚ ᱯᱟᱹᱴᱭᱟᱹ ᱱᱤᱦᱟᱹᱛᱤ ᱛᱟᱦᱮᱱ ᱜᱮᱭᱟ᱾ ᱟᱨ ᱯᱟᱹᱴᱭᱟᱹ ᱜᱟᱞᱟᱝ ᱢᱟ ᱤᱧ ᱢᱟᱧ ᱪᱮᱫ ᱨᱮᱱᱟᱜ ᱤᱧ ᱪᱮᱥᱴᱟ ᱞᱮᱫᱟ᱾ ᱟᱞᱮ ᱡᱟᱦᱟᱸᱭ ᱜᱮ ᱚᱱᱟ ᱫᱚ ᱪᱮᱫ ᱜᱟᱱᱚᱜᱼᱟ, ᱡᱟᱦᱟᱸᱭ ᱦᱚᱲ ᱜᱮ ᱪᱮᱫ ᱜᱟᱱᱚᱜᱼᱟ᱾ ᱦᱚᱲ ᱠᱚ ᱦᱤᱡᱩᱜ ᱠᱟᱱᱟ ᱠᱚ ᱞᱟᱸᱫᱟ ᱟᱹᱧᱟ ᱦᱟᱸᱜ, ᱚᱱᱟ ᱪᱮᱫ ᱵᱟᱲᱟᱭ ᱜᱮ᱾ ᱡᱚᱱᱚᱜ ᱜᱟᱞᱟᱝ ᱫᱚᱢ ᱵᱟᱲᱟᱭᱟ? ᱟᱹᱰᱤ ᱱᱟᱯᱟᱭ ᱡᱤᱱᱤᱥ ᱠᱟᱱᱟ ᱡᱚᱱᱚᱜ ᱜᱟᱞᱟᱝ ᱫᱚ᱾ ᱥᱤᱨᱚᱢ ᱨᱮᱭᱟᱜ ᱠᱚ ᱜᱟᱞᱟᱝ ᱟᱠᱚ᱾ ᱦᱟᱯᱮ ᱦᱟᱸᱜ ᱢᱤᱫ ᱜᱷᱟᱹᱲᱤᱡ ᱵᱟᱹᱧ ᱨᱚᱲ ᱛᱟᱵᱚᱱᱟ, ᱟᱨ ᱦᱚᱲ ᱫᱚᱢᱮ ᱠᱚ ᱠᱚᱭᱚᱜ ᱤᱧ ᱠᱟᱱᱟ, ᱯᱟᱨᱚᱢᱚᱜᱼᱟ ᱠᱚ᱾ ᱟᱪᱪᱷᱟ, ᱴᱷᱤᱠ ᱜᱮᱭᱟ᱾ ᱫᱟᱫᱟ ᱟᱨ ᱤᱧ ᱠᱚ ᱪᱮᱞᱮ ᱞᱤᱧ ᱠᱟᱱᱟ, ᱪᱮᱫ ᱞᱤᱧ ᱠᱟᱱᱟ ᱛᱟᱦᱮᱸᱫ, ᱟᱵᱚ ᱩᱱᱤ ᱫᱚᱭ ᱪᱤᱭᱟᱹ ᱠᱮᱫᱟ᱾ ᱫᱟᱫᱟ ᱟᱨ ᱤᱧ ᱠᱚ ᱪᱮᱫ ᱞᱤᱧ ᱠᱟᱱᱟ ᱛᱟᱦᱮᱸᱫ, ᱟᱫᱚ ᱫᱚ ᱤᱭᱟᱹ᱾ ᱟᱪᱪᱷᱟ, ᱚᱱᱟ ᱡᱚᱱᱚᱜ ᱜᱟᱞᱟᱝ ᱠᱚ, ᱯᱟᱹᱴᱭᱟᱹ ᱜᱟᱞᱟᱝ ᱠᱚ, ᱱᱚᱣᱟ ᱢᱟ ᱟᱹᱰᱤ ᱱᱟᱯᱟᱭ ᱡᱤᱱᱤᱥ ᱠᱟᱱᱟ᱾ ᱠᱩᱲᱤ ᱜᱤᱫᱽᱨᱟᱹ ᱫᱚ ᱵᱟᱹᱲᱛᱤ ᱠᱟᱭᱛᱮ ᱪᱮᱫᱚᱜ ᱫᱚᱨᱠᱟᱨ ᱠᱟᱱᱟ᱾ ᱱᱤᱛᱚᱜ ᱢᱟ ᱡᱮᱢᱚᱱ ᱡᱚᱱᱚᱜ ᱜᱟᱞᱟᱝ, ᱥᱟᱠᱟᱢ ᱯᱟᱹᱴᱤ, ᱯᱟᱛᱲᱟ ᱯᱟᱹᱴᱤ ᱡᱟᱦᱟᱸ ᱠᱚ ᱢᱮᱛᱟᱜ ᱠᱟᱱᱟ, ᱟᱨ ᱯᱟᱹᱴᱭᱟᱹ ᱜᱟᱞᱟᱝ, ᱟᱨ ᱜᱟᱞᱟᱝ ᱛᱮᱱᱟᱜ ᱡᱟᱦᱟᱸ ᱡᱮᱨᱮᱲ ᱯᱚᱛᱟᱣ, ᱱᱚᱣᱟ ᱠᱚᱫᱚ ᱠᱩᱲᱤ ᱜᱤᱫᱽᱨᱟᱹ ᱡᱤᱱᱤᱥ ᱢᱩᱫᱽ ᱨᱮᱫᱚ ᱛᱟᱦᱮᱸ ᱫᱚᱨᱠᱟᱨ ᱠᱟᱱᱟ᱾ ᱱᱤᱭᱟᱹ ᱠᱚᱛᱚ ᱜᱩᱞᱟᱹ ᱡᱤᱱᱤᱥ ᱠᱚᱫᱚ, ᱡᱮᱨᱮᱲ ᱯᱚᱛᱟᱣ, ᱜᱮᱡ ᱜᱩᱨᱤᱡ, ᱚᱲᱟᱜ ᱫᱩᱣᱟᱹᱨ ᱠᱚᱨᱮᱱᱟᱜ, ᱱᱚᱣᱟ ᱠᱚᱢᱟ ᱱᱤᱦᱟᱹᱛᱤ ᱵᱟᱲᱟᱭ ᱫᱚᱨᱠᱟᱨ ᱠᱟᱱᱟ᱾ ᱠᱩᱲᱤ ᱜᱤᱫᱽᱨᱟᱹ ᱫᱚ ᱵᱟᱹᱲᱛᱤ ᱠᱟᱭᱛᱮ ᱜᱟᱞᱟᱝ ᱞᱮᱠᱟᱱ ᱡᱤᱱᱤᱥ ᱠᱚᱫᱚ ᱵᱟᱹᱲᱛᱤ ᱠᱟᱭᱛᱮ ᱟᱨᱦᱚᱸ ᱵᱷᱟᱜᱮ᱾ ᱵᱷᱟᱵᱤ ᱪᱮᱫ ᱪᱤᱠᱟᱹᱭᱮᱫᱟ? ᱵᱷᱟᱵᱤ ᱢᱟ ᱱᱤᱛᱚᱜ ᱥᱟᱠᱟᱢ ᱟᱹᱜᱩᱭ ᱪᱟᱞᱟᱣ ᱠᱟᱱᱟ ᱦᱟᱸᱜ᱾ ᱥᱟᱨᱡᱚᱢ ᱥᱟᱠᱟᱢ ᱦᱚᱸᱜᱼᱚᱭ ᱥᱟᱠᱨᱟᱛ ᱥᱩᱨ ᱨᱮ ᱢᱮᱱᱟᱜᱼᱟ᱾ ᱟᱫᱚᱭ ᱞᱟᱹᱭᱫᱟ ᱥᱚᱢᱚᱭ ᱠᱚ ᱵᱟᱹᱧ ᱧᱟᱢᱟ, ᱟᱨ ᱥᱟᱠᱟᱢ ᱦᱮᱴᱮᱡ ᱤᱧ ᱪᱟᱞᱟᱣ ᱞᱮᱱᱜᱮ᱾ ᱥᱟᱠᱟᱢ ᱦᱮᱴᱮᱡ ᱠᱚ ᱪᱟᱞᱟᱣ ᱠᱟᱱᱟ ᱠᱚ ᱦᱟᱸᱜ ᱟᱞᱮ ᱚᱲᱟᱜ ᱨᱮᱱ, ᱥᱟᱶᱛᱮ ᱟᱨ ᱢᱤᱫ ᱵᱟᱨ ᱟᱛᱳ ᱠᱚᱨᱮᱱ ᱠᱚ ᱪᱟᱞᱟᱣ ᱠᱟᱱᱟ ᱠᱚ, ᱟᱨ ᱵᱤᱴᱤ ᱦᱚᱸᱭ ᱪᱟᱞᱟᱣ ᱛᱚᱨᱟ ᱟᱠᱟᱱᱟ᱾ ᱥᱩᱨ ᱜᱮᱭᱟ ᱦᱟᱸᱜ ᱵᱟᱹᱭᱦᱟᱹᱲ ᱠᱚᱫᱚ, ᱵᱤᱨ ᱠᱚᱫᱚ ᱵᱟᱹᱲᱛᱤ ᱵᱟᱝ ᱥᱟᱺᱜᱤᱧ ᱛᱟᱞᱮᱭᱟ᱾ ᱠᱷᱩᱵ ᱜᱮ ᱥᱩᱨ ᱜᱮᱭᱟ, ᱫᱚᱢᱮ ᱫᱚ ᱵᱟᱝ ᱥᱟᱺᱜᱤᱧᱟ᱾ ᱟᱨ ᱱᱚᱰᱮ ᱜᱮᱠᱚ ᱪᱟᱞᱟᱣ ᱠᱟᱱᱟ ᱠᱚ ᱦᱟᱸᱜ᱾ ᱟᱨ ᱤᱧ ᱫᱚ ᱱᱚᱛᱮ ᱨᱮ ᱢᱮᱨᱚᱢ ᱠᱚᱧ ᱜᱩᱯᱤᱭᱮᱫ ᱠᱚᱣᱟ, ᱟᱨ ᱦᱚᱸᱜᱼᱚ ᱱᱚᱝᱠᱟ ᱞᱟᱭᱤᱵᱷ ᱠᱚᱧ ᱪᱟᱹᱞᱩ ᱟᱠᱟᱫᱟ᱾ ᱟᱵᱚᱭᱤᱡ ᱵᱷᱟᱹᱵᱤ ᱢᱟ ᱵᱟᱭ ᱨᱚᱲ ᱞᱟᱹᱜᱤᱫᱚᱜᱼᱟ, ᱞᱟᱭᱤᱵᱷ ᱠᱚᱨᱮ ᱦᱚᱸ ᱵᱟᱭ ᱨᱚᱲᱟ, ᱵᱷᱤᱰᱤᱭᱳ ᱠᱚᱨᱮ ᱢᱟ ᱵᱟᱭ ᱨᱚᱲ ᱜᱮᱭᱟ᱾ ᱴᱷᱤᱠ ᱜᱮᱭᱟ ᱫᱟᱫᱟ, ᱵᱟᱭ ᱵᱟᱭ, ᱛᱷᱚᱲᱟ ᱠᱟᱹᱢᱤ ᱢᱮᱱᱟᱜ ᱞᱟᱹᱜᱤᱫ᱾ ᱟᱪᱪᱷᱟ, ᱴᱷᱤᱠ ᱜᱮᱭᱟ, ᱱᱟᱯᱟᱭ, ᱟᱹᱰᱤ ᱱᱟᱯᱟᱭ᱾ ᱟᱨ ᱠᱟᱹᱢᱤ ᱛᱟᱵᱚᱱ ᱢᱮ ᱱᱟᱯᱟᱭ, ᱟᱨ ᱱᱚᱝᱠᱟ ᱜᱮ ᱥᱚᱢᱚᱭ ᱠᱚᱢ ᱧᱟᱢ ᱞᱮᱠᱷᱟᱱ ᱦᱟᱸᱜ ᱦᱤᱡᱩᱜ ᱢᱮ ᱞᱟᱭᱤᱵᱷ ᱠᱚᱨᱮ, ᱟᱨ ᱵᱷᱤᱰᱤᱭᱳ ᱠᱚ ᱟᱲᱟᱜ ᱛᱟᱵᱚᱱ ᱢᱮ, ᱟᱨ ᱞᱟᱭᱤᱵᱷ ᱵᱷᱤᱰᱤᱭᱳ ᱠᱚ ᱡᱩᱫᱤᱢ ᱦᱤᱡᱩᱜ ᱠᱷᱟᱱ ᱞᱟᱹᱭ ᱛᱟᱵᱚᱱ ᱢᱮ ᱚᱱᱟ ᱴᱟᱭᱤᱢ ᱠᱚᱨᱮ ᱦᱚᱸ᱾ ᱟᱨ ᱱᱤᱝᱠᱟᱹ ᱜᱮ ᱠᱚᱢ ᱠᱟᱹᱢᱤ ᱢᱟ ᱛᱟᱦᱮᱱ ᱜᱮᱭᱟ ᱟᱹᱰᱤ ᱜᱟᱱ ᱦᱚᱲᱟᱜ᱾ ᱱᱚᱣᱟ ᱠᱚᱢ ᱥᱚᱢᱚᱭ ᱵᱷᱤᱛᱤᱨ ᱨᱮᱢ ᱨᱚᱯᱚᱲᱱᱟ, ᱟᱹᱰᱤ ᱟᱭᱢᱟ ᱥᱟᱨᱦᱟᱣ ᱤᱧ ᱥᱮᱫ ᱠᱷᱚᱱᱟᱜ᱾ ᱟᱨ ᱱᱟᱯᱟᱭ ᱛᱮ ᱛᱟᱦᱮᱱ ᱛᱟᱵᱚᱱ ᱢᱮ, ᱥᱟᱶᱛᱮ ᱡᱚᱛᱚ ᱦᱚᱲ ᱱᱟᱯᱟᱭ ᱛᱮᱜᱮ ᱛᱟᱦᱮᱱ ᱛᱟᱵᱚᱱ ᱯᱮ᱾ ᱴᱷᱤᱠ ᱜᱮᱭᱟ, ᱟᱨᱦᱚᱸ ᱞᱟᱭᱤᱵᱷ ᱨᱮ ᱡᱟᱦᱟᱸ ᱛᱤᱱᱟᱹᱜ ᱦᱚᱲ ᱢᱮᱱᱟᱜ ᱠᱚ ᱛᱟᱵᱚᱱᱟ, ᱥᱟᱱᱟᱢ ᱠᱚᱜᱮ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱨᱮᱭᱟᱲᱤᱧ ᱠᱟᱱᱟ, ᱛᱩᱯᱩᱱᱟᱹᱧ ᱦᱟᱸᱜ ᱟᱹᱰᱤ ᱩᱥᱟᱹᱨᱟ ᱜᱮ᱾ ᱟᱹᱣᱨᱤ, ᱛᱮᱦᱮᱧ ᱢᱟ ᱛᱩᱯᱩ ᱴᱟᱭᱤᱢ ᱦᱚᱸᱧ ᱯᱟᱨᱚᱢ ᱠᱮᱫᱟ, 32 ᱦᱩᱭᱱᱟ᱾ ᱟᱨ ᱦᱚᱸᱜᱼᱚ ᱱᱚᱝᱠᱟ ᱫᱚᱢᱮ ᱚᱱᱛᱮ ᱨᱮ ᱢᱮᱨᱚᱢ ᱠᱚᱧ ᱪᱟᱹᱲᱭᱟᱹᱣ ᱟᱠᱟᱫ ᱠᱚᱣᱟ, ᱚᱱᱮ ᱚᱱᱛᱮ ᱨᱮ ᱫᱚᱢᱮ ᱦᱚᱭ ᱫᱟᱭ ᱱᱚᱛᱮ ᱢᱟ, ᱟᱹᱰᱤ ᱵᱟᱹᱲᱛᱤ ᱦᱚᱭ ᱫᱟᱭ᱾ ᱚᱱᱟ ᱠᱷᱟᱹᱛᱤᱨ ᱛᱮ ᱟᱫᱚ ᱩᱰᱩᱠᱚᱜ ᱵᱟᱝ ᱥᱟᱱᱟᱧ ᱠᱟᱱ ᱛᱟᱦᱮᱸᱫ ᱱᱚᱛᱮ᱾ ᱱᱚᱜᱼᱚ ᱱᱚᱱᱛᱮ ᱨᱮ ᱢᱮᱨᱚᱢ ᱢᱮᱱᱟᱜ ᱠᱚᱛᱤᱧᱟ, ᱩᱱᱠᱩ ᱦᱟᱱᱛᱮ ᱨᱮᱠᱚ ᱧᱮᱞᱚᱜ ᱠᱟᱱᱟ ᱦᱮᱸᱫᱮ ᱜᱮ᱾ ᱵᱟᱠᱚ ᱧᱮᱞ ᱴᱷᱤᱠᱟᱹᱜ ᱠᱟᱱᱟ ᱠᱩ ᱚᱸᱰᱮ ᱜᱮ᱾ ᱟᱨ ᱵᱤᱨ ᱛᱟᱞᱮ ᱫᱚ ᱦᱟᱱᱮ ᱫᱚᱢᱮ ᱫᱚ ᱵᱟᱝ ᱥᱟᱺᱜᱤᱧᱟ, ᱦᱟᱱᱮ ᱯᱩᱸᱰ ᱜᱮ ᱚᱲᱟᱜ ᱧᱮᱞᱚᱜ ᱠᱟᱱ, ᱵᱟᱨᱭᱟ ᱠᱷᱤᱡᱩᱨ ᱫᱟᱨᱮ ᱥᱚᱡᱷᱮ ᱟᱨ ᱚᱱᱮ ᱠᱟᱨᱮᱱᱴ ᱨᱮᱭᱟᱜ ᱠᱷᱩᱱᱴᱤ ᱥᱚᱡᱷᱮ, ᱚᱱᱟ ᱫᱚ ᱵᱤᱨ ᱫᱷᱟᱨᱮ ᱨᱮᱜᱮ ᱚᱲᱟᱜ ᱠᱟᱱᱟ᱾ ᱟᱨ ᱚᱸᱰᱮ ᱜᱮᱠᱚ ᱪᱟᱞᱟᱣ ᱠᱟᱱᱟ ᱥᱟᱠᱟᱢ ᱦᱮᱴᱮᱡ᱾ ᱫᱚᱢᱮ ᱦᱚᱭ ᱫᱟᱭ, ᱵᱟᱹᱧ ᱛᱟᱦᱮᱱᱟ ᱱᱚᱛᱮ ᱨᱮᱫᱚ ᱦᱟᱸᱜ᱾ ᱟᱨ ᱩᱱᱠᱩ ᱦᱚᱸᱜᱼᱚᱭ ᱱᱤᱛᱚᱜ ᱠᱷᱟᱹᱱᱤᱠ ᱠᱷᱚᱱ ᱞᱟᱦᱟᱨᱮ ᱡᱟᱦᱟᱸ ᱵᱚᱥᱛᱟ ᱫᱤᱯᱤᱞ ᱠᱟᱛᱮ ᱠᱚ ᱨᱩᱣᱟᱹᱲ ᱪᱟᱞᱟᱣ ᱱᱟᱠᱚ, ᱩᱱᱠᱩ ᱢᱟ ᱚᱱᱟ ᱵᱤᱨ ᱨᱮᱜᱮ ᱠᱚ ᱪᱟᱞᱟᱣ ᱞᱮᱱᱟ, ᱯᱟᱞᱟ ᱟᱹᱜᱩ ᱠᱚ ᱪᱟᱞᱟᱣ ᱞᱮᱱ ᱛᱟᱦᱮᱸᱫ, ᱯᱟᱞᱟ ᱡᱚᱜ ᱡᱟᱣᱨᱟ ᱠᱟᱛᱮ ᱯᱮᱨᱮᱡ ᱠᱟᱛᱮ ᱠᱚ ᱟᱹᱜᱩ ᱠᱮᱫᱟ ᱠᱚ᱾ ᱟᱨᱦᱚᱸ ᱞᱟᱭᱤᱵᱷ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱤᱭᱩᱴᱩᱵᱽ ᱨᱮᱦᱚᱸ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱨᱮᱦᱚᱸ ᱦᱟᱸᱜ ᱪᱟᱞᱟᱣ ᱦᱩᱭᱩᱜᱼᱟ᱾ ᱞᱟᱹᱭᱟᱹᱧ ᱛᱟᱵᱚᱱ ᱯᱮ ᱟᱯᱮ ᱠᱚᱣᱟᱜ ᱪᱮᱱᱮᱞ ᱢᱮᱱᱟᱜ ᱠᱷᱟᱱ᱾ ᱨᱮᱭᱟᱲ ᱠᱟᱱᱟ ᱱᱤᱛᱚᱜ ᱫᱚ ᱟᱹᱰᱤ ᱵᱟᱹᱲᱛᱤ ᱜᱮ᱾ 33 ᱢᱤᱱᱤᱴ ᱦᱩᱭᱮᱱ ᱛᱟᱵᱚᱱᱟ᱾ ᱦᱚᱭ ᱫᱟᱭ ᱢᱟ, ᱵᱟᱹᱲᱛᱤ ᱦᱚᱭ ᱫᱟᱭ, ᱚᱱᱟ ᱠᱟᱨᱚᱱ ᱛᱮ ᱵᱮᱥ ᱵᱟᱭ ᱵᱩᱡᱷᱟᱹᱜ ᱠᱟᱱᱟ᱾ ᱦᱚᱭ, ᱤᱧ ᱫᱚ ᱨᱟᱵᱟᱝ ᱫᱚᱧ ᱠᱩᱥᱤᱭᱟᱜ ᱠᱟᱱᱟ, ᱱᱚᱝᱠᱟ ᱦᱚᱭ ᱠᱚᱫᱚ ᱵᱟᱹᱧ ᱠᱩᱥᱤᱭᱟᱜ ᱠᱟᱱᱟ, ᱪᱮᱫᱟᱜ ᱥᱮ ᱦᱚᱭ ᱠᱚᱢᱟ ᱟᱹᱰᱤ ᱵᱟᱝ ᱴᱷᱤᱠ ᱜᱮ ᱵᱩᱡᱷᱟᱹᱜᱼᱟ᱾ ᱦᱚᱸᱜᱼᱚ ᱱᱚᱝᱠᱟᱱ ᱴᱟᱭᱤᱢ ᱨᱮ ᱡᱩᱫᱤ ᱦᱚᱭᱟᱭ ᱥᱮ, ᱨᱮᱭᱟᱲ ᱜᱮ ᱵᱩᱡᱷᱟᱹᱜᱼᱟ ᱟᱹᱰᱤ᱾ ᱚᱲᱟᱜ ᱠᱷᱚᱱᱟᱜ ᱚᱠᱟ ᱥᱮᱫ ᱦᱚᱸ ᱪᱟᱞᱟᱣ ᱵᱟᱭ ᱥᱟᱱᱟᱣ ᱟᱹᱱᱤᱡᱼᱟ᱾ ᱨᱮᱭᱟᱲ ᱠᱟᱱᱟ, ᱨᱮᱭᱟᱲ ᱠᱟᱱᱟ, ᱨᱮᱭᱟᱲ ᱠᱟᱱᱟ᱾ ᱠᱚᱢᱮᱱᱴ ᱛᱟᱵᱚᱱ ᱯᱮ, ᱠᱚᱢᱮᱱᱴ ᱯᱮ, ᱠᱚᱢᱮᱱᱴ ᱯᱮ᱾ ᱞᱟᱭᱤᱵᱷ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱟᱨ ᱪᱮᱱᱮᱞ ᱨᱮᱯᱮ ᱱᱟᱣᱟ ᱠᱷᱟᱱ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱦᱚᱸ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱦᱚᱸ ᱪᱟᱞᱟᱣ ᱦᱩᱭᱩᱜᱼᱟ᱾ ᱚᱠᱟ ᱞᱮᱠᱟ ᱪᱚ ᱛᱮᱦᱮᱧ ᱫᱚᱧ ᱜᱤᱛᱤᱡ ᱟᱠᱟᱱᱟ ᱦᱟᱸᱜ, ᱦᱚᱴᱚᱜ ᱪᱮᱫ ᱞᱮᱠᱟ ᱪᱚᱧ ᱵᱩᱡᱷᱟᱹᱣᱮᱫ ᱛᱤᱧᱟᱹ᱾ ᱟᱨ ᱚᱠᱚᱭ ᱪᱚ ᱢᱤᱫ ᱦᱚᱲ ᱢᱮᱱᱟᱭ ᱛᱟᱵᱚᱱᱟ, ᱵᱟᱭ ᱠᱚᱢᱮᱱᱴ ᱮᱫ ᱛᱟᱵᱚᱱᱟᱭ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱵᱷ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱫᱚᱦᱚ ᱠᱟᱛᱟᱵᱚᱱ ᱯᱮ᱾ ᱨᱮᱭᱟᱲ ᱠᱟᱱᱟ, ᱨᱮᱭᱟᱲ ᱠᱟᱱᱟ᱾ ᱢᱟ ᱛᱚᱵᱮ ᱵᱤᱫᱟᱹᱭ ᱦᱟᱛᱟᱣ ᱤᱫᱟᱹᱧ ᱞᱟᱭᱤᱵᱷ ᱠᱷᱚᱱ ᱫᱚ ᱫᱟᱫᱟ᱾ ᱴᱷᱤᱠ ᱜᱮᱭᱟ, ᱟᱭᱢᱟ ᱥᱟᱨᱦᱟᱣ ᱱᱤᱱ ᱜᱷᱟᱹᱲᱤ ᱛᱟᱦᱮᱸ ᱞᱟᱹᱜᱤᱫ ᱛᱮ᱾ ᱟᱨ ᱤᱧ ᱯᱟᱦᱴᱟ ᱠᱷᱚᱱᱟᱜ ᱱᱟᱯᱟᱭ ᱛᱮ ᱛᱟᱦᱮᱱ ᱛᱟᱵᱚᱱ ᱢᱮ᱾ ᱟᱨ ᱤᱧ ᱯᱟᱦᱴᱟ ᱠᱷᱚᱱᱟᱜ ᱡᱚᱦᱟᱨ᱾ ᱟᱨᱦᱚᱸ ᱠᱚᱢᱮᱱᱴ ᱛᱟᱵᱚᱱ ᱯᱮ᱾ ᱟᱯ ᱰᱟᱣᱩᱱ ᱞᱮᱜᱮ᱾ ᱟᱨ ᱢᱤᱫ ᱫᱷᱟᱣ ᱠᱮᱢᱨᱟ ᱯᱚᱨᱤᱥᱠᱟᱨ ᱟᱹᱜᱩ ᱦᱩᱭᱩᱜ ᱛᱤᱧᱟᱹ, ᱡᱷᱟᱯᱥᱟ ᱴᱟᱭᱤᱯ ᱪᱮᱫᱟᱜ ᱪᱚ ᱱᱚᱝᱠᱟᱜᱼᱟ᱾ ᱠᱮᱢᱨᱟ ᱠᱚ ᱵᱟᱭ ᱴᱷᱤᱠᱚᱜ ᱠᱟᱱᱟ ᱠᱞᱤᱭᱟᱨ ᱥᱟᱺᱦᱤᱡ᱾ ᱴᱷᱤᱠ ᱜᱮᱭᱟ, ᱯᱷᱨᱚᱱᱴ ᱠᱮᱢᱨᱟ ᱢᱟ ᱛᱟᱹᱦᱩᱸ ᱡᱷᱟᱯᱥᱟᱜ ᱜᱮᱭᱟ᱾ ᱵᱮᱠ ᱠᱮᱢᱨᱟ ᱫᱚ ᱴᱷᱤᱠ ᱜᱮ ᱛᱟᱦᱮᱱᱟ, ᱯᱷᱨᱚᱱᱴ ᱠᱮᱢᱨᱟ ᱜᱮ ᱠᱟᱹᱴᱤᱡ᱾ ᱱᱚᱜᱼᱚᱭ ᱢᱤᱫ ᱥᱟᱞ ᱞᱮᱠᱟ ᱦᱩᱭᱮᱱᱟ, ᱯᱮ ᱯᱩᱱ ᱫᱷᱟᱣ ᱯᱚᱨᱤᱥᱠᱟᱨ ᱟᱹᱜᱩ ᱞᱮᱫ ᱛᱟᱦᱮᱸᱫ ᱤᱧ, ᱟᱹᱰᱤ ᱫᱷᱟᱣ ᱜᱮ᱾ ᱵᱤᱴᱤ ᱫᱚ ᱪᱮᱫ ᱞᱮᱠᱟ ᱢᱮᱱᱟᱭᱟ ᱫᱟᱫᱟ? ᱯᱞᱤᱡᱽ ᱞᱟᱹᱭ ᱢᱮ᱾ ᱟᱹᱰᱤ ᱱᱟᱯᱟᱭ ᱜᱮᱭᱟ ᱵᱤᱴᱤ ᱫᱚ ᱦᱟᱸᱜ, ᱱᱤᱭᱟᱹ ᱜᱷᱟᱹᱲᱤ ᱫᱚ ᱠᱳᱱᱳ ᱚᱥᱩᱵᱤᱫᱷᱟ ᱵᱟᱹᱱᱩᱜᱼᱟ, ᱟᱨ ᱟᱹᱰᱤ ᱵᱮᱥ ᱜᱮ ᱢᱮᱱᱟᱭ ᱜᱮᱭᱟ᱾ ᱟᱨ ᱦᱚᱞᱟ ᱜᱮ ᱨᱚᱯᱚᱲ ᱮᱱᱟᱭ ᱦᱟᱸᱰᱮ ᱵᱷᱤᱰᱤᱭᱳ ᱠᱚᱞᱤᱝ ᱛᱮ, ᱦᱟᱱᱟ ᱟᱡ ᱢᱟᱢᱟ ᱟᱭᱳ ᱥᱟᱞᱟᱜ, ᱟᱡ ᱢᱟᱢᱟ ᱜᱚᱢ ᱥᱟᱞᱟᱜ ᱮ ᱨᱚᱯᱚᱲ ᱮᱱᱟᱭ᱾ ᱟᱹᱰᱤ ᱜᱷᱟᱹᱲᱤᱡ ᱜᱮ ᱨᱚᱯᱚᱲ ᱮᱱᱟᱭ ᱵᱷᱤᱰᱤᱭᱳ ᱠᱚᱞᱤᱝ ᱥᱟᱞᱟᱜ᱾ ᱦᱟᱢᱮᱥᱟ ᱜᱮ ᱪᱮᱫ ᱪᱚᱝ ᱦᱚᱴᱟᱛ ᱦᱚᱴᱟᱛ ᱠᱚ ᱩᱭᱦᱟᱹᱨ ᱦᱮᱡ ᱟᱭᱟ, ᱫᱮᱧ ᱯᱷᱳᱱᱟ, ᱵᱷᱤᱰᱤᱭᱳ ᱠᱚᱞᱤᱝ ᱛᱤᱧ ᱨᱚᱯᱚᱲᱟ᱾ ᱱᱟᱯᱟᱭ ᱜᱮᱭᱟᱭ ᱦᱟᱸᱜ᱾ ᱟᱨ ᱩᱱᱤ ᱦᱚᱸᱭ ᱪᱟᱞᱟᱣ ᱛᱚᱨᱟ ᱟᱠᱟᱱᱟ ᱥᱟᱠᱟᱢ ᱦᱮᱴᱮᱡ, ᱥᱟᱨᱡᱚᱢ ᱥᱟᱠᱟᱢ ᱦᱮᱴᱮᱡ ᱪᱟᱞᱟᱣ ᱠᱟᱱᱟ ᱠᱚ᱾ ᱟᱨ ᱤᱧ ᱥᱩᱢᱩᱝ ᱜᱮ ᱱᱤᱛ ᱫᱚ ᱢᱮᱱᱟᱧᱟ᱾ ᱟᱨ ᱛᱩᱯᱩ ᱯᱷᱟᱨᱪᱟ ᱯᱷᱟᱹᱨᱪᱤᱭᱮᱱ ᱛᱮᱠᱚ ᱪᱟᱞᱟᱣᱱᱟ᱾ ᱥᱩᱨ ᱜᱮᱭᱟ ᱛᱚ, ᱵᱟᱹᱲᱛᱤ ᱵᱟᱭ ᱥᱟᱺᱜᱤᱧᱟ᱾ ᱟᱨ ᱱᱚᱰᱮ ᱫᱚ ᱦᱟᱹᱛᱤ ᱠᱚᱨᱮᱱᱟᱜ ᱫᱚ ᱵᱚᱛᱚᱨ ᱵᱟᱝ ᱠᱟᱱᱟ, ᱦᱩᱰᱤᱧ ᱜᱮᱭᱟ ᱟᱞᱮᱭᱟᱜ ᱵᱤᱨ ᱫᱚ, ᱢᱟᱨᱟᱝ ᱵᱤᱨ ᱫᱚ ᱵᱟᱝ ᱠᱟᱱᱟ, ᱦᱩᱰᱤᱧ ᱜᱮᱭᱟ᱾ ᱚᱱᱟ ᱠᱟᱨᱚᱱ ᱛᱮ ᱪᱟᱞᱟᱣ ᱠᱟᱱᱟ ᱠᱚ ᱡᱚᱛᱚ ᱜᱮ ᱦᱟᱸᱜ᱾ ᱟᱹᱣᱨᱤ ᱠᱚ ᱨᱩᱣᱟᱹᱲᱟ, ᱟᱫᱷᱟ ᱜᱷᱚᱱᱴᱟ ᱞᱮᱠᱟ ᱠᱚ ᱦᱩᱭᱱᱟ᱾ ᱵᱤᱦᱟᱨ ᱫᱤᱥᱚᱢ ᱵᱞᱚᱜ ᱟᱨ ᱠᱚ ᱢᱚᱡᱽ ᱜᱮᱭᱟ ᱫᱟ᱾ ᱟᱨ ᱠᱚ ᱢᱚᱡᱽ ᱜᱮ ᱫᱟ? ᱦᱮᱸ, ᱢᱚᱡᱽ ᱜᱮᱭᱟᱞᱮ᱾ ᱟᱨ ᱟᱢᱜᱮ ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱢ ᱛᱟᱵᱚᱱᱟ, ᱥᱟᱶᱛᱮ ᱯᱷᱮᱢᱤᱞᱤ ᱨᱮ ᱪᱮᱫ ᱞᱮᱠᱟ ᱢᱮᱱᱟᱜ ᱠᱚᱣᱟ? ᱟᱞᱮ ᱫᱚ ᱱᱟᱯᱟᱭ ᱜᱮᱭᱟᱞᱮ ᱦᱟᱸᱜ ᱱᱤᱭᱟᱹ ᱜᱷᱟᱹᱲᱤ ᱫᱚ᱾ ᱟᱨ ᱥᱟᱠᱨᱟᱛ ᱨᱮ ᱫᱚ ᱦᱟᱸᱜ ᱚᱱᱟ ᱫᱤᱥᱚᱢ ᱠᱷᱚᱱᱟᱜ ᱟᱯᱮ ᱫᱤᱥᱚᱢ ᱛᱮᱢ ᱨᱩᱣᱟᱹᱲ ᱦᱤᱡᱩᱜᱼᱟ ᱥᱮ ᱵᱟᱝ? ᱟᱹᱛᱩ ᱫᱤᱥᱚᱢ ᱛᱮᱢ ᱨᱩᱣᱟᱹᱲ ᱦᱤᱡᱩᱜ ᱠᱟᱱᱟ ᱥᱮ ᱯᱚᱨᱮᱛᱮ? ᱢᱚᱡᱽ ᱜᱮ᱾ ᱟᱪᱪᱷᱟ, ᱟᱹᱰᱤ ᱱᱟᱯᱟᱭ, ᱵᱮᱥ ᱜᱮᱭᱟ ᱠᱚ ᱥᱟᱱᱟᱢ ᱠᱚᱜᱮ᱾ ᱟᱨ ᱥᱟᱠᱨᱟᱛ ᱨᱮᱫᱚᱢ ᱨᱩᱣᱟᱹᱲ ᱦᱤᱡᱩᱜ ᱠᱟᱱᱟ ᱥᱮ ᱵᱟᱝ ᱟᱹᱛᱩ ᱫᱤᱥᱚᱢ ᱛᱮ? ᱵᱤᱦᱟᱨ ᱫᱤᱥᱚᱢ ᱵᱞᱚᱜ, ᱞᱟᱹᱭ ᱛᱟᱵᱚᱱ ᱢᱮ᱾ ᱢᱟᱨᱪ ᱨᱮ, ᱮᱯᱨᱤᱞ, ᱡᱟᱱᱩᱣᱟᱨᱤ, ᱯᱷᱮᱵᱽᱨᱩᱣᱟᱨᱤ, ᱢᱟᱨᱪ ᱨᱮᱢ ᱨᱩᱣᱟᱹᱲ ᱦᱤᱡᱩᱜ ᱠᱟᱱᱟ, ᱟᱭᱢᱟ ᱥᱟᱨᱦᱟᱣ᱾ ᱢᱟᱨᱪ ᱨᱮ ᱦᱮᱡ ᱞᱟᱹᱜᱤᱫ ᱛᱮ, ᱪᱮᱫᱟᱜ ᱢᱟ ᱥᱟᱠᱨᱟᱛ ᱨᱮ ᱛᱟᱦᱚᱞᱮ ᱟᱹᱰᱤᱜᱟᱱ ᱠᱚ ᱢᱤᱥ ᱢᱮᱭᱟ ᱚᱲᱟᱜ ᱨᱮᱦᱚᱸ, ᱩᱭᱦᱟᱹᱨᱟᱠᱚ ᱦᱟᱸᱜ᱾ ᱵᱚᱪᱷᱚᱨ ᱫᱤᱱ ᱨᱮ ᱥᱟᱠᱨᱟᱛ ᱠᱟᱱ ᱛᱟᱵᱚᱱᱟ ᱦᱟᱸᱜ ᱡᱚᱛᱚ ᱜᱮ᱾ ᱟᱫᱚ ᱪᱤᱠᱟᱹ ᱠᱟᱱᱟ, ᱠᱟᱹᱢᱤ ᱡᱚᱝ ᱦᱚᱲ ᱛᱚ ᱟᱵᱚ ᱫᱚ, ᱵᱟᱠᱚ ᱢᱮᱱᱟ ᱠᱚ ᱦᱟᱱᱛᱮ ᱱᱟᱛᱮ ᱨᱮᱦᱚᱸ ᱥᱟᱠᱨᱟᱛ ᱦᱳᱭ ᱫᱟᱫᱟ᱾ ᱠᱟᱹᱢᱤ ᱡᱚᱝ ᱦᱚᱲ ᱠᱟᱱᱟ ᱵᱚᱱ ᱛᱚ, ᱥᱚᱢᱚᱭ ᱵᱤᱥᱮᱥ ᱫᱚ ᱡᱟᱭᱜᱟ ᱡᱟᱭᱜᱟ ᱨᱮᱦᱚᱸ ᱛᱟᱦᱮᱸ ᱠᱟᱛᱮᱫ ᱦᱟᱱᱛᱮ ᱠᱷᱚᱱᱟᱜ ᱜᱮ ᱨᱚᱯᱚᱲ ᱥᱟᱞᱟᱜ ᱠᱟᱛᱮᱫ ᱜᱮ ᱦᱟᱸᱜ ᱢᱟᱱᱟᱣ ᱵᱟᱛᱟᱣ ᱠᱚᱫᱚ ᱦᱩᱭᱩᱜᱼᱟ᱾ ᱤᱧᱟᱹᱜ ᱠᱷᱮᱛᱨᱚ ᱦᱚᱸ ᱚᱱᱠᱟ ᱦᱩᱭ ᱵᱟᱲᱟ ᱟᱠᱟᱱᱟ, ᱢᱟᱲᱟᱝ ᱡᱚᱠᱷᱚᱱ ᱵᱟᱭᱨᱮ ᱠᱚᱧ ᱪᱟᱞᱟᱣ ᱵᱟᱲᱟ ᱠᱚᱜ ᱛᱟᱦᱮᱸᱫ, ᱠᱤᱪᱷᱩ ᱠᱤᱪᱷᱩ ᱥᱚᱢᱚᱭ ᱨᱮᱫᱚ ᱵᱟᱝ ᱦᱮᱡ ᱵᱟᱲᱟ ᱦᱩᱭ ᱠᱚᱜᱼᱟ᱾ ᱟᱨᱚ ᱟᱯᱮ ᱢᱟ ᱟᱹᱰᱤ ᱞᱚᱝ ᱡᱟᱭᱜᱟ ᱨᱮ ᱢᱮᱱᱟᱜ ᱯᱮᱭᱟ, ᱟᱹᱰᱤ ᱫᱩᱨᱚᱛᱛᱚ ᱨᱮ ᱢᱮᱱᱟᱜ ᱯᱮᱭᱟ, ᱛᱟᱨ ᱢᱟᱱᱮ ᱠᱚᱢ ᱥᱚᱢᱚᱭ ᱨᱮ ᱦᱮᱡ ᱥᱮᱱ ᱠᱚᱫᱚ ᱢᱟ ᱵᱟᱭ ᱴᱷᱤᱠᱟᱭ᱾ ᱵᱟᱹᱲᱛᱤ ᱴᱟᱭᱤᱢ ᱛᱟᱦᱮᱸ ᱞᱮᱱᱠᱷᱟᱱ ᱠᱤᱪᱷᱩ ᱴᱟᱠᱟ ᱯᱚᱭᱥᱟ ᱦᱚᱸ ᱦᱤᱡᱩᱜᱼᱟ᱾ ᱦᱳᱭ ᱫᱟᱫᱟ, ᱢᱟᱨᱪ ᱵᱷᱟᱜᱮ ᱫᱤᱱ ᱨᱮᱜᱮ, ᱩᱱ ᱢᱟ ᱨᱟᱵᱟᱝ ᱠᱚᱫᱚ ᱵᱟᱭ ᱛᱟᱦᱮᱱᱟ ᱦᱟᱸᱜ᱾ ᱪᱤᱠᱟᱹᱭᱟᱢ? ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱨ ᱛᱟᱦᱮᱸ ᱦᱩᱭᱩᱜᱼᱟ, ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱴᱟᱠᱟ ᱯᱚᱭᱥᱟ ᱞᱟᱹᱜᱤᱫ ᱛᱮᱫᱚ ᱦᱟᱸᱜ ᱛᱟᱦᱮᱸ ᱛᱮᱜᱮ ᱦᱩᱭᱩᱜᱼᱟ᱾ ᱟᱨ ᱟᱹᱛᱩ ᱫᱤᱥᱚᱢ ᱨᱮᱢᱟ ᱚᱱᱠᱟ ᱠᱟᱹᱢᱤ ᱠᱟᱡᱽ ᱠᱚᱢᱟ ᱵᱟᱭ ᱛᱟᱦᱮᱱᱟᱭ, ᱵᱟᱝ ᱛᱟᱦᱮᱱᱟ ᱚᱱᱠᱟ ᱫᱤᱱᱟᱹᱢ ᱞᱮᱠᱟ ᱛᱮᱫᱚ ᱦᱟᱸᱜ᱾ ᱢᱤᱫ ᱫᱤᱱ ᱵᱟᱨᱥᱤᱧ ᱠᱟᱹᱢᱤ ᱧᱟᱢᱚᱜᱼᱟ, ᱯᱷᱤᱨ ᱵᱟᱹᱠᱤ ᱫᱤᱱ ᱠᱚᱨᱮ ᱫᱚ ᱟᱨᱦᱚᱸ ᱫᱩᱲᱩᱵ ᱠᱟᱛᱮ ᱛᱟᱦᱮᱸ ᱦᱩᱭᱩᱜᱼᱟ᱾ ᱟᱨ ᱡᱩᱫᱤ ᱚᱱᱠᱟᱱᱟᱜ ᱥᱳᱨ ᱥᱟᱦᱟᱨ ᱢᱟ ᱟᱵᱚᱱᱟᱜ ᱵᱟᱹᱱᱩᱜᱼᱟ ᱡᱮ ᱵᱟᱵᱚ ᱠᱟᱹᱢᱤ ᱞᱮᱠᱷᱟᱱ ᱵᱟᱭ ᱤᱭᱟᱹᱜᱼᱟᱭ, ᱱᱚᱝᱠᱟᱱ ᱟᱹᱰᱤ ᱥᱚᱢᱚᱥᱥᱟ ᱜᱮᱭᱟ᱾ ᱮᱱᱛᱮ ᱨᱮᱦᱚᱸ ᱡᱤᱭᱚᱱ ᱫᱚ ᱠᱷᱟᱸᱰᱟᱣ ᱤᱫᱤ ᱦᱩᱭᱩᱜ ᱛᱟᱵᱚᱱᱟ, ᱦᱟᱱᱛᱮ ᱱᱟᱛᱮ ᱛᱟᱦᱮᱸ ᱠᱟᱛᱮ ᱨᱮᱦᱚᱸ᱾ ᱟᱫᱚ ᱵᱟᱭᱨᱮ ᱨᱮ ᱛᱟᱦᱮᱸ ᱞᱮᱱᱠᱷᱟᱱ ᱠᱚᱱᱴᱤᱱᱤᱭᱩ ᱢᱤᱫᱴᱟᱝ ᱡᱟᱭᱜᱟ ᱨᱮᱢ ᱛᱟᱦᱮᱸ ᱞᱮᱱᱠᱷᱟᱱ ᱠᱟᱹᱢᱤᱴᱟᱜ ᱠᱚᱱᱴᱤᱱᱤᱭᱩ ᱫᱤᱱᱟᱹᱢ ᱫᱤᱱ ᱧᱟᱢᱚᱜᱼᱟ, ᱛᱟᱦᱚᱞᱮ ᱴᱟᱠᱟ ᱯᱚᱭᱥᱟ ᱠᱚ ᱠᱟᱹᱴᱤᱡ ᱡᱟᱣᱨᱟ ᱜᱟᱱᱚᱜᱼᱟ, ᱠᱟᱹᱴᱤᱡ ᱦᱩᱭ ᱧᱚᱜᱚᱜᱼᱟ᱾ ᱟᱹᱛᱩ ᱫᱤᱥᱚᱢ ᱨᱮᱢᱟ ᱡᱚᱛᱚ ᱡᱟᱭᱜᱟ ᱨᱮᱜᱮ, ᱟᱞᱮ ᱱᱚᱣᱟ ᱠᱚᱨᱮ ᱦᱚᱸ ᱚᱱᱠᱟ᱾ ᱟᱫᱚ ᱟᱞᱮ ᱱᱚᱣᱟ ᱠᱚᱨᱮ ᱢᱟ ᱠᱟᱹᱴᱤᱡ ᱪᱟᱥ ᱛᱮᱫ ᱢᱮᱱᱟᱜ ᱛᱮ ᱠᱟᱹᱴᱤᱡ ᱮ ᱥᱮᱯᱴᱤ ᱟᱠᱟᱫ ᱞᱮᱭᱟ, ᱢᱟᱱᱮ ᱥᱚᱵᱽᱡᱤ ᱠᱚᱨᱮᱱᱟᱜ ᱪᱟᱥ ᱦᱩᱭᱩᱜ ᱛᱮ ᱠᱟᱹᱴᱤᱡ ᱥᱮᱯᱴᱤ ᱠᱟᱱᱟ᱾ ᱢᱟᱲᱟᱝ ᱢᱟ ᱱᱚᱝᱠᱟ ᱡᱚᱠᱷᱚᱱ ᱯᱚᱨᱤᱥᱛᱷᱤᱛᱤ ᱵᱟᱝ ᱛᱟᱦᱮᱸ ᱠᱟᱱᱟ, ᱟᱭᱨᱮ ᱵᱟᱭᱨᱮ ᱠᱟᱹᱢᱤ ᱜᱮ ᱱᱚᱝᱠᱟ ᱪᱟᱞᱟᱣ ᱦᱩᱭ ᱠᱚᱜ ᱛᱟᱦᱮᱸᱫ᱾ ᱟᱨ ᱱᱤᱛᱚᱜ ᱢᱟ ᱠᱟᱹᱴᱤᱡ ᱪᱟᱥ ᱠᱚ ᱦᱩᱭᱩᱜ ᱠᱟᱱᱛᱮ, ᱥᱚᱵᱽᱡᱤ ᱠᱚ ᱪᱟᱥ, ᱮᱢᱟᱱ ᱛᱮᱭᱟᱜ ᱠᱚ ᱪᱟᱥ ᱦᱩᱭᱩᱜ ᱠᱟᱱᱛᱮ ᱠᱤᱪᱷᱩ ᱱᱟᱥᱮᱱᱟᱜ ᱥᱮᱯᱴᱤ ᱠᱟᱱᱟ, ᱵᱟᱭᱨᱮ ᱠᱚᱫᱚ ᱪᱟᱣ ᱵᱟᱝ ᱦᱩᱭᱩᱜ ᱠᱟᱱᱟ᱾ ᱚᱱᱟ ᱛᱮᱫ ᱜᱮ ᱠᱟᱹᱴᱤᱡ ᱪᱩᱞᱩᱝ ᱥᱩᱵᱤᱫᱷᱟ ᱞᱮ ᱧᱟᱢ ᱠᱟᱫᱟ, ᱵᱟᱝᱠᱷᱟᱱ ᱫᱚ ᱟᱹᱰᱤ ᱵᱟᱹᱲᱛᱤ ᱜᱮ ᱟᱞᱮ ᱱᱚᱣᱟ ᱡᱟᱭᱜᱟ ᱠᱷᱚᱱᱟᱜ ᱦᱚᱸ ᱵᱟᱭᱨᱮ ᱫᱤᱥᱚᱢ ᱠᱟᱹᱢᱤ ᱠᱚ ᱪᱟᱞᱟᱣ ᱠᱚᱜ ᱛᱟᱦᱮᱸᱫ᱾ ᱟᱹᱰᱤ ᱜᱟᱱ, ᱟᱹᱰᱤ ᱜᱟᱱ ᱱᱚᱝᱠᱟ ᱟᱵᱚ ᱞᱮᱠᱟᱱ ᱠᱚᱲᱟ ᱜᱤᱫᱽᱨᱟᱹ ᱠᱚᱢᱟ ᱠᱚ ᱟᱹᱰᱤ ᱜᱟᱱ ᱠᱚ ᱪᱟᱞᱟᱣ ᱠᱚᱜᱼᱟ᱾ ᱟᱫᱚ ᱱᱤᱛᱚᱜ ᱡᱟᱭᱦᱳᱠ ᱢᱤᱫᱴᱟᱝ ᱥᱩᱵᱤᱫᱷᱟ ᱛᱮᱫ ᱧᱟᱢ ᱟᱠᱟᱱᱟ, ᱫᱟᱜ ᱨᱮᱱᱟᱜ ᱯᱚᱨᱤᱥᱛᱷᱤᱛᱤ ᱴᱟᱜ ᱠᱟᱹᱴᱤᱡ ᱥᱚᱪᱚᱞ ᱛᱮᱫ ᱦᱩᱭ ᱟᱠᱟᱱᱟ᱾ ᱟᱨ ᱚᱱᱟ ᱠᱟᱨᱚᱱ ᱛᱮᱜᱮ ᱪᱟᱥᱵᱟᱥ ᱠᱚ ᱦᱩᱭᱩᱜ ᱠᱟᱱᱟ, ᱚᱱᱟ ᱥᱚᱵᱽᱡᱤ ᱠᱚ, ᱟᱱᱟᱡᱽ ᱠᱚ ᱪᱟᱥ ᱠᱟᱛᱮ ᱠᱤᱨᱤᱧ ᱟᱹᱠᱷᱨᱤᱧ ᱦᱩᱭᱩᱜ ᱠᱟᱱᱟ, ᱚᱱᱠᱟ ᱞᱮᱠᱟ ᱠᱟᱛᱮ ᱠᱟᱹᱴᱤᱡ ᱪᱟᱞᱟᱜ ᱠᱟᱱᱟ᱾ ᱱᱚᱣᱟ ᱫᱚᱢᱮ ᱵᱟᱹᱲᱛᱤ ᱫᱚ ᱵᱟᱝ, ᱱᱚᱣᱟ ᱦᱚᱸ ᱠᱤᱪᱷᱩ ᱠᱤᱪᱷᱩ ᱡᱤᱱᱤᱥ ᱨᱮ ᱟᱯ ᱰᱟᱣᱩᱱ ᱛᱟᱦᱮᱱ ᱠᱟᱱᱟ, ᱵᱮᱵᱽᱥᱟ ᱢᱟᱱᱮ ᱟᱯ ᱰᱟᱣᱩᱱ ᱞᱮᱠᱟ ᱛᱟᱦᱮᱱ ᱠᱟᱱᱟ᱾ ᱥᱚᱢᱚᱥᱥᱟ ᱠᱤᱪᱷᱩᱭ ᱫᱮᱠᱷᱟᱣ ᱜᱚᱫᱟ, ᱯᱚᱨᱮᱱᱟᱜ ᱤᱭᱟᱹ ᱨᱮᱫᱚ ᱨᱟᱠᱟᱵᱚᱜᱼᱟ ᱱᱚᱝᱠᱟ᱾ ᱢᱟᱲᱟᱝ ᱢᱟ ᱱᱚᱣᱟ ᱫᱤᱥᱚᱢ ᱨᱮᱢᱟ, ᱟᱞᱮ ᱱᱚᱣᱟ ᱮᱨᱤᱭᱟ ᱨᱮᱢᱟ ᱪᱮᱫ ᱦᱚᱸ ᱵᱟᱭ ᱛᱟᱦᱮᱸ ᱠᱟᱱ ᱛᱟᱦᱮᱸᱫ ᱚᱱᱠᱟᱱ, ᱢᱟᱱᱮ ᱦᱟᱹᱨᱭᱟᱹᱲ ᱢᱮᱱᱛᱮ ᱡᱤᱱᱤᱥ ᱵᱟᱢ ᱧᱮᱞ ᱠᱮᱭᱟ ᱵᱚᱨᱥᱟ ᱨᱮ ᱦᱩᱲᱩ ᱪᱟᱥ ᱵᱮᱜᱚᱨ ᱟᱫᱚ ᱵᱟᱝ ᱧᱮᱞ ᱠᱚᱜ ᱛᱟᱦᱮᱸᱫ᱾ ᱟᱹᱰᱤ ᱡᱳᱨ ᱦᱚᱭ ᱫᱟᱭ, ᱦᱮᱸ, ᱟᱹᱰᱤ ᱵᱟᱹᱲᱛᱤ ᱦᱚᱭ ᱫᱟᱭ, ᱟᱹᱰᱤ ᱵᱟᱹᱲᱛᱤ ᱨᱮᱭᱟᱲᱤᱧ ᱠᱟᱱᱟ, ᱟᱹᱰᱤ ᱵᱟᱹᱲᱛᱤ ᱜᱮ ᱦᱚᱭ ᱫᱟᱭ᱾ ᱨᱮᱭᱟᱲ ᱜᱚᱫᱤᱧ ᱠᱟᱱᱟ, ᱟᱹᱣᱨᱤᱧ ᱛᱩᱯᱩᱱᱟ, ᱠᱚᱴᱷᱤᱱ ᱦᱚᱭ ᱫᱟᱭ᱾ ᱦᱚᱞᱟ ᱢᱟ ᱱᱚᱝᱠᱟ ᱵᱟᱭ ᱦᱚᱭᱮᱫ ᱛᱟᱦᱮᱸᱫ, ᱛᱮᱦᱮᱧ ᱫᱚ ᱟᱹᱰᱤ ᱵᱟᱹᱲᱛᱤ ᱜᱮ ᱦᱚᱭ ᱫᱟᱭ᱾ ᱟᱨ ᱦᱚᱭ ᱞᱮᱠᱷᱟᱱ ᱜᱮ ᱨᱮᱭᱟᱲ ᱴᱟᱜ ᱟᱹᱰᱤ ᱵᱟᱹᱲᱛᱤ ᱵᱩᱡᱷᱟᱹᱜᱼᱟ᱾ ᱟᱨ ᱛᱮᱦᱮᱧ ᱪᱟᱞᱟᱜ ᱞᱟᱹᱜᱤᱫ ᱤᱧ ᱢᱚᱱᱮ ᱠᱟᱫᱟ ᱦᱟᱸᱜ 2-2:30 ᱴᱟ ᱥᱮᱫ ᱛᱮ᱾ ᱟᱞᱮ ᱱᱚᱰᱮ ᱠᱷᱚᱱ ᱠᱤᱪᱷᱩ ᱫᱩᱨᱚᱛᱛᱚ ᱨᱮ, 2 ᱠᱤᱞᱳᱢᱤᱴᱟᱨ ᱫᱩᱨᱚᱛᱛᱚ ᱨᱮ ᱦᱟᱸᱜ ᱵᱷᱮᱡᱟ ᱛᱩᱧ ᱦᱮᱯᱨᱟᱣ ᱢᱮᱱᱟᱜᱼᱟ᱾ ᱟᱹᱰᱤ ᱡᱟᱭᱜᱟ ᱟᱯᱮ ᱥᱮᱫ ᱦᱩᱭᱩᱜᱼᱟ ᱥᱮ ᱵᱟᱝ ᱵᱷᱮᱡᱟ ᱛᱩᱧ ᱦᱮᱯᱨᱟᱣ? ᱟᱨ ᱱᱚᱛᱮ ᱢᱟ ᱦᱩᱭᱩᱜ ᱠᱟᱱᱟ, ᱦᱮᱯᱨᱟᱣ ᱞᱮᱠᱟᱛᱮ ᱢᱮᱱᱟᱜᱼᱟ, ᱴᱤᱠᱤᱴ ᱫᱤᱭᱮ ᱦᱩᱭᱩᱜ ᱠᱟᱱᱟ᱾ ᱛᱤᱱᱟᱹᱜ ᱴᱟᱠᱟ ᱪᱚᱠᱚ ᱫᱟᱱ ᱮᱫᱟ᱾ ᱢᱟᱲᱟᱝ ᱢᱟ ᱤᱧᱦᱚᱸ ᱚᱱᱟ ᱦᱮᱯᱨᱟᱣ ᱠᱚᱨᱮ ᱥᱮᱞᱮᱫ ᱤᱧ ᱛᱟᱦᱮᱸ ᱠᱟᱱᱟ, ᱟᱹᱰᱤ ᱜᱟᱱ ᱜᱮ ᱚᱱᱟ ᱥᱟᱨ ᱠᱚ ᱛᱟᱦᱮᱸ ᱠᱟᱱ ᱛᱤᱧᱟᱹ, 300, 350 ᱯᱤᱥ ᱛᱟᱦᱮᱸ ᱠᱟᱱ ᱛᱤᱧᱟᱹ᱾ ᱟᱨ ᱚᱱᱠᱟ ᱡᱟᱦᱟᱸ ᱠᱚᱨᱮ ᱴᱩᱨᱱᱟᱢᱮᱱᱴ ᱞᱮᱠᱟ ᱦᱩᱭ ᱠᱚᱜ ᱛᱟᱦᱮᱸᱫ, ᱚᱱᱟ ᱠᱚ ᱡᱟᱭᱜᱟᱧ ᱪᱟᱞᱟᱣ ᱠᱚᱜ ᱛᱟᱦᱮᱸᱫ᱾ ᱴᱤᱠᱤᱴ ᱫᱤᱭᱮ ᱜᱮ ᱦᱩᱭ ᱠᱚᱜᱼᱟ, ᱯᱷᱟᱥᱴ ᱯᱨᱟᱭᱤᱡᱽ ᱞᱮᱠᱟᱛᱮ ᱜᱟᱹᱰᱤ ᱠᱚᱠᱚ ᱫᱟᱱ ᱠᱮ ᱛᱟᱦᱮᱸᱫ᱾ ᱟᱨ ᱤᱧ ᱢᱟ ᱪᱮᱫ ᱦᱚᱸ ᱵᱟᱹᱧ ᱟᱹᱜᱩ ᱫᱟᱲᱮ ᱠᱟᱣᱫᱟ, ᱯᱚᱭᱥᱟ ᱠᱚᱜᱮ ᱠᱤᱪᱷᱩ ᱠᱤᱪᱷᱩ ᱯᱚᱭᱥᱟ ᱟᱹᱜᱩ ᱦᱩᱭ ᱞᱮᱱᱟ᱾ ᱢᱤᱫ ᱡᱟᱭᱜᱟ ᱠᱷᱚᱱᱟᱜ ᱤᱧ ᱟᱹᱜᱩ ᱞᱮᱫ ᱛᱟᱦᱮᱸᱫ ᱛᱤᱱᱟᱹᱜ, 12,000 ᱴᱟᱠᱟ, ᱛᱤᱱᱟᱹᱜ, 3 ᱱᱚᱢᱵᱚᱨ ᱨᱮᱭᱟᱜ ᱥᱤᱨᱤᱭᱟᱞ ᱨᱮ ᱛᱟᱦᱮᱸ ᱠᱟᱱ ᱛᱟᱦᱮᱸᱫ᱾ ᱚᱱᱟ ᱯᱷᱟᱥᱴ, ᱢᱟᱨᱟᱝ ᱞᱮᱠᱟᱱᱟᱜ ᱛᱮᱜᱮᱧ ᱟᱹᱜᱩ ᱞᱮᱫ ᱛᱟᱦᱮᱸᱫ, ᱢᱟᱨᱟᱝ ᱯᱨᱟᱭᱤᱡᱽ ᱞᱮ᱾ ᱟᱨ ᱵᱟᱹᱠᱤ ᱫᱚ 500, 1000, 2000, 3000, 4000 ᱱᱚᱝᱠᱟ ᱢᱟ ᱛᱟᱦᱮᱸ ᱠᱚᱜᱼᱟ᱾ ᱟᱫᱚ ᱱᱮᱛᱟᱨ ᱢᱟ ᱚᱱᱟᱧ ᱵᱟᱹᱜᱤ ᱠᱮᱫᱟ᱾ ᱟᱨ ᱟᱹᱰᱤ ᱠᱷᱟᱹᱴᱟᱹᱞᱤ ᱜᱮᱭᱟ ᱚᱱᱟ, ᱢᱟᱱᱮ ᱚᱱᱟ ᱡᱤᱱᱤᱥ ᱥᱟᱨ ᱵᱮᱱᱟᱣ ᱛᱮ, 300 ᱯᱤᱥ ᱥᱟᱨ ᱵᱮᱱᱟᱣ ᱢᱟᱱᱮ ᱠᱚᱢ ᱥᱚᱢᱚᱭ ᱫᱚ ᱵᱟᱭ ᱦᱟᱛᱟᱣ ᱠᱮᱭᱟᱭ᱾ ᱟᱨ ᱡᱟᱦᱟᱸ ᱟᱜ ᱚᱱᱟ ᱦᱚᱸ ᱵᱷᱟᱜᱮ ᱧᱚᱜᱟᱜ ᱫᱚᱨᱠᱟᱨ ᱠᱟᱱᱟ᱾ ᱟᱨ ᱱᱤᱛ ᱦᱚᱸ ᱢᱮᱱᱟᱜ ᱜᱮᱭᱟ ᱚᱱᱟ ᱠᱚᱫᱚ᱾ ᱛᱮᱦᱮᱧ ᱜᱮ ᱟᱞᱮ ᱱᱚᱰᱮ ᱟᱛᱳ ᱨᱮᱱ ᱜᱟᱛᱮ ᱠᱚᱲᱟ ᱱᱚᱝᱠᱟ ᱠᱚ ᱢᱮᱛᱟᱹᱧ ᱠᱟᱱ ᱛᱟᱦᱮᱸᱫ, ᱵᱟᱹᱧ ᱦᱩᱭᱩᱜᱼᱟ ᱵᱷᱤᱰᱤᱭᱳ ᱵᱮᱱᱟᱣ ᱢᱮᱱ, ᱵᱟᱝ ᱦᱩᱭᱩᱜᱼᱟ ᱵᱷᱤᱰᱤᱭᱳ ᱵᱮᱱᱟᱣ ᱢᱮ ᱦᱟᱸᱜ᱾ ᱟᱪᱪᱷᱟ, ᱵᱷᱤᱰᱤᱭᱳᱧ ᱵᱮᱱᱟᱣ ᱛᱟᱵᱚᱱᱟ ᱦᱟᱸᱜ, ᱚᱸᱰᱮᱱᱟᱜ ᱛᱚ ᱵᱷᱤᱰᱤᱭᱳᱧ ᱵᱮᱱᱟᱣ ᱜᱮᱭᱟ ᱦᱟᱸᱜ᱾ ᱚ, ᱵᱟᱝ ᱦᱩᱭᱩᱜᱼᱟ ᱟᱯᱮ ᱚᱱᱛᱮ ᱢᱟ᱾ ᱤᱧ ᱱᱤᱦᱟᱹᱛᱤᱧ ᱪᱟᱞᱟᱜ ᱛᱟᱵᱚᱱᱟ, ᱵᱷᱤᱰᱤᱭᱳ ᱜᱤᱧ ᱵᱮᱱᱟᱣᱟ ᱦᱟᱸᱜ᱾ ᱟᱨ ᱛᱮᱦᱮᱧ ᱜᱮ ᱦᱟᱸᱜ ᱤᱧ ᱢᱚᱱᱮᱭᱮᱫᱟ ᱟᱯᱞᱳᱰᱟᱹᱧ ᱵᱮᱱᱟᱣ ᱠᱟᱛᱮᱫ᱾ ᱱᱚᱛᱮ ᱢᱟ ᱥᱮᱛᱟᱜ ᱠᱷᱚᱱᱟᱜ ᱡᱟᱦᱟᱸ ᱵᱞᱚᱜ ᱤᱧ ᱥᱩᱴ ᱠᱟᱫᱟ, ᱚᱱᱟ ᱢᱟᱧ ᱮᱰᱤᱴ ᱡᱟᱣᱨᱟ ᱠᱟᱫᱟ, ᱚᱸᱰᱮᱱᱟᱜ ᱜᱮ ᱥᱩᱴ ᱠᱟᱛᱮᱫ ᱦᱟᱸᱜ ᱟᱨ ᱚᱸᱰᱮ ᱠᱷᱚᱱᱟᱜ ᱜᱤᱧ ᱟᱯᱞᱳᱰᱟᱹᱧ ᱢᱚᱱᱮ ᱠᱟᱫᱟ ᱦᱟᱸᱜ᱾ ᱟᱨ MB ᱜᱮ ᱛᱤᱱ ᱜᱷᱟᱹᱲᱤᱡ ᱜᱚᱲᱚᱭ ᱮᱢᱟᱹᱧᱟ ᱦᱟᱸᱜ᱾ ᱛᱚ MB ᱢᱟ ᱤᱧᱟᱹᱜ ᱫᱚ ᱛᱟᱦᱮᱱ ᱜᱮᱭᱟ, ᱱᱚᱣᱟ ᱠᱚᱢᱟ ᱦᱤᱥᱟᱹᱵ 1 ᱜᱷᱚᱱᱴᱟ ᱞᱟᱭᱤᱵᱷ ᱤᱧ ᱛᱟᱦᱮᱱ ᱨᱮᱦᱚᱸ MB ᱫᱚ ᱛᱟᱦᱮᱱ ᱛᱤᱧ ᱜᱮᱭᱟ ᱦᱟᱸᱜ᱾ ᱵᱷᱤᱰᱤᱭᱳ ᱫᱚᱧ ᱵᱮᱱᱟᱣ ᱜᱮᱭᱟ ᱱᱤᱦᱟᱹᱛ᱾ ᱟᱨ ᱵᱷᱤᱰᱤᱭᱳ ᱵᱮᱱᱟᱣ ᱞᱟᱹᱜᱤᱫ ᱛᱮᱜᱮᱧ ᱪᱟᱞᱟᱜ ᱠᱟᱱᱟ᱾ ᱟᱨ ᱱᱟᱭᱤᱴ ᱨᱮᱢᱟ ᱯᱨᱳᱜᱨᱟᱢ ᱢᱮᱱᱟᱜᱼᱟ ᱠᱚ ᱞᱟᱹᱭ ᱫᱟᱠᱚ, ᱟᱫᱚ ᱤᱧ ᱫᱚ ᱯᱨᱳᱜᱨᱟᱢ ᱠᱚᱫᱚ ᱦᱟᱸᱜ ᱵᱟᱹᱧ ᱧᱮᱞᱟ᱾ ᱟᱨ ᱵᱷᱤᱰᱤᱭᱳ ᱵᱮᱱᱟᱣ ᱜᱮ ᱦᱟᱸᱜ ᱤᱧ ᱪᱟᱞᱟᱜᱼᱟ᱾ ᱛᱤᱠᱤᱱ, ᱦᱚᱸᱜᱼᱚᱭ ᱛᱚ ᱛᱤᱠᱤᱱ ᱢᱟ ᱛᱤᱠᱤᱱ ᱦᱩᱭ ᱟᱠᱟᱱᱟ, ᱛᱩᱯᱩ ᱯᱷᱟᱨᱪᱟ ᱯᱷᱟᱹᱨᱪᱤᱜ ᱛᱤᱧ᱾ ᱟᱨ ᱢᱮᱨᱚᱢ ᱠᱚ ᱱᱚᱣᱟ ᱠᱚᱨᱮ ᱢᱮᱱᱟᱜ ᱠᱚᱣᱟ ᱦᱟᱸᱜ, ᱱᱩᱠᱩ ᱫᱟᱜ ᱠᱚᱧ ᱟᱹᱜᱩ ᱵᱟᱲᱟ ᱟᱠᱚᱣᱟ᱾ ᱟᱨ ᱚᱱᱛᱮ ᱠᱷᱚᱱᱟᱜ ᱥᱟᱠᱟᱢ ᱦᱮᱴᱮᱡ ᱠᱷᱚᱱᱟᱜ ᱠᱚᱦᱚᱸ ᱨᱩᱣᱟᱹᱲᱟ ᱠᱚ ᱥᱟᱶᱛᱮ᱾ ᱟᱫᱚ ᱚᱱᱟ ᱴᱷᱤᱠ 2-2:30 ᱴᱟ ᱫᱤᱜᱮᱧ ᱢᱚᱱᱮ ᱠᱟᱫᱟᱧ ᱪᱟᱞᱟᱜᱼᱟ᱾ ᱟᱹᱰᱤ ᱡᱟᱠ ᱡᱚᱢᱚᱠ ᱥᱟᱺᱦᱤᱡ ᱪᱮᱛᱟ ᱦᱩᱭᱩᱜᱼᱟ᱾ ᱢᱟᱲᱟᱝ ᱥᱮᱨᱢᱟ ᱦᱚᱸ ᱦᱩᱭ ᱞᱮᱱᱟ ᱟᱨ ᱱᱮᱥ ᱦᱚᱸ ᱦᱩᱭᱩᱜ ᱠᱟᱱᱟ᱾ ᱡᱟᱛᱨᱟ ᱢᱮᱱᱟᱜᱼᱟ, ᱡᱟᱛᱨᱟ ᱫᱚ ᱵᱟᱝ, ᱱᱟᱭᱤᱴ ᱯᱨᱳᱜᱨᱟᱢ, ᱚᱱᱟ ᱤᱭᱟᱹ ᱪᱮᱫ ᱠᱚ ᱞᱟᱹᱭᱟ, ᱚᱨᱜᱮᱥᱴᱟᱨ᱾ ᱦᱟᱹᱱᱤ ᱪᱮᱞᱮ ᱠᱚ ᱞᱟᱹᱭ ᱠᱟᱱᱟ ᱠᱚ, ᱤᱧᱦᱚᱸ ᱴᱷᱤᱠ ᱥᱟᱺᱦᱤᱡ ᱵᱟᱹᱧ ᱴᱷᱤᱠᱟᱹ ᱠᱚᱣᱟ, ᱦᱟᱹᱱᱤ ᱪᱮᱞᱮ ᱠᱚ ᱞᱟᱹᱭ ᱠᱟᱱᱟ ᱠᱚ, ᱩᱱᱤ ᱧᱩᱛᱩᱢ ᱤᱧ ᱦᱤᱲᱤᱧ ᱠᱮᱫ ᱛᱟᱭᱟ, ᱢᱟᱛᱟᱞ ᱠᱚᱲᱟ ᱪᱮᱞᱮ, ᱜᱳᱯᱤᱱᱟᱛᱷ᱾ ᱩᱱᱤ ᱢᱟᱛᱟᱞ ᱠᱚᱲᱟ ᱢᱮᱱᱛᱮ ᱥᱮᱨᱮᱧ ᱵᱟᱭ ᱥᱮᱨᱮᱧ ᱠᱟᱫᱟᱭ᱾ ᱟᱨ ᱜᱟᱯᱟ ᱥᱮᱛᱟᱜ ᱦᱟᱸᱜ ᱵᱷᱳᱨ ᱛᱤᱧ ᱪᱟᱞᱟᱜᱼᱟ᱾ ᱥᱚᱢᱚᱭ ᱡᱩᱫᱤᱧ ᱧᱟᱢ ᱠᱷᱟᱱ ᱜᱟᱯᱟ ᱥᱮᱛᱟᱜ ᱨᱮ ᱵᱷᱳᱨ ᱛᱤᱧ ᱪᱟᱞᱟᱜᱼᱟ᱾ ᱟᱨ ᱩᱱᱠᱩ ᱥᱟᱶ ᱠᱤᱪᱷᱩ ᱵᱷᱤᱰᱤᱭᱳ ᱦᱟᱛᱟᱣ ᱨᱮᱱᱟᱜ ᱤᱧ ᱢᱚᱱᱮ ᱠᱟᱫᱟ ᱦᱟᱸᱜ, ᱪᱮᱫ ᱦᱩᱭᱩᱜ ᱠᱟᱱᱟ᱾ ᱨᱟᱵᱟᱝ ᱜᱮ ᱦᱟᱸᱜ ᱛᱤᱱᱟᱹᱜ ᱡᱳᱨ ᱵᱟᱹᱲᱛᱤ ᱡᱩᱫᱤ ᱛᱟᱦᱮᱱ ᱠᱷᱟᱱ ᱵᱷᱳᱨ ᱛᱮᱦᱚᱸ ᱵᱟᱹᱧ ᱪᱟᱞᱟᱣ ᱫᱟᱲᱮᱭᱟᱜᱼᱟ᱾ ᱟᱨ ᱤᱧ ᱢᱟ ᱟᱞᱮ ᱱᱚᱣᱟ ᱟᱥᱮ ᱯᱟᱥᱮ ᱠᱚᱨᱮ ᱡᱚᱛᱚ ᱜᱩᱞᱟᱹ ᱚᱨᱜᱮᱥᱴᱟᱨ ᱯᱨᱳᱜᱨᱟᱢ ᱠᱚ ᱦᱩᱭ ᱵᱟᱲᱟ ᱟᱠᱟᱱᱟ, ᱵᱷᱳᱨ ᱛᱮᱜᱮ ᱵᱟᱹᱲᱛᱤᱧ ᱪᱟᱣ ᱠᱟᱱᱟ᱾ 4ᱴᱟ, 4:30 ᱫᱤᱜᱮ ᱪᱟᱣ ᱠᱟᱛᱮ ᱩᱱᱠᱩ ᱠᱚ ᱥᱟᱶ ᱠᱤᱪᱷᱩ ᱵᱷᱤᱰᱤᱭᱳ ᱠᱞᱤᱯ ᱠᱚᱫᱚᱧ ᱦᱟᱛᱟᱣ ᱵᱟᱲᱟ ᱟᱠᱟᱫᱟ᱾ ᱜᱟᱯᱟ ᱦᱚᱸᱧ ᱢᱚᱱᱮᱭᱮᱫᱟ, ᱛᱮᱦᱮᱧ ᱢᱟᱠᱚ ᱞᱟᱹᱭᱫᱟ ᱚᱸᱰᱮ ᱦᱟᱸᱜ ᱮ ᱦᱤᱡᱩᱜ ᱟᱭ᱾ ᱟᱨ ᱱᱚᱣᱟ ᱡᱟᱦᱟᱸ ᱴᱩᱨᱱᱟᱢᱮᱱᱴ, ᱜᱳᱯᱤ ᱵᱟᱹᱵᱩ, ᱦᱳᱭ, ᱦᱳᱭ, ᱜᱳᱯᱤ ᱵᱟᱹᱵᱩ, ᱵᱟᱝ, ᱜᱳᱯᱤ ᱵᱟᱹᱵᱩ ᱫᱚ ᱵᱟᱝ, ᱦᱟᱱᱮ ᱜᱳᱯᱤᱱᱟᱛᱷ, ᱡᱟᱦᱟᱸ ᱵᱷᱤᱰᱤᱭᱳ ᱨᱮ, ᱤᱭᱩᱴᱩᱵᱽ ᱨᱮ ᱵᱷᱤᱰᱤᱭᱳ ᱠᱚᱭ ᱟᱲᱟᱜ ᱵᱟᱲᱟᱭ ᱛᱟᱭᱟ, ᱚᱨᱜᱮᱥᱴᱟᱨ ᱨᱮ ᱡᱟᱦᱟᱸᱭ ᱥᱮᱨᱮᱧᱟᱭ, ᱩᱱᱤ ᱜᱳᱯᱤᱱᱟᱛᱷ᱾ ᱜᱳᱯᱤ ᱵᱟᱹᱵᱩ ᱢᱮᱱᱛᱮ ᱫᱚ ᱡᱟᱦᱟᱸᱭ ᱢᱮᱱᱟᱭᱟ, ᱩᱱᱤ ᱫᱚ ᱥᱟᱭᱨᱤ ᱠᱚᱲᱟ, ᱡᱟᱦᱟᱸᱭ ᱤᱭᱩᱴᱩᱵᱽ ᱠᱚᱨᱮ ᱯᱷᱮᱢᱟᱥ ᱞᱮᱱᱟᱭ, ᱩᱱᱤ ᱦᱚᱸ ᱜᱳᱯᱤ ᱠᱟᱱᱟᱭ᱾ ᱟᱨ ᱦᱟᱹᱱᱤ ᱫᱚ ᱜᱳᱯᱤᱱᱟᱛᱷ, ᱟᱨ ᱱᱩᱭ ᱫᱚ ᱜᱳᱯᱤ ᱵᱚᱭᱦᱟ᱾ ᱡᱟᱦᱟᱸ ᱟᱵᱚ ᱵᱚᱭᱮᱥᱤ ᱠᱟᱱᱟᱭ, ᱟᱨ ᱱᱩᱭ ᱢᱟ ᱟᱹᱰᱤ ᱛᱮᱫ ᱵᱚᱭᱮᱥ ᱛᱮᱫᱚ ᱵᱟᱹᱲᱛᱤ ᱜᱮᱭᱟ, ᱩᱲᱤᱥᱥᱟ ᱨᱤᱱᱤᱡ ᱠᱟᱱᱟᱭ ᱯᱟᱞᱮᱱ, ᱴᱷᱤᱠ ᱤᱧ ᱦᱚᱸ ᱵᱟᱹᱧ ᱵᱟᱲᱟᱭᱟ, ᱩᱲᱤᱥᱥᱟ ᱞᱮᱠᱟᱧ ᱢᱚᱱᱮᱭᱮᱫᱟ ᱦᱟᱸᱜ, ᱩᱲᱤᱥᱥᱟ ᱨᱤᱱᱤᱡ ᱜᱮ᱾ ᱡᱟᱦᱟᱸ ᱢᱟᱛᱟᱞ ᱠᱚᱲᱟ ᱢᱮᱱᱛᱮ ᱵᱟᱭ ᱥᱮᱨᱮᱧ ᱠᱟᱫᱟ, ᱢᱟᱛᱟᱞ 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 ᱫᱚᱢᱮ ᱵᱟᱠᱚ ᱨᱩᱭᱟᱠᱚ᱾ ᱚᱱᱟ ᱠᱚᱫᱚ ᱩᱱᱠᱩ ᱵᱟᱹᱲᱛᱤ ᱠᱚ ᱩᱭᱦᱟᱹᱨ ᱫᱚᱦᱚᱭᱟ, ᱡᱟᱦᱟᱸ ᱯᱨᱳᱜᱨᱟᱢ ᱠᱚᱱᱴᱤᱱᱤᱭᱩ ᱠᱚ ᱪᱟᱞᱟᱜᱼᱟ᱾ ᱟᱞᱮ ᱱᱚᱰᱮ ᱠᱷᱚᱱᱟᱜ ᱠᱚᱛᱚ ᱜᱩᱞᱟᱹ ᱪᱮᱱᱜᱟ ᱜᱤᱫᱽᱨᱟᱹ ᱢᱮᱱᱟᱜ ᱠᱚᱣᱟ, ᱢᱟᱱᱮ ᱠᱚᱢ ᱵᱚᱭᱮᱥᱤ ᱜᱤᱫᱽᱨᱟᱹ ᱠᱚ ᱢᱮᱱᱟᱜ ᱠᱚᱣᱟ, ᱯᱟᱲᱦᱟᱣ ᱠᱤᱪᱷᱩ ᱪᱟᱣ ᱠᱟᱛᱮ ᱠᱚ ᱵᱟᱹᱜᱤ ᱠᱟᱫᱟ ᱠᱚ᱾ ᱱᱩᱠᱩ ᱢᱟ ᱯᱨᱚᱛᱛᱮᱠᱴᱤ ᱤᱭᱟᱹ ᱨᱮᱠᱚ ᱮᱴᱮᱱ ᱟᱠᱚ, ᱚᱨᱠᱮᱥᱴᱟᱨ ᱨᱮᱠᱚ ᱮᱴᱮᱱ ᱟᱠᱚ, ᱢᱟᱪᱟ ᱚᱨᱠᱮᱥᱴᱟᱨ ᱨᱮᱠᱚ ᱮᱴᱮᱱ ᱟᱠᱚ ᱟᱨ ᱠᱚ ᱪᱟᱞᱟᱜ ᱟᱠᱚ᱾ ᱠᱚᱴᱷᱤᱱ ᱦᱚᱭ ᱫᱟᱭ᱾ ᱟᱨ ᱪᱟᱞᱟᱜ ᱟᱹᱧ ᱦᱟᱸᱜ, ᱚᱱᱟ ᱤᱭᱟᱹ ᱵᱷᱮᱡᱟ ᱛᱩᱧ ᱨᱮᱱᱟᱜ ᱠᱞᱤᱯ ᱠᱚᱫᱚ ᱦᱟᱸᱜ ᱤᱧ ᱨᱟᱠᱟᱵ ᱟᱹᱜᱩᱭ ᱛᱟᱵᱚᱱᱟ, ᱵᱞᱚᱜ ᱦᱚᱸᱧ ᱥᱩᱴ ᱟᱹᱜᱩᱭ ᱛᱟᱵᱚᱱᱟ᱾ ᱟᱨ ᱟᱹᱰᱤ ᱩᱥᱟᱹᱨᱟ ᱜᱤᱧ ᱪᱟᱞᱟᱜᱼᱟ, ᱛᱩᱯᱩ ᱡᱚᱢ ᱵᱟᱲᱟ ᱠᱟᱛᱮ ᱜᱤᱧ ᱪᱟᱞᱟᱜᱼᱟ᱾ ᱟᱨ ᱚᱱᱛᱮ ᱫᱚ ᱦᱟᱸᱜ, ᱪᱮᱫ ᱠᱚ ᱞᱟᱹᱭᱟ ᱠᱚ, ᱦᱚᱲ ᱠᱚᱦᱚᱸ ᱠᱚ ᱛᱟᱦᱮᱱᱟᱠᱚ, ᱦᱚᱲ ᱠᱚᱦᱚᱸ ᱠᱚ ᱡᱟᱣᱨᱟᱜ ᱟᱠᱚ ᱵᱟᱹᱲᱛᱤ ᱧᱚᱜ᱾ ᱚᱱᱟ ᱴᱟᱭᱤᱢ ᱜᱤᱧ ᱪᱟᱞᱟᱜ ᱞᱟᱹᱜᱤᱫ᱾ ᱨᱮᱭᱟᱲ ᱠᱟᱱᱟ, ᱫᱚᱢᱮ ᱦᱚᱭ ᱫᱟᱭ, ᱫᱚᱢᱮ ᱠᱷᱟᱱ ᱫᱚᱢᱮ ᱜᱮ ᱦᱚᱭ ᱫᱟᱭ᱾ ᱚᱱᱛᱮ ᱡᱩᱫᱤ ᱠᱟᱹᱴᱤᱡ ᱵᱟᱹᱭᱦᱟᱹᱲ ᱥᱮᱫ ᱮᱢ ᱪᱟᱞᱟᱜ ᱢᱟ, ᱠᱚᱴᱷᱤᱱ ᱦᱚᱭ ᱫᱟᱭ, ᱢᱟᱱᱮ ᱞᱩᱛᱩᱨ ᱠᱚᱦᱚᱸ ᱴᱩᱯᱤ ᱦᱚᱨᱚᱜ ᱠᱟᱛᱮ ᱪᱟᱞᱟᱣ ᱦᱩᱭᱩᱜ ᱛᱟᱢᱟ, ᱚᱱᱠᱟᱭ ᱦᱚᱭ ᱫᱟᱭ ᱟᱹᱰᱤ ᱵᱟᱹᱲᱛᱤ ᱜᱮ᱾ ᱨᱮᱭᱟᱲ ᱜᱚᱫ ᱠᱤᱫᱤᱧᱟ᱾ 46 ᱢᱤᱱᱤᱴ ᱦᱩᱭᱮᱱ ᱛᱟᱵᱚᱱᱟ, 50 ᱢᱤᱱᱤᱴ ᱞᱮᱠᱟᱧ ᱛᱟᱦᱮᱱ ᱛᱟᱵᱚᱱᱟ᱾ ᱟᱨ ᱤᱧ ᱛᱩᱯᱩᱱᱟ, ᱤᱭᱟᱹ ᱠᱚᱦᱚᱸ ᱪᱟᱨᱡᱽ ᱨᱤᱧ ᱵᱟᱹᱭᱥᱟᱹᱣ ᱛᱤᱧᱟ, ᱢᱳᱵᱟᱭᱤᱞ ᱠᱚᱦᱚᱸ ᱪᱟᱨᱡᱽ ᱨᱮ ᱵᱟᱹᱭᱥᱟᱹᱣ ᱠᱟᱛᱮ ᱦᱟᱸᱜ ᱠᱞᱤᱯ ᱠᱚᱫᱚᱧ ᱨᱟᱠᱟᱵ ᱟᱹᱜᱩᱭ ᱛᱟᱵᱚᱱᱟ᱾ ᱟᱹᱰᱤ ᱵᱟᱹᱲᱛᱤ ᱜᱮ ᱢᱟᱲᱟᱝ ᱫᱚ, ᱞᱚᱠᱰᱟᱣᱩᱱ ᱞᱟᱦᱟ ᱫᱚ ᱦᱟᱸᱜ ᱡᱚᱠᱷᱚᱱ ᱪᱟᱞᱟᱣ ᱵᱟᱲᱟ ᱦᱩᱭ ᱠᱚᱜ ᱛᱟᱦᱮᱸᱫ, ᱩᱱ ᱢᱟ ᱠᱚᱴᱷᱤᱱ ᱠᱚ ᱦᱚᱲ ᱠᱚᱜ ᱛᱟᱦᱮᱸᱫ᱾ ᱱᱚᱣᱟ ᱵᱷᱮᱡᱟ ᱛᱩᱧ ᱦᱮᱯᱨᱟᱣ ᱡᱟᱦᱟᱸ ᱦᱩᱭ ᱠᱚᱜᱼᱟ, ᱡᱟᱦᱟᱸ ᱠᱚᱨᱮ ᱴᱩᱨᱱᱟᱢᱮᱱᱴ ᱚᱱᱠᱟ ᱥᱟᱯᱲᱟᱣ ᱵᱟᱨᱥᱤᱧ ᱯᱮ ᱢᱟᱦᱟ ᱫᱷᱩᱨᱤᱭᱟᱹ ᱨᱮᱱᱟᱜ ᱡᱟᱦᱟᱸ ᱚᱱᱟ ᱥᱟᱯᱲᱟᱣ ᱛᱟᱦᱮᱸ ᱠᱚᱜᱼᱟ, ᱠᱚᱴᱷᱤᱱ ᱠᱚ ᱦᱚᱲ ᱠᱚᱜᱼᱟ ᱠᱚ᱾ ᱟᱨ ᱱᱮᱛᱟᱨ ᱚᱱᱟ ᱞᱚᱠᱰᱟᱣᱩᱱ ᱯᱚᱨᱮ ᱠᱤᱪᱷᱩ ᱰᱟᱣᱩᱱ ᱟᱠᱟᱱᱟ᱾ ᱟᱨ ᱱᱤᱛᱚᱜ ᱪᱮᱫᱠᱟ ᱠᱚ ᱦᱚᱲᱚᱜ ᱠᱟᱱᱟ ᱦᱟᱸᱜ, ᱟᱞᱮ ᱱᱚᱣᱟ ᱟᱥᱮ ᱯᱟᱥᱮ ᱨᱮᱢᱟ ᱱᱚᱣᱟ ᱜᱮ ᱦᱟᱸᱜ ᱯᱷᱟᱥᱴ ᱛᱮ ᱦᱩᱭᱩᱜ ᱠᱟᱱᱟ᱾ ᱟᱫᱚ ᱵᱟᱝ ᱦᱩᱭ ᱵᱟᱲᱟ ᱟᱠᱟᱱᱟ ᱱᱤᱭᱟᱹ ᱥᱮᱨᱢᱟ ᱫᱚ᱾ ᱵᱟᱠᱷᱟᱱ ᱦᱟᱱᱟ ᱞᱚᱠᱰᱟᱣᱩᱱ ᱢᱟᱲᱟᱝ ᱫᱚ ᱟᱹᱰᱤ ᱵᱟᱹᱲᱛᱤ ᱦᱩᱭᱩᱜ ᱠᱟᱱ ᱛᱟᱦᱮᱸᱫ᱾ ᱟᱫᱚ ᱵᱟᱹᱧ ᱛᱟᱦᱮᱱ ᱛᱟᱵᱚᱱᱟ, ᱨᱮᱭᱟᱲᱤᱧ ᱠᱟᱱᱟ ᱫᱚᱢᱮ ᱜᱮ᱾ ᱥᱟᱱᱟᱢ ᱠᱚᱜᱮ ᱢᱟ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨᱦᱚᱸ ᱵᱚᱱ ᱧᱟᱯᱟᱢᱟ ᱮᱴᱟᱜ ᱫᱤᱱ ᱨᱮ ᱞᱟᱭᱤᱵᱷ ᱨᱮ, ᱵᱷᱤᱰᱤᱭᱳ ᱨᱮ ᱛᱚᱵᱚᱱ ᱧᱟᱯᱟᱢ ᱠᱷᱟᱱ ᱜᱮ, ᱵᱷᱤᱰᱤᱭᱳ ᱢᱟᱧ ᱟᱯᱞᱳᱰ ᱜᱮᱭᱟ ᱛᱮᱦᱮᱧ ᱦᱚᱸ ᱦᱟᱸᱜ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱱᱤᱭᱟᱹᱜᱤᱧ ᱢᱮᱱ ᱛᱟᱵᱚᱱᱟ᱾ ᱢᱟ ᱛᱟᱦᱚᱞᱮ ᱤᱧ ᱥᱮᱫ ᱠᱷᱚᱱᱟᱜ ᱢᱩᱪᱟᱹᱫ ᱡᱚᱦᱟᱨ᱾ ᱨᱮᱭᱟᱲ ᱠᱟᱱᱟ ᱠᱚᱴᱷᱤᱱ, ᱨᱮᱭᱟᱲ ᱛᱮᱢᱟ ᱨᱚᱲ ᱜᱮ ᱵᱟᱭ ᱩᱰᱩᱠᱚᱜᱼᱟ᱾